ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱩᱭ, ᱱᱤᱛ ᱦᱚᱸ ᱯᱟᱨᱠᱚᱢ ᱛᱮ ᱜᱚᱜ ᱠᱟᱛᱮ ᱠᱚ ᱤᱫᱤᱭᱮᱫ ᱠᱚᱣᱟ ᱟᱹᱫᱤᱢ ᱦᱚᱲ ᱠᱚ ᱱᱤᱡᱮᱨᱮᱱ ᱨᱩᱜᱤ᱾ ᱟᱹᱫᱤᱵᱟᱹᱥᱤ ᱴᱚᱴᱷᱟ ᱨᱮᱜᱮ ᱪᱮᱫᱟᱜ ᱵᱟᱝ ᱧᱮᱞ ᱧᱟᱢᱚᱜ ᱠᱟᱱᱟ ᱩᱛᱱᱟᱹᱣ ᱨᱮᱭᱟᱜ ᱠᱟᱹᱢᱤ? ᱩᱛᱱᱟᱹᱣ ᱨᱮᱭᱟᱜ ᱫᱩᱠ ᱵᱟᱵᱚᱫ ᱛᱮ ᱞᱟᱹᱭ ᱮᱫᱟ ᱠᱚ ᱴᱨᱟᱭᱤᱵᱽ ᱴᱤᱵᱷᱤ ᱴᱷᱮᱱ ᱟᱠᱚᱣᱟᱜ ᱫᱩᱠ᱾ ᱫᱩᱠ ᱞᱟᱹᱭ ᱞᱟᱹᱭ ᱛᱩᱞᱩᱡ ᱛᱮ ᱵᱟᱝᱠᱚ ᱥᱟᱢᱵᱲᱟᱣ ᱫᱟᱲᱮᱭᱟᱜ ᱠᱟᱱᱟ ᱢᱮᱫ ᱫᱟᱜ᱾ ᱜᱟᱹᱰᱤ ᱢᱚᱴᱚᱨ ᱛᱮᱞᱮ ᱥᱮᱱᱚᱜ ᱠᱟᱱᱟ, ᱜᱟᱹᱰᱤ ᱵᱟᱨ ᱯᱮ ᱡᱮᱠᱷᱟ ᱞᱮ ᱛᱤᱸᱜᱩᱭᱮᱱᱟ ᱞᱮ ᱥᱮᱱᱚᱜ᱾ ᱜᱚᱜᱚ ᱦᱚᱲᱟᱜ ᱢᱮᱫ ᱫᱟᱜ ᱧᱮᱞ ᱠᱟᱛᱮ ᱠᱩᱠᱞᱤ ᱟᱹᱰᱤ ᱜᱟᱱ ᱨᱟᱠᱟᱵᱚᱜ ᱠᱟᱱᱟ, ᱪᱮᱫ ᱱᱚᱣᱟ ᱯᱷᱩᱨᱜᱟᱹᱞ ᱫᱤᱥᱚᱢ ᱨᱮ ᱟᱹᱫᱤᱵᱟᱹᱥᱤ ᱠᱚ ᱱᱤᱛ ᱯᱷᱩᱨᱜᱟᱹᱞ ᱟᱠᱟᱱᱟ? ᱪᱮᱫ ᱴᱚᱞᱟ ᱠᱟᱱᱟ? ᱪᱮ ᱱᱚᱰᱮ ᱫᱚ ᱦᱚᱲ ᱵᱟᱹᱪᱩᱜ ᱠᱚᱣᱟ ᱛᱮ ᱱᱚᱣᱟ ᱴᱚᱞᱟ ᱫᱚ ᱱᱚᱝᱠᱟᱜ ᱠᱟᱱᱟ? ᱦᱮᱸ? ᱡᱚᱦᱟᱨ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱫᱤᱥᱚᱢ ᱯᱷᱩᱨᱜᱟᱹᱞ ᱮᱱᱟ, ᱯᱷᱩᱨᱜᱟᱹᱞ ᱠᱟᱛᱮ ᱱᱤᱛᱚᱜ 75 ᱥᱮᱨᱢᱟ ᱦᱩᱭᱩᱜ ᱠᱟᱱᱟ᱾ ᱱᱚᱣᱟ 75 ᱥᱮᱨᱢᱟ ᱨᱮ ᱟᱹᱰᱤ ᱜᱟᱱ ᱴᱚᱴᱷᱟ ᱨᱮ ᱧᱮᱞᱚᱜ ᱠᱟᱱᱟ ᱡᱮ ᱦᱚᱲ ᱟᱹᱰᱤ ᱱᱟᱯᱟᱭ ᱥᱟᱺᱦᱤᱡ ᱛᱮ 75 ᱥᱮᱨᱢᱟ ᱨᱮᱱᱟᱜ ᱡᱟᱦᱟᱸ ᱯᱷᱩᱨᱜᱟᱹᱞ ᱢᱟᱦᱟ ᱠᱚ ᱢᱟᱱᱟᱣ ᱠᱮᱫᱟ᱾ ᱢᱮᱱᱠᱷᱟᱱ ᱛᱤᱦᱤᱧᱟᱜ ᱫᱚᱨᱵᱟᱨ ᱨᱮ ᱱᱚᱝᱠᱟᱱ ᱥᱟᱛᱟᱢ ᱟᱛᱮ ᱤᱧ ᱥᱮᱴᱮᱨ ᱟᱠᱟᱱᱟ, ᱡᱟᱦᱟᱸ ᱨᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱠᱩᱠᱞᱤ ᱱᱚᱣᱟ ᱨᱟᱠᱟᱵᱚᱜ ᱠᱟᱱᱟ ᱡᱮ ᱪᱮᱫ ᱱᱤᱛ ᱦᱚᱸ ᱟᱹᱫᱤᱵᱟᱹᱥᱤ ᱴᱚᱴᱷᱟ ᱠᱚᱨᱮ ᱟᱨ ᱵᱟᱝ ᱟᱹᱫᱤᱵᱟᱹᱥᱤ ᱠᱚ ᱯᱷᱩᱨᱜᱟᱹᱞ ᱟᱠᱟᱱᱟ? ᱠᱩᱠᱞᱤ ᱱᱚᱣᱟ ᱞᱟᱹᱜᱤᱫ ᱛᱮᱧ ᱫᱚᱦᱚᱭᱮᱫᱟ, ᱪᱮᱫᱟᱜ ᱥᱮ ᱡᱩᱫᱤ ᱢᱮᱱ ᱜᱟᱱᱚᱜᱼᱟ, ᱛᱤᱦᱤᱧ ᱟᱹᱰᱤ ᱜᱟᱱ ᱴᱚᱴᱷᱟ ᱨᱮᱜᱮ, ᱠᱷᱟᱥ ᱠᱟᱨ ᱠᱟᱛᱮ ᱧᱮᱞ ᱜᱟᱱᱚᱜᱼᱟ ᱡᱮ ᱟᱹᱫᱤᱵᱟᱹᱥᱤ ᱴᱚᱴᱷᱟ ᱨᱮᱜᱮ ᱧᱮᱞᱚᱜ ᱠᱟᱱᱟ ᱡᱮ ᱟᱠᱚᱣᱟᱜ ᱩᱛᱱᱟᱹᱣ ᱟᱨ ᱵᱟᱝ ᱟᱠᱚᱣᱟᱜ ᱫᱟᱹᱵᱤ ᱟᱛᱮ ᱦᱩᱞᱥᱟᱹᱭ ᱠᱚ ᱛᱚᱸᱜᱮ ᱫᱚᱦᱚ ᱟᱠᱟᱫᱼᱟ᱾ ᱴᱷᱤᱠ ᱱᱚᱝᱠᱟ ᱜᱮ ᱢᱮᱱ ᱜᱟᱱᱚᱜᱼᱟ ᱡᱮ ᱟᱹᱰᱤ ᱜᱟᱱ ᱴᱚᱴᱷᱟ ᱨᱮ ᱧᱮᱞᱚᱜ ᱠᱟᱱᱟ ᱡᱮ ᱟᱠᱚᱣᱟᱜ ᱱᱚᱣᱟ ᱫᱟᱹᱵᱤ ᱢᱟᱲᱟᱝ ᱥᱮᱫ ᱤᱫᱤ ᱞᱟᱹᱜᱤᱫ ᱛᱮ ᱟᱨ ᱵᱟᱝ ᱥᱚᱨᱠᱟᱨ ᱴᱷᱮᱱ ᱟᱸᱡᱚᱢ ᱦᱚᱪᱚ ᱞᱟᱹᱜᱤᱫ ᱛᱮ ᱟᱠᱚ ᱯᱟᱦᱴᱟ ᱠᱷᱚᱱᱟᱜ ᱦᱩᱞᱥᱟᱹᱭ ᱨᱮᱠᱚ ᱟᱬᱜᱚᱱ ᱠᱟᱱᱟ᱾ ᱢᱮᱱᱠᱷᱟᱱ ᱧᱮᱞ ᱧᱟᱢᱚᱜ ᱠᱟᱱᱟ ᱡᱮ ᱟᱹᱰᱤ ᱜᱟᱱ ᱴᱚᱴᱷᱟ ᱨᱮ ᱟᱹᱰᱤ ᱜᱟᱱ ᱱᱚᱝᱠᱟᱱᱟᱜ ᱫᱟᱹᱵᱤ ᱟᱛᱮ ᱡᱟᱦᱟᱸ ᱠᱚᱵᱚᱱ ᱧᱮᱞ, ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱢᱮᱱᱠᱷᱟᱱ ᱛᱤᱦᱤᱧᱟᱜ ᱡᱟᱦᱟᱸ ᱥᱟᱛᱟᱢ ᱢᱮᱱᱟᱜ ᱟᱠᱟᱫᱟ, ᱡᱟᱦᱟᱸ ᱥᱟᱛᱟᱢ ᱧᱮᱞ ᱠᱟᱛᱮ ᱟᱯᱮᱭᱟᱜ ᱢᱮᱫ ᱠᱷᱚᱱᱟᱜ ᱢᱮᱫ ᱫᱟᱜ ᱡᱚᱨᱚᱜᱼᱟ᱾ ᱱᱚᱣᱟ ᱜᱷᱚᱴᱚᱱᱟ ᱫᱚ ᱠᱟᱱᱟ ᱱᱚᱰᱮ ᱨᱮᱭᱟᱜ, ᱡᱟᱦᱟᱸ ᱫᱚ ᱦᱩᱭᱩᱜ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱨᱮᱭᱟᱜ ᱠᱟᱹᱯᱛᱤᱯᱟᱫᱟ ᱵᱞᱚᱠ, ᱨᱟᱭᱠᱟᱞᱤ ᱟᱹᱛᱩ ᱨᱮᱭᱟᱜ, ᱡᱟᱦᱟᱸ ᱨᱮᱭᱟᱜ ᱜᱷᱚᱴᱚᱱ ᱧᱮᱞ ᱠᱟᱛᱮ ᱯᱟᱞᱮ ᱠᱷᱟᱱ ᱟᱯᱮᱭᱟᱜ ᱢᱮᱫ ᱠᱷᱚᱱᱟᱜ ᱢᱮᱫ ᱫᱟᱜ ᱡᱚᱨᱚᱜᱼᱟ᱾ ᱪᱮᱫᱟᱜ ᱥᱮ ᱛᱤᱦᱤᱧ ᱴᱨᱟᱭᱤᱵᱽ ᱴᱤᱵᱷᱤ ᱚᱱᱟ ᱴᱚᱴᱷᱟ ᱨᱮ ᱥᱮᱴᱮᱨ ᱠᱟᱱᱟᱭ ᱟᱨ ᱴᱨᱟᱭᱤᱵᱽ ᱴᱤᱵᱷᱤ ᱥᱟᱶ ᱞᱟᱹᱭ ᱞᱟᱹᱭ ᱛᱮ, ᱟᱠᱚᱣᱟᱜ ᱫᱩᱠ ᱞᱟᱹᱭ ᱛᱮ ᱩᱱᱠᱩ ᱵᱟᱝ ᱠᱚ ᱥᱟᱢᱵᱲᱟᱣ ᱫᱟᱲᱮᱭᱟᱫᱟ ᱟᱠᱚᱣᱟᱜ ᱢᱮᱫ ᱨᱮᱭᱟᱜ ᱫᱟᱜ᱾ ᱱᱚᱣᱟ ᱠᱚ ᱵᱟᱵᱚᱫ ᱛᱮᱜᱮ ᱛᱤᱦᱤᱧᱟᱜ ᱫᱚᱨᱵᱟᱨ ᱟᱨ ᱱᱚᱣᱟ ᱵᱟᱵᱚᱫ ᱛᱮ ᱢᱤᱫᱴᱟᱝ ᱨᱮᱛᱮᱫ ᱵᱚᱱ ᱧᱮᱞ ᱞᱮᱜᱮ᱾ ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱩᱭᱱᱟ, ᱱᱤᱛ ᱦᱚᱸ ᱯᱟᱨᱠᱚᱢ ᱛᱮ ᱜᱚᱜ ᱠᱟᱛᱮ ᱠᱚ ᱤᱫᱤᱭᱮᱫ ᱠᱚᱣᱟ ᱟᱹᱫᱤᱢ ᱦᱚᱲ ᱠᱚ ᱱᱤᱡᱮᱨᱮᱱ ᱨᱩᱜᱤ᱾ ᱟᱹᱫᱤᱵᱟᱹᱥᱤ ᱴᱚᱴᱷᱟ ᱨᱮᱜᱮ ᱪᱮᱫᱟᱜ ᱵᱟᱝ ᱧᱮᱞ ᱧᱟᱢᱚᱜ ᱠᱟᱱᱟ ᱩᱛᱱᱟᱹᱣ ᱨᱮᱭᱟᱜ ᱠᱟᱹᱢᱤ? ᱩᱛᱱᱟᱹᱣ ᱨᱮᱭᱟᱜ ᱫᱩᱠ ᱵᱟᱵᱚᱫ ᱛᱮ ᱞᱟᱹᱭ ᱮᱫᱟ ᱠᱚ ᱴᱨᱟᱭᱤᱵᱽ ᱴᱤᱵᱷᱤ ᱴᱷᱮᱱ ᱟᱠᱚᱣᱟᱜ ᱫᱩᱠ᱾ ᱫᱩᱠ ᱞᱟᱹᱭ ᱞᱟᱹᱭ ᱛᱩᱞᱩᱡ ᱛᱮ ᱵᱟᱝᱠᱚ ᱥᱟᱢᱵᱲᱟᱣ ᱫᱟᱲᱮᱭᱟᱜ ᱠᱟᱱᱟ ᱢᱮᱫ ᱫᱟᱜ᱾ ᱜᱟᱹᱰᱤ ᱢᱚᱴᱚᱨ ᱛᱮᱞᱮ ᱥᱮᱱᱚᱜ ᱠᱟᱱᱟ, ᱜᱟᱹᱰᱤ ᱵᱟᱨ ᱯᱮ ᱡᱮᱠᱷᱟ ᱞᱮ ᱛᱤᱸᱜᱩᱭᱮᱱᱟ ᱞᱮ ᱥᱮᱱᱚᱜ᱾ ᱱᱩᱭ ᱜᱚᱜᱚ ᱦᱚᱲᱟᱜ ᱢᱮᱫ ᱫᱟᱜ ᱧᱮᱞ ᱠᱟᱛᱮ ᱠᱩᱠᱞᱤ ᱟᱹᱰᱤ ᱜᱟᱱ ᱨᱟᱠᱟᱵᱚᱜ ᱠᱟᱱᱟ᱾ ᱪᱮᱫ ᱱᱚᱣᱟ ᱯᱷᱩᱨᱜᱟᱹᱞ ᱫᱤᱥᱚᱢ ᱨᱮ ᱟᱹᱫᱤᱵᱟᱹᱥᱤ ᱠᱚ ᱱᱤᱛ ᱯᱷᱩᱨᱜᱟᱹᱞ ᱟᱠᱟᱱᱟ? ᱪᱮᱫ ᱴᱚᱞᱟ ᱠᱟᱱᱟ? ᱪᱮ ᱱᱚᱰᱮ ᱫᱚ ᱦᱚᱲ ᱵᱟᱹᱪᱩᱜ ᱠᱚᱣᱟ ᱛᱮ ᱱᱚᱣᱟ ᱴᱚᱞᱟ ᱫᱚ ᱱᱚᱝᱠᱟᱜ ᱠᱟᱱᱟ? ᱦᱮᱸ? ᱱᱚᱣᱟ ᱞᱟᱹᱜᱤᱫ ᱛᱤᱧ ᱢᱮᱱᱫᱟ ᱡᱮ ᱱᱚᱝᱠᱟᱱ ᱪᱤᱛᱟᱹᱨ ᱵᱟᱨ ᱵᱟᱨ ᱥᱟᱢᱟᱝ ᱨᱮ ᱥᱚᱫᱚᱨᱚᱜ ᱠᱟᱱᱟ ᱟᱨ ᱱᱚᱝᱠᱟᱱ ᱮᱴᱠᱮᱴᱚᱬᱮ ᱛᱟᱞᱟᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ ᱟᱹᱫᱤᱢ᱾ ᱱᱤᱛ ᱡᱟᱦᱟᱸ ᱟᱯᱮ ᱵᱷᱤᱰᱤᱭᱳ ᱯᱮ ᱧᱮᱞ ᱫᱟᱲᱮᱭᱟᱜ ᱠᱟᱱᱟ, ᱱᱚᱣᱟ ᱵᱷᱤᱰᱤᱭᱳ ᱧᱮᱞ ᱠᱟᱛᱮ ᱟᱯᱮ ᱯᱮ ᱩᱭᱦᱟᱹᱨᱮᱫ ᱠᱟᱱᱟ ᱡᱮ ᱟᱹᱰᱤ ᱱᱟᱯᱟᱭ ᱥᱟᱺᱦᱤᱡ ᱛᱮ ᱦᱩᱲᱩ ᱨᱚᱦᱚᱭ ᱪᱟᱞᱟᱜ ᱠᱟᱱᱟ ᱟᱨ ᱜᱚᱜᱚ ᱛᱟᱠᱚ ᱦᱚᱸ ᱟᱹᱰᱤ ᱱᱟᱯᱟᱭ ᱠᱚ ᱥᱮᱨᱮᱧᱮᱫ ᱠᱟᱱᱟ᱾ ᱢᱮᱱᱠᱷᱟᱱ ᱟᱯᱮ ᱱᱚᱣᱟᱧ ᱞᱟᱹᱭ ᱟᱯᱮ ᱜᱮ, ᱱᱚᱣᱟ ᱡᱟᱦᱟᱸ ᱠᱚ ᱥᱮᱨᱮᱧᱮᱫ ᱠᱟᱱᱟ, ᱱᱚᱣᱟ ᱥᱮᱨᱮᱧ ᱫᱚ ᱨᱟᱹᱥᱠᱟᱹ ᱨᱮᱭᱟᱜ ᱫᱚ ᱵᱟᱝ, ᱫᱩᱠ ᱨᱮᱭᱟᱜ ᱠᱟᱱᱟ᱾ ᱱᱚᱣᱟ ᱜᱷᱚᱴᱚᱱᱟ ᱫᱚ ᱟᱯᱮ ᱥᱟᱢᱮᱞᱟᱭ ᱥᱟᱺᱦᱤᱡ ᱛᱤᱧ ᱞᱟᱹᱭ ᱟᱯᱮ ᱜᱮ, ᱪᱮᱫᱟᱜ ᱱᱩᱠᱩ ᱜᱚᱜᱚ ᱦᱚᱲ ᱦᱩᱲᱩ ᱠᱚ ᱨᱚᱦᱚᱭᱮᱫᱟ ᱟᱨ ᱪᱮᱫ ᱠᱟᱱᱟ ᱱᱚᱣᱟ ᱠᱷᱚᱵᱚᱨ᱾ ᱱᱩᱠᱩ ᱡᱟᱦᱟᱸ ᱜᱚᱜᱚ ᱦᱚᱲ ᱦᱩᱲᱩ ᱠᱚ ᱨᱚᱦᱚᱭᱮᱫᱟ, ᱱᱩᱠᱩ ᱫᱚ ᱡᱟᱦᱟᱱ ᱠᱷᱮᱛ ᱨᱮᱫᱚ ᱵᱟᱝ, ᱨᱳᱰ ᱨᱮᱠᱚ ᱨᱚᱦᱚᱭᱮᱫ ᱠᱟᱱᱟ᱾ ᱟᱯᱮ ᱯᱮ ᱩᱭᱦᱟᱹᱨ ᱠᱮᱭᱟ ᱡᱮ ᱱᱚᱣᱟ ᱠᱷᱮᱛ ᱫᱚ ᱵᱟᱝ ᱠᱟᱱᱟ, ᱨᱳᱰ ᱠᱟᱱᱟ, ᱟᱫᱚ ᱨᱳᱰ ᱨᱮ ᱪᱮᱫᱟᱜ ᱦᱩᱲᱩ ᱠᱚ ᱨᱚᱦᱚᱭᱮᱫᱟ? ᱟᱫᱚ ᱟᱯᱮᱧ ᱞᱟᱹᱭ ᱟᱯᱮ ᱜᱮ, ᱱᱚᱣᱟ ᱠᱟᱱ ᱜᱮᱭᱟ ᱟᱥᱚᱞ ᱠᱷᱚᱵᱚᱨ, ᱡᱟᱦᱟᱸ ᱫᱚ ᱴᱨᱟᱭᱤᱵᱽ ᱴᱤᱵᱷᱤ ᱟᱯᱮ ᱠᱚ ᱛᱟᱞᱟᱛᱮ ᱥᱚᱫᱚᱨᱮᱫ ᱠᱟᱱᱟ᱾ ᱱᱚᱣᱟ ᱫᱚ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱠᱟᱯᱛᱤᱯᱟᱛᱟ ᱵᱞᱚᱠ ᱨᱟᱭᱠᱟᱞᱤ ᱟᱹᱛᱩ ᱨᱮᱱᱟᱜ᱾ ᱱᱚᱣᱟ ᱫᱚ ᱚᱱᱟ ᱢᱚᱭᱩᱨᱵᱷᱚᱸᱡᱽ ᱠᱟᱱᱟ ᱡᱟᱦᱟᱸ ᱫᱚ ᱱᱚᱰᱮ ᱨᱤᱱᱤᱡ ᱜᱮ ᱢᱤᱫ ᱛᱤᱨᱞᱟᱹ ᱱᱚᱣᱟ ᱵᱷᱟᱨᱚᱛ ᱫᱤᱥᱚᱢ ᱨᱤᱱᱤᱡ ᱢᱟᱹᱱᱤᱡ ᱨᱟᱥᱴᱨᱚᱯᱚᱛᱤ ᱛᱮᱭᱟᱨ ᱟᱠᱟᱱᱟ᱾ ᱠᱩᱠᱞᱤ ᱱᱚᱣᱟ ᱨᱟᱠᱟᱵᱚᱜ ᱠᱟᱱᱟ, ᱱᱚᱣᱟ ᱵᱷᱟᱨᱚᱛ ᱫᱤᱥᱚᱢ ᱨᱮ ᱟᱹᱰᱤ ᱜᱟᱱ ᱴᱚᱴᱷᱟ ᱨᱮᱜᱮ ᱦᱚᱨ ᱱᱟᱯᱟᱭ ᱱᱟᱯᱟᱭ ᱵᱮᱱᱟᱜ ᱠᱟᱱᱟ, ᱢᱮᱱᱠᱷᱟᱱ ᱟᱹᱫᱤᱵᱟᱹᱥᱤ ᱴᱚᱴᱷᱟ ᱨᱮᱜᱮ ᱪᱮᱫᱟᱜ ᱱᱟᱯᱟᱭ ᱥᱟᱺᱦᱤᱡ ᱛᱮ ᱰᱟᱦᱟᱨ ᱵᱟᱝ ᱵᱮᱱᱟᱜ ᱠᱟᱱᱟ? ᱱᱚᱣᱟ ᱡᱟᱦᱟᱸ ᱟᱹᱛᱩ ᱢᱮᱱᱟᱜ ᱟᱠᱟᱫᱟ, ᱱᱚᱣᱟ ᱟᱹᱛᱩ ᱨᱮ ᱱᱟᱯᱟᱭ ᱥᱟᱺᱦᱤᱡ ᱛᱮ ᱰᱟᱦᱟᱨ ᱵᱟᱹᱱᱩᱜ ᱟᱠᱟᱫᱟ᱾ ᱢᱮᱱᱠᱷᱟᱱ ᱰᱟᱦᱟᱨ ᱵᱟᱹᱱᱩᱜ ᱟᱠᱟᱫ ᱛᱮ ᱪᱮᱫ ᱠᱚ ᱮᱴᱠᱮᱴᱚᱬᱮ ᱦᱩᱭᱩᱜ ᱠᱟᱱ ᱛᱟᱠᱚᱣᱟ ᱱᱩᱠᱩ ᱟᱹᱛᱩ ᱦᱚᱲ ᱠᱚᱣᱟᱜ, ᱚᱱᱟ ᱦᱚᱸ ᱟᱯᱮ ᱥᱟᱢᱮᱞᱟ ᱥᱟᱺᱦᱤᱡ ᱛᱤᱧ ᱞᱟᱹᱭ ᱟᱯᱮ ᱠᱟᱱᱟ᱾ ᱯᱩᱭᱞᱩ ᱮᱴᱠᱮᱴᱚᱬᱮ ᱫᱚ ᱦᱩᱭᱩᱜ ᱠᱟᱱᱟ, ᱡᱚᱠᱷᱚᱱ ᱱᱚᱣᱟ ᱟᱹᱛᱩ ᱨᱮ ᱡᱟᱦᱟᱸᱭ ᱦᱚᱲ ᱨᱳᱜᱽ ᱟᱡᱟᱨ ᱟᱨ ᱵᱟᱝ ᱦᱟᱢᱟᱞ ᱦᱚᱲᱢᱚᱜ ᱠᱟᱱᱟ ᱠᱚ, ᱩᱱ ᱚᱠᱛᱚ ᱦᱚᱥᱯᱤᱴᱟᱞ ᱱᱟᱯᱟᱭ ᱥᱟᱺᱦᱤᱡ ᱛᱮ ᱵᱟᱝ ᱠᱚ ᱤᱫᱤ ᱫᱟᱲᱮᱭᱟᱠᱚ ᱠᱟᱱᱟ᱾ ᱟᱞᱮ ᱱᱚᱣᱟ ᱨᱟᱹᱭᱠᱟᱹᱲᱤ ᱠᱷᱚᱱᱟᱜ ᱩᱫᱽᱲᱟ ᱥᱮᱱᱚᱜ ᱞᱟᱹᱜᱤᱫ ᱛᱮ ᱟᱹᱰᱤ ᱠᱚᱰᱟ ᱚᱥᱩᱵᱤᱫᱷᱟ ᱦᱩᱭᱩᱜ ᱠᱟᱱᱟ᱾ ᱥᱮᱱ ᱦᱚᱸ ᱵᱟᱞᱮ ᱥᱮᱱ ᱫᱟᱲᱮᱭᱟᱜ ᱠᱟᱱᱟ᱾ ᱜᱟᱹᱰᱤ ᱢᱚᱴᱚᱨ ᱛᱮᱞᱮ ᱥᱮᱱᱚᱜ ᱠᱟᱱᱟ, ᱜᱟᱹᱰᱤ ᱵᱟᱨ ᱯᱮ ᱡᱮᱠᱷᱟ ᱞᱮ ᱛᱤᱸᱜᱩᱭᱮᱱᱟ ᱞᱮ ᱥᱮᱱᱚᱜᱼᱟ᱾ ᱜᱚᱜ ᱤᱫᱤ ᱠᱚᱣᱟ ᱯᱮ? ᱜᱚᱜ ᱤᱫᱤ ᱠᱚᱣᱟᱞᱮ᱾ ᱢᱮᱰᱤᱠᱮᱞ ᱞᱮ ᱥᱮᱱᱚᱜᱼᱟ, ᱟᱢᱵᱩᱞᱮᱱᱥ ᱦᱚᱸ ᱵᱟᱝ ᱦᱤᱡᱩᱜ ᱠᱟᱱᱟ, ᱵᱟᱝ ᱥᱮᱴᱮᱨᱚᱜ ᱠᱟᱱᱟ ᱟᱞᱮ ᱴᱚᱞᱟ ᱛᱮ᱾ ᱱᱚᱰᱮ ᱠᱷᱚᱱᱟᱜ 3 ᱠᱤᱞᱳᱢᱤᱴᱟᱨ ᱞᱮ ᱜᱚᱜ ᱤᱫᱤᱭᱮᱫ ᱠᱚᱣᱟ᱾ ᱚᱸᱰᱮ ᱠᱷᱚᱱ ᱠᱚ ᱤᱫᱤᱭᱮᱫ ᱠᱚᱣᱟ ᱟᱢᱵᱩᱞᱮᱱᱥ ᱛᱮ᱾ ᱱᱮᱛᱟ ᱠᱚ, ᱢᱚᱱᱛᱨᱤ ᱠᱚ ᱪᱮᱫ ᱦᱚᱸ ᱵᱟᱠᱚ ᱟᱸᱡᱚᱢᱮᱫ? ᱱᱮᱛᱟ ᱠᱚ, ᱢᱚᱱᱛᱨᱤ ᱠᱚ ᱡᱷᱚᱛᱚ ᱞᱮ ᱞᱟᱹᱭᱟᱫ ᱠᱚᱣᱟ, ᱠᱤᱱᱛᱩ ᱱᱚᱣᱟ ᱠᱟᱛᱷᱟ ᱜᱮ ᱵᱟᱠᱚ ᱟᱸᱡᱚᱢᱮᱫ ᱛᱟᱞᱮᱭᱟ᱾ ᱟᱵᱚ ᱯᱟᱨᱚᱢᱮᱱ 9 ᱟᱜᱚᱥᱴ ᱦᱤᱞᱳᱜ ᱵᱤᱥᱥᱚ ᱟᱹᱫᱤᱵᱟᱹᱥᱤ ᱫᱤᱵᱚᱥ ᱵᱚᱱ ᱢᱟᱱᱟᱣ ᱠᱮᱫᱟ, ᱢᱮᱱᱠᱷᱟᱱ ᱱᱚᱣᱟ ᱟᱹᱛᱩ ᱨᱤᱱᱤᱡ ᱢᱤᱫ ᱦᱚᱲ ᱮᱱ ᱦᱤᱞᱳᱜ ᱱᱤᱡᱮᱨ ᱜᱚᱲᱚᱢ ᱛᱮ ᱠᱚᱲᱟᱣᱟᱜ ᱡᱤᱣᱤ ᱵᱟᱧᱪᱟᱣ ᱞᱟᱹᱜᱤᱫ ᱛᱮ ᱯᱟᱨᱠᱚᱢ ᱛᱮ ᱜᱚᱜ ᱠᱟᱛᱮ ᱪᱤᱠᱤᱛᱥᱟ ᱞᱟᱹᱜᱤᱫ ᱛᱮᱠᱚ ᱤᱫᱤ ᱠᱮᱫᱮᱭᱟ᱾ ᱟᱵᱚ ᱵᱚᱱ ᱵᱟᱲᱟᱭ ᱫᱟᱲᱮᱭᱟᱜ ᱜᱮᱭᱟ ᱡᱮ ᱵᱟᱵᱟ ᱦᱚᱲᱟᱜ ᱛᱤᱥ ᱦᱚᱸ ᱢᱮᱫ ᱠᱷᱚᱱᱟᱜ ᱢᱮᱫ ᱫᱟᱜ ᱵᱟᱝ ᱡᱚᱨᱚᱜᱼᱟ, ᱢᱮᱱᱠᱷᱟᱱ ᱴᱨᱟᱭᱤᱵᱽ ᱴᱤᱵᱷᱤ ᱥᱟᱢᱟᱝ ᱨᱮ ᱩᱱᱠᱩ ᱟᱠᱚᱣᱟᱜ ᱫᱩᱠ ᱞᱟᱹᱭ ᱚᱠᱛᱚ ᱢᱮᱫ ᱫᱟᱜ ᱵᱟᱭ ᱥᱟᱢᱵᱲᱟᱣ ᱫᱟᱲᱮᱭᱟᱫᱟᱭ ᱵᱟᱵᱟ ᱦᱚᱲ᱾ ᱠᱚᱥᱴᱚᱧ ᱵᱩᱡᱷᱟᱹᱣ ᱠᱮᱫ ᱠᱷᱟᱱ ᱟᱫᱚ 108ᱤᱧ ᱯᱷᱳᱱ ᱠᱮᱜᱼᱟ, 108 ᱦᱚᱸ ᱵᱟᱝ ᱦᱮᱡ ᱞᱮᱱᱟ᱾ ᱟᱫᱚ ᱞᱟᱥᱴ ᱨᱮ ᱟᱫᱚ ᱜᱚᱜ ᱠᱟᱛᱮ ᱞᱮ ᱤᱫᱤ ᱠᱮᱫᱮᱭᱟ᱾ ᱧᱤᱫᱟᱹ ᱞᱮ ᱤᱫᱤ ᱠᱮᱫ ᱛᱮ ᱦᱟᱸᱰᱮ 108 ᱛᱤᱸᱜᱩ ᱞᱮᱱᱟ, ᱚᱸᱰᱮ ᱠᱷᱚᱱ ᱞᱮ ᱤᱫᱤ ᱠᱮᱫᱮᱭᱟ᱾ 108 ᱵᱟᱞᱟ ᱦᱚᱸᱠᱚ ᱚᱸᱰᱮ ᱤᱧ ᱠᱚ ᱯᱷᱳᱱ ᱟᱹᱫᱤᱧ ᱛᱤᱧ ᱪᱟᱞᱟᱣᱮᱱᱟ, ᱩᱱᱠᱩ ᱦᱚᱸ ᱤᱧᱟᱹᱜ ᱛᱤ ᱡᱟᱸᱜᱟ ᱠᱚ ᱥᱟᱵ ᱮᱱᱟ, ᱜᱟᱹᱰᱤ ᱵᱟᱞᱮ ᱤᱫᱤ ᱫᱟᱲᱮᱭᱟᱜᱼᱟ᱾ ᱠᱟᱛᱷᱟ ᱱᱚᱰᱮ ᱜᱤᱫᱽᱨᱟᱹ ᱟᱹᱜᱩ, ᱛᱟᱨᱯᱚᱨᱮ ᱟᱫᱚᱞᱮ ᱤᱫᱤᱭᱮᱭᱟ᱾ ᱟᱨ ᱮᱱᱠᱷᱟᱱ ᱱᱚᱰᱮ ᱣᱟᱨᱰ ᱢᱮᱢᱵᱟᱨ ᱴᱷᱮᱱᱤᱧ ᱦᱮᱡ ᱮᱱᱟ, ᱫᱚᱥᱟᱨ ᱦᱤᱞᱳᱜ ᱢᱮᱱ ᱤᱧ ᱱᱚᱜᱼᱚ ᱱᱚᱝᱠᱟ ᱚᱥᱩᱵᱤᱫᱷᱟ ᱨᱮ, ᱵᱟᱝᱠᱷᱟᱱ ᱤᱧ ᱪᱟᱞᱟᱜ ᱤᱧ ᱯᱚᱧᱪᱟᱭᱮᱛ ᱚᱯᱷᱤᱥ, ᱚᱠᱚᱭ ᱠᱚᱧ ᱧᱟᱢ ᱠᱚᱣᱟ ᱩᱱᱠᱩ ᱠᱚᱧ ᱫᱟᱞ ᱠᱚᱣᱟ ᱠᱟᱛᱷᱟ᱾ ᱟᱨ ᱜᱤᱫᱽᱨᱟᱹ ᱱᱚᱝᱠᱟᱭ ᱨᱩᱣᱟᱹᱜ ᱠᱟᱱᱟ, ᱧᱤᱫᱟᱹ ᱫᱚ ᱫᱟᱜᱮᱜᱼᱟᱭ, ᱪᱮᱫ ᱞᱮᱠᱟ ᱛᱮᱞᱮ ᱤᱫᱤᱭᱮᱭᱟ? ᱟᱫᱚ ᱤᱱᱟᱹ ᱠᱷᱟᱱ ᱱᱩᱭ ᱢᱮᱱ ᱠᱮᱜᱼᱟ, ᱦᱚᱸ ᱛᱚᱠᱷᱚᱱ ᱦᱟᱯᱮ ᱤᱧ ᱢᱮᱛᱟ ᱠᱚᱜᱮᱧ᱾ ᱩᱱᱤᱭ ᱢᱮᱱ ᱵᱟᱲᱟ ᱠᱚᱣᱟ, ᱱᱚᱣᱟ ᱥᱚᱲᱚᱠ ᱠᱟᱛᱷᱟ ᱪᱮᱫ ᱦᱚᱸ ᱵᱟᱠᱚ ᱢᱮᱱ ᱞᱮᱜᱼᱟ᱾ ᱦᱟᱹᱱᱤ ᱥᱚᱨᱯᱚᱧᱪ ᱦᱚᱸᱭ ᱢᱮᱛᱟ ᱫᱮᱭᱟ, ᱠᱟᱹᱱᱦᱩ ᱦᱚᱸᱭ ᱢᱮᱛᱟ ᱫᱮᱭᱟ, ᱟᱨ ᱥᱤᱨᱩ ᱦᱚᱸᱭ ᱢᱮᱛᱟ ᱫᱮᱭᱟ, ᱚᱠᱚᱭ ᱦᱚᱸ ᱱᱚᱛᱮ ᱟᱞᱮᱭᱟᱜ ᱦᱚᱨ ᱯᱟᱹᱭ ᱫᱚ ᱚᱠᱚᱭ ᱦᱚᱸ ᱪᱮᱫ ᱦᱚᱸ ᱵᱟᱠᱚ ᱢᱮᱫ ᱞᱩᱛᱩᱨᱟᱜ ᱠᱟᱱ ᱛᱟᱞᱮᱭᱟ᱾ ᱟᱸᱡᱚᱢ ᱠᱮᱜᱼᱟ ᱵᱚᱱ ᱱᱩᱭ ᱵᱟᱵᱟ ᱦᱚᱲᱟᱜ ᱠᱟᱛᱷᱟ, ᱡᱟᱦᱟᱸᱭ ᱫᱚ ᱞᱟᱹᱭ ᱠᱮᱜᱼᱟ ᱡᱮ 108 ᱨᱮ ᱮᱢᱵᱩᱞᱮᱱᱥ ᱴᱷᱮᱱ ᱯᱷᱳᱱ ᱠᱟᱛᱮ ᱦᱚᱸ ᱮᱢᱵᱩᱞᱮᱱᱥ ᱵᱟᱝ ᱥᱮᱴᱮᱨ ᱞᱮᱱᱟ ᱟᱹᱛᱩ ᱛᱮ᱾ ᱟᱫᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱛᱚ ᱛᱤᱱᱟᱹᱜ ᱮᱴᱠᱮᱴᱚᱬᱮ ᱠᱚ ᱥᱟᱦᱟᱣ ᱫᱟ ᱱᱩᱠᱩ ᱟᱹᱛᱩ ᱦᱚᱲ᱾ ᱠᱚ ᱦᱮᱡ ᱮᱱᱟ ᱠᱚ, ᱵᱷᱳᱴ ᱤᱫᱤ ᱛᱮ ᱥᱚᱨᱯᱚᱧᱪ ᱠᱚ ᱡᱷᱚᱛᱚ ᱠᱚ ᱦᱮᱡ ᱮᱱᱟ ᱠᱚ, ᱢᱮᱱ ᱠᱮᱜᱼᱟ, "ᱯᱟᱠᱟ ᱟᱯᱮᱭᱟᱞᱮ, ᱵᱤᱞᱰᱤᱝ ᱟᱯᱮᱭᱟ, ᱥᱚᱲᱚᱠ ᱞᱮ ᱵᱮᱱᱟᱣ ᱟᱯᱮᱭᱟᱞᱮ, ᱡᱷᱚᱛᱚ ᱞᱮ ᱚᱱᱠᱟ ᱟᱯᱮᱭᱟᱞᱮ᱾" ᱱᱤᱛᱚᱜ ᱫᱮᱠᱷᱤ ᱵᱟᱲ ᱠᱚ ᱜᱷᱚᱨᱮ ᱜᱷᱚᱨᱮ ᱠᱚ ᱡᱮ ᱡᱟᱦᱟᱸ ᱴᱟᱠᱟ ᱯᱩᱭᱥᱟᱹ ᱠᱚ ᱧᱟᱢ ᱠᱮᱜᱼᱟ ᱠᱚ, ᱫᱩᱲᱩᱵ ᱮᱱᱟ ᱠᱚ, ᱨᱟᱡᱽᱱᱤᱛᱤ ᱠᱮᱜᱼᱟ ᱠᱚ᱾ ᱟᱞᱮ ᱫᱚ ᱨᱮᱸᱜᱮᱡ ᱦᱚᱲ ᱫᱚ ᱵᱟᱠᱚ ᱧᱮᱞᱮᱫ ᱞᱮᱭᱟ᱾ ᱱᱚᱰᱮ ᱚᱥᱩᱵᱤᱫᱷᱟ ᱠᱟᱱᱟ᱾ ᱟᱠᱚ ᱫᱚ ᱜᱩᱲᱤ ᱜᱷᱟᱴ ᱠᱚ ᱜᱚᱴᱟ ᱠᱚ ᱯᱟᱠᱟ ᱵᱤᱞᱰᱤᱝ ᱠᱮᱜᱼᱟ ᱠᱚ, ᱟᱞᱮᱭᱟᱜ ᱫᱚ ᱵᱟᱹᱪᱩᱜ᱾ ᱚᱱᱟ ᱛᱮᱞᱮ ᱟᱯᱚᱛᱤ ᱮᱭᱟᱹᱧ, ᱤᱧ ᱫᱚ ᱱᱚᱣᱟ ᱥᱚᱲᱚᱠ ᱦᱩᱭᱩᱜ ᱢᱟ, ᱥᱚᱲᱚᱠ ᱦᱩᱭᱩᱜ ᱢᱟ, ᱵᱟᱠᱷᱟᱱ ᱫᱚᱞᱮ ᱢᱟᱜ ᱠᱚᱣᱟᱞᱮ, ᱟᱞᱮ ᱠᱩᱲᱤ ᱠᱩᱲᱤ ᱞᱮ ᱡᱚᱴᱟᱜ ᱛᱮᱞᱮ ᱡᱩᱫᱽᱫᱷᱚ ᱞᱮ ᱪᱟᱹᱞᱩᱭᱟᱞᱮ᱾ ᱱᱤᱛᱚᱜ ᱪᱤᱞᱤ ᱦᱚᱸᱞᱮ ᱵᱟᱞᱮ ᱵᱚᱛᱚᱨᱚᱜᱼᱟ, ᱠᱚᱲᱟ ᱥᱮᱫ ᱠᱚ ᱵᱚᱛᱚᱨᱚᱜᱼᱟ, ᱠᱩᱲᱤ ᱞᱮ ᱱᱤᱛᱚᱜ ᱞᱮ ᱡᱩᱫᱽᱫᱷᱚ ᱞᱮ ᱪᱷᱩᱴᱟᱹᱣᱟᱞᱮ᱾ ᱱᱤᱛᱚᱜ ᱞᱮ ᱴᱚᱞᱟ ᱴᱚᱞᱟ ᱥᱮᱫ ᱛᱮᱞᱮ ᱪᱟᱞᱟᱜᱼᱟ, ᱡᱮ ᱠᱚᱨᱮ ᱡᱩᱫᱽᱫᱷᱚ ᱦᱩᱭᱩᱜᱼᱟ, ᱥᱩᱢᱤᱨ ᱠᱷᱚᱱ ᱢᱤᱫ ᱵᱮᱲᱟ ᱡᱮ ᱯᱚᱨᱮ ᱡᱩᱫᱽᱫᱷᱚ ᱢᱮᱱᱟᱜᱼᱟ, ᱚᱱᱠᱟ ᱞᱮ ᱟᱞᱮ ᱱᱤᱛᱚᱜ ᱡᱩᱫᱽᱫᱷᱚᱭᱟᱞᱮ᱾ ᱚᱱᱟ ᱟᱹᱛᱩ ᱨᱮᱭᱟᱜ ᱱᱤᱛᱚᱜ ᱡᱟᱦᱟᱸ ᱫᱚᱥᱟ ᱢᱮᱱᱟᱜ ᱟᱠᱟᱫᱟ, ᱡᱟᱦᱟᱸ ᱨᱮ ᱚᱱᱟ ᱟᱹᱛᱩ ᱨᱤᱱᱤᱡ ᱢᱟᱹᱡᱷᱤ ᱵᱟᱵᱟ ᱞᱟᱹᱭ ᱠᱮᱫᱟ ᱡᱮ ᱱᱚᱰᱮ ᱱᱟᱯᱟᱭ ᱦᱚᱨ ᱵᱟᱹᱱᱩᱜ ᱠᱟᱛᱮ ᱛᱟᱲᱟᱢ ᱪᱟᱞᱟᱜ ᱦᱚᱸ ᱟᱹᱰᱤ ᱜᱮ᱾ 7 ᱱᱚᱢᱵᱚᱨ ᱣᱟᱨᱰ ᱨᱟᱹᱭᱠᱟᱹᱲᱤ ᱠᱟᱱᱟ᱾ ᱨᱟᱹᱭᱠᱟᱹᱲᱤ ᱠᱷᱚᱱ ᱵᱟᱨᱦᱟᱲᱤᱭᱟᱹ ᱪᱟᱞᱟᱜ ᱦᱚᱨ ᱚᱱᱠᱟ ᱞᱮ ᱚᱥᱩᱵᱤᱫᱷᱟ ᱠᱟᱱᱟ ᱡᱮ ᱡᱟᱦᱟᱸ ᱯᱷᱚᱲᱮ ᱛᱟᱲᱟᱢ ᱛᱮ ᱦᱚᱲ ᱦᱚᱸ ᱵᱟᱢ ᱪᱟᱞᱟᱣ ᱫᱟᱲᱮᱭᱟᱜᱼᱟ᱾ ᱚᱱᱟᱛᱮ ᱟᱹᱰᱤ ᱫᱩᱠ ᱨᱮᱭᱟᱜ ᱠᱟᱛᱷᱟ, ᱱᱚᱜᱼᱚᱭ ᱪᱟᱞᱟᱣᱮᱱ 9 ᱛᱟᱹᱨᱤᱠᱷ ᱨᱮ ᱢᱤᱫᱴᱟᱝ ᱜᱤᱫᱽᱨᱟᱹ ᱨᱩᱣᱟᱹᱭᱮᱱ ᱛᱟᱞᱮ ᱠᱷᱟᱹᱛᱤᱨ 108 ᱞᱮ ᱯᱷᱳᱱ ᱠᱮᱜᱼᱟ, 108 ᱵᱟᱭ ᱦᱮᱡ ᱫᱟᱲᱮᱭᱟᱫᱟ᱾ ᱛᱮᱬᱩ ᱱᱚᱰᱮ ᱠᱷᱚᱱ ᱜᱚᱜ ᱠᱟᱛᱮ ᱞᱮ ᱤᱫᱤ ᱠᱮᱫᱮᱭᱟ ᱟᱞᱮ ᱦᱟᱱᱟ ᱜᱩᱰᱜᱩᱰᱤᱭᱟᱹ ᱚᱯᱷᱤᱥ, ᱚᱸᱰᱮ ᱠᱷᱚᱱ ᱡᱮ 108 ᱛᱮ ᱤᱫᱤ ᱠᱮᱫᱮᱭᱟᱭ᱾ ᱱᱚᱣᱟ ᱠᱚ ᱠᱟᱛᱷᱟ ᱟᱞᱮ ᱥᱚᱨᱯᱚᱧᱪ ᱞᱮ ᱞᱟᱹᱭ ᱟᱫᱮᱭᱟ, ᱩᱱᱤ ᱢᱮᱱ ᱠᱮᱫ ᱛᱚ ᱯᱚᱧᱪᱟᱭᱮᱛ ᱨᱮ ᱯᱩᱭᱥᱟᱹ ᱵᱟᱹᱪᱩᱜ ᱟᱹᱱᱤᱡ, ᱫᱮᱠᱷᱤᱵᱟ ᱯᱚᱧᱪᱟᱭᱮᱛ ᱨᱮ ᱯᱩᱭᱥᱟᱹ ᱦᱮᱡ ᱞᱮᱱᱠᱷᱟᱱ ᱟᱞᱮ ᱠᱚᱨᱟᱣ ᱟᱵᱚᱱ᱾ ᱤᱱᱟᱹ ᱯᱚᱨᱮ PSO ᱞᱮ ᱞᱟᱹᱭ ᱠᱟᱣᱫᱮᱭᱟ, ᱟᱞᱮ ᱡᱤᱞᱟ ᱯᱚᱨᱤᱥᱚᱫ ᱨᱮ ᱥᱟᱱᱛᱟᱲ ᱜᱮ ᱛᱟᱞᱮ ᱥᱤᱨᱩ, ᱩᱱᱤ ᱦᱚᱸᱞᱮ ᱞᱟᱹᱭ ᱠᱟᱣᱫᱮᱭᱟ, ᱪᱮᱭᱟᱨᱢᱮᱱ ᱠᱟᱹᱱᱦᱩ ᱵᱟᱹᱵᱩ ᱛᱟᱹᱠᱤᱱ, ᱩᱱᱠᱤᱱ ᱦᱚᱸᱞᱮ ᱞᱟᱹᱭ ᱟᱠᱟᱫ ᱠᱤᱱᱟ, BDO ᱦᱚᱸ ᱚᱞ ᱠᱟᱛᱮ ᱞᱮ ᱞᱟᱹᱭ ᱟᱠᱟᱫᱮᱭᱟ, ᱛᱚ ᱚᱠᱚᱭ ᱦᱚᱸ ᱵᱟᱠᱚ ᱟᱸᱡᱚᱢᱮᱜᱼᱟ᱾ ᱡᱩᱫᱤ ᱱᱚᱣᱟ ᱦᱚᱨ ᱡᱩᱫᱤ ᱱᱤᱛᱚᱜ ᱨᱤᱯᱮᱭᱟᱨᱤᱝ ᱵᱟᱝ ᱦᱩᱭᱩᱜ ᱠᱟᱱᱟ, ᱟᱞᱮ ᱛᱟᱦᱚᱞᱮ BDO block office ᱞᱮ ᱜᱷᱮᱨᱩᱭᱟ, ᱟᱨ ᱵᱟᱠᱷᱟᱱ ᱩᱫᱽᱲᱟ ᱠᱚᱯᱛᱤᱯᱟᱫᱟ ᱦᱚᱨ ᱞᱮ ᱮᱥᱮᱫᱟ᱾ ᱟᱞᱮ ᱛᱩᱨᱚᱱᱛ ᱱᱚᱣᱟ ᱥᱚᱲᱚᱠ ᱫᱚᱨᱠᱟᱨ᱾ ᱱᱤᱛ ᱩᱱᱠᱩ ᱟᱛᱳ ᱦᱚᱲ ᱠᱚᱣᱟᱜ ᱱᱚᱣᱟ ᱦᱚᱸ ᱞᱟᱹᱭ ᱢᱮᱱᱟᱜ ᱠᱟᱫᱟ ᱡᱮ ᱵᱷᱳᱴ ᱠᱷᱚᱠᱚᱭ ᱞᱟᱹᱜᱤᱫ ᱛᱮ ᱟᱹᱰᱤ ᱜᱟᱱ ᱦᱚᱲ ᱠᱚ ᱦᱤᱡᱩᱜᱼᱟ, ᱢᱮᱱᱠᱷᱟᱱ ᱱᱤᱛ ᱟᱞᱮ ᱜᱮᱨ ᱨᱮᱞᱮ ᱯᱟᱲᱟᱣ ᱠᱟᱱᱟ᱾ ᱱᱤᱛ ᱟᱞᱮ ᱚᱣᱟᱨ ᱨᱟᱠᱟᱵ ᱞᱟᱹᱜᱤᱫ ᱟᱨ ᱵᱟᱝ ᱱᱚᱣᱟ ᱮᱴᱠᱮᱴᱚᱬᱮ ᱠᱷᱚᱱ ᱵᱟᱧᱪᱟᱣ ᱞᱟᱹᱜᱤᱫ ᱚᱠᱚᱭ ᱦᱚᱸ ᱱᱮᱛᱟ ᱢᱚᱱᱛᱨᱤ ᱵᱟᱝ ᱠᱚ ᱥᱮᱴᱮᱨᱚᱜ ᱠᱟᱱᱟ᱾ ᱯᱩᱨᱟᱹ ᱠᱚᱯᱛᱤᱯᱟᱫᱟ ᱜᱚᱴᱟ ᱞᱮ ᱫᱟᱹᱲ ᱟᱹᱪᱩᱨ ᱠᱟᱜᱼᱟ᱾ ᱚᱱᱟ ᱦᱚᱸ ᱟᱞᱮ ᱱᱮᱦᱚᱨ ᱱᱮᱦᱚᱨ ᱛᱮ ᱚᱠᱚᱭ ᱜᱮ ᱟᱞᱮ ᱠᱷᱚᱱ ᱥᱮᱬᱟ ᱦᱚᱲ ᱩᱱᱠᱩ ᱠᱚᱞᱮ ᱞᱟᱹᱭ ᱟᱠᱟᱫ ᱠᱚᱣᱟ ᱡᱮ ᱟᱞᱮ ᱦᱩᱲᱩ ᱞᱮ ᱨᱚᱦᱚᱭ ᱟᱠᱟᱫ ᱟᱫᱚ ᱱᱚᱣᱟ ᱢᱟ ᱪᱮᱫ ᱦᱚᱸ ᱵᱟᱝ ᱜᱟᱱᱚᱜᱼᱟ᱾ ᱟᱫᱚ ᱪᱮᱫ ᱨᱮᱭᱟᱜ ᱵᱚᱱ ᱪᱤᱠᱟᱹᱭᱟ? ᱪᱟᱥ ᱨᱮᱦᱚᱸ ᱵᱚᱱ ᱪᱟᱥ ᱠᱟᱜᱼᱟ, ᱯᱟᱞᱮᱫ ᱦᱩᱭᱩᱜ ᱦᱩᱲᱩ ᱛᱮᱱᱟᱜ ᱵᱚᱱ ᱤᱨᱟ, ᱟᱫᱚ ᱵᱟᱠᱷᱟᱱ ᱜᱮᱞᱮᱜᱼᱟ᱾ ᱟᱫᱚ ᱫᱟᱜ ᱢᱟ ᱱᱚᱝᱠᱟ ᱜᱮ ᱦᱩᱭᱩᱜ ᱠᱟᱱᱟ᱾ ᱱᱩᱠᱩ ᱡᱟᱦᱟᱸ ᱟᱛᱳ ᱨᱮᱱ ᱦᱚᱲ ᱠᱚᱣᱟᱜ ᱫᱩᱠ ᱵᱚᱱ ᱟᱸᱡᱚᱢ ᱠᱮᱫᱟ, ᱱᱚᱣᱟ ᱫᱩᱠ ᱟᱯᱮ ᱠᱚ ᱛᱟᱞᱟᱛᱮ ᱥᱚᱫᱚᱨ ᱮᱫᱟᱭ ᱴᱨᱟᱭᱤᱵᱽ ᱴᱤᱵᱷᱤ᱾ ᱥᱚᱨᱠᱟᱨ ᱴᱷᱮᱱ ᱞᱟᱹᱭ ᱞᱟᱹᱭ ᱛᱮᱠᱚ ᱵᱷᱟᱜᱟᱣ ᱪᱟᱵᱟᱭᱮᱱᱟ᱾ ᱟᱠᱚ ᱴᱷᱮᱱ ᱡᱮᱢᱚᱱ ᱵᱷᱳᱴ ᱡᱚᱦᱚᱜ ᱫᱚᱠᱚ ᱦᱤᱡᱩᱜᱼᱟ, ᱢᱮᱱᱠᱷᱟᱱ ᱛᱮᱦᱮᱧ ᱫᱚ ᱩᱱᱠᱩ ᱥᱚᱨᱠᱟᱨ ᱚᱠᱚᱭ ᱦᱚᱸ ᱵᱟᱝ ᱠᱚ ᱦᱤᱡᱩᱜ ᱠᱟᱱᱟ᱾ ᱵᱷᱳᱴ ᱛᱟᱭᱚᱢ ᱫᱚ ᱛᱤᱥ ᱦᱚᱸ ᱵᱟᱠᱚ ᱦᱤᱡᱩᱜᱼᱟ᱾ ᱟᱠᱚ ᱠᱚ ᱢᱮᱱᱮᱜᱼᱟ, ᱩᱱᱤ ᱥᱚᱨᱠᱟᱨ ᱟᱞᱮ ᱡᱩᱫᱤ ᱟᱞᱮᱭᱟᱜ ᱠᱟᱛᱷᱟ ᱵᱟᱭ ᱟᱸᱡᱚᱢᱟ, ᱰᱟᱦᱟᱨ ᱞᱮ ᱡᱟᱸᱜᱮᱭᱟ, ᱵᱞᱚᱠ ᱞᱮ ᱫᱷᱟᱨᱚᱱᱟᱭᱟ᱾ ᱱᱚᱣᱟ ᱟᱹᱛᱩ ᱨᱮᱭᱟᱜ ᱪᱤᱛᱟᱹᱨ ᱧᱮᱞ ᱠᱟᱛᱮ ᱵᱟᱲᱟᱭᱚᱜ ᱠᱟᱱᱟ, ᱥᱟᱶ ᱥᱟᱶᱛᱮ ᱟᱹᱰᱤ ᱜᱟᱱ ᱠᱩᱠᱞᱤ ᱦᱚᱸ ᱨᱟᱠᱟᱵᱚᱜ ᱠᱟᱱᱟ, ᱪᱮᱫ ᱱᱤᱛ ᱦᱚᱸ ᱯᱷᱩᱨᱜᱟᱹᱞ ᱫᱤᱥᱚᱢ ᱨᱮ ᱟᱹᱫᱤᱵᱟᱹᱥᱤ ᱠᱚ ᱯᱷᱩᱨᱜᱟᱹᱞ ᱟᱠᱟᱱᱟ? ᱳᱰᱤᱥᱟ ᱢᱚᱭᱩᱨᱵᱷᱚᱸᱡᱽ ᱠᱷᱚᱱᱟᱜ ᱡᱚᱜᱽᱫᱤᱥ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱜᱼᱟ ᱵᱚ, ᱱᱚᱣᱟ ᱟᱹᱛᱩ ᱨᱮᱭᱟᱜ ᱡᱟᱦᱟᱸ ᱢᱮᱫ ᱫᱟᱜ ᱥᱟᱢᱟᱝ ᱨᱮ ᱥᱚᱫᱚᱨ ᱠᱟᱱᱟ, ᱢᱮᱱ ᱜᱟᱱᱚᱜᱼᱟ, ᱛᱤᱱᱟᱹᱜ ᱫᱩᱠ ᱨᱮ ᱢᱮᱱᱟᱜ ᱠᱟᱜ ᱠᱚᱣᱟ ᱱᱩᱠᱩ ᱟᱹᱛᱩ ᱦᱚᱲ᱾ ᱚᱱᱟ ᱨᱮᱭᱟᱜ ᱫᱩᱠ ᱫᱚ ᱱᱚᱣᱟ ᱠᱟᱱᱟ, ᱡᱚᱠᱷᱚᱱ ᱟᱵᱚ ᱢᱮᱱ ᱜᱟᱱᱚᱜᱼᱟ, ᱱᱚᱣᱟ ᱡᱚᱠᱷᱚᱱ ᱟᱵᱚ ᱱᱚᱣᱟ ᱫᱟᱨᱟᱭ ᱠᱟᱱ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱡᱩᱢᱤᱫ ᱨᱮᱭᱟᱜ ᱠᱟᱛᱷᱟ ᱵᱚᱱ ᱢᱮᱱ ᱤᱫᱤᱭᱮᱫ ᱠᱟᱱᱟ, ᱡᱮ ᱡᱩᱢᱤᱫ, ᱡᱩᱢᱤᱫ ᱥᱟᱶᱛᱮ ᱡᱟᱦᱟᱸ ᱯᱟᱨᱚᱢᱮᱱ 9 ᱟᱜᱚᱥᱴ ᱦᱤᱞᱳᱜ ᱡᱟᱦᱟᱸ ᱞᱮᱠᱟᱱᱟᱜ ᱪᱤᱛᱟᱹᱨ ᱜᱚᱴᱟ ᱵᱷᱟᱨᱚᱛ ᱫᱤᱥᱚᱢ ᱥᱟᱶ ᱥᱟᱶᱛᱮ ᱡᱮᱜᱮᱛ ᱡᱟᱠᱟᱛ ᱨᱮ ᱧᱮᱞ ᱧᱟᱢ ᱞᱮᱱᱟ ᱟᱹᱫᱤᱵᱟᱹᱥᱤ ᱫᱤᱵᱚᱥ ᱢᱮᱱᱛᱮ, ᱡᱟᱦᱟᱸ ᱨᱮ ᱟᱹᱫᱤᱵᱟᱹᱥᱤ ᱫᱤᱵᱚᱥ ᱢᱮᱱᱛᱮ ᱦᱚᱲ ᱠᱚ ᱡᱟᱨᱣᱟ ᱠᱟᱛᱮ ᱟᱠᱚ ᱠᱚ ᱢᱟᱱᱟᱣ ᱠᱮᱫᱟ, ᱥᱟᱶ ᱥᱟᱶᱛᱮ ᱫᱤᱥᱚᱢ ᱨᱮ ᱟᱠᱚᱣᱟᱜ ᱴᱷᱟᱶ ᱱᱟᱯᱟᱭ ᱥᱟᱺᱦᱤᱡ ᱛᱮ ᱥᱮᱴᱮᱨᱚᱜ ᱞᱟᱹᱜᱤᱫ ᱛᱮ ᱟᱠᱚ ᱠᱚ ᱨᱚᱲ ᱠᱮᱫᱟ᱾ ᱢᱮᱱᱠᱷᱟᱱ ᱱᱚᱣᱟ ᱟᱹᱛᱩ ᱨᱮᱭᱟᱜ ᱡᱟᱦᱟᱸ ᱪᱤᱛᱟᱹᱨ ᱢᱮᱱᱟᱜ ᱟᱠᱟᱫᱟ, ᱱᱚᱣᱟ ᱪᱤᱛᱟᱹᱨ ᱧᱮᱞ ᱠᱟᱛᱮ ᱦᱟᱦᱟᱲᱟ ᱜᱮ ᱵᱩᱡᱷᱟᱹᱜ ᱠᱟᱱᱟ᱾ ᱢᱮᱱ ᱜᱟᱱᱚᱜᱼᱟ, ᱡᱮ ᱦᱤᱞᱳᱜ 9 ᱟᱜᱚᱥᱴ ᱦᱤᱞᱳᱜ ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱢᱟᱱᱟᱜ ᱠᱟᱱ ᱛᱟᱦᱮᱱᱟ, ᱩᱱ ᱚᱠᱛᱚ ᱚᱱᱟ ᱟᱹᱛᱩ ᱨᱤᱱᱤᱡ ᱜᱮ ᱢᱤᱫ ᱦᱚᱲ ᱡᱟᱦᱟᱸ ᱫᱚ ᱱᱤᱡᱮᱨ ᱜᱚᱲᱚᱢᱟᱜ ᱡᱤᱣᱤ ᱵᱟᱧᱪᱟᱣ ᱞᱟᱹᱜᱤᱫ ᱛᱮ ᱟᱠᱚ ᱜᱚᱜ ᱠᱟᱛᱮ ᱠᱚ ᱤᱫᱤᱭᱮᱫᱮ ᱠᱟᱱ ᱛᱟᱦᱮᱱᱟ᱾ ᱢᱮᱱ ᱜᱟᱱᱚᱜᱼᱟ, ᱫᱤᱥᱚᱢ ᱨᱮᱢᱟ ᱟᱹᱫᱤᱵᱟᱹᱥᱤ ᱫᱤᱵᱚᱥ ᱢᱟᱱᱟᱣ ᱮᱱᱟ, ᱢᱮᱱᱠᱷᱟᱱ ᱱᱚᱣᱟ ᱟᱹᱛᱩ ᱨᱮᱱ ᱩᱱᱤ ᱡᱟᱦᱟᱸᱭ ᱦᱚᱲ ᱢᱤᱫ ᱟᱭᱟᱜ ᱜᱚᱲᱚᱢ ᱠᱷᱟᱹᱛᱤᱨ ᱛᱮ ᱟᱡ ᱵᱤᱥᱥᱚ ᱟᱹᱫᱤᱵᱟᱹᱥᱤ ᱫᱤᱵᱚᱥ ᱵᱟᱭ ᱢᱟᱱᱟᱣ ᱫᱟᱲᱮᱭᱟᱫᱟ᱾ ᱪᱮᱫᱟᱜ? ᱚᱱᱟ ᱟᱹᱛᱩ ᱨᱮ ᱱᱟᱯᱟᱭ ᱦᱚᱨ ᱵᱟᱹᱱᱩᱜ ᱟᱠᱟᱫᱟ᱾ ᱱᱚᱣᱟ ᱠᱚ ᱵᱟᱵᱚᱫ ᱛᱮ ᱥᱟᱢᱤᱞ ᱥᱟᱹᱦᱤᱡ ᱵᱚᱱ ᱜᱟᱞᱢᱟᱨᱟᱣᱟ᱾ ᱚᱱᱟ ᱟᱹᱛᱩ ᱠᱷᱚᱱ ᱜᱮ, ᱢᱮᱱ ᱜᱟᱱᱚᱜᱼᱟ ᱡᱮ ᱚᱱᱟ ᱳᱰᱤᱥᱟ ᱟᱹᱛᱩ ᱠᱷᱚᱱ ᱜᱮ ᱛᱮᱦᱮᱧ ᱤᱧ ᱥᱟᱶᱛᱮ ᱩᱱᱤ ᱯᱮᱲᱟ ᱡᱚᱯᱲᱟᱣ ᱟᱠᱟᱱᱟᱭ ᱟᱨ ᱟᱠᱚ ᱟᱹᱛᱩ ᱨᱮᱭᱟᱜ ᱪᱮᱫ ᱮᱴᱠᱮᱴᱚᱬᱮ ᱢᱮᱱᱟᱜ ᱟᱠᱟᱫᱟ, ᱚᱱᱟ ᱥᱟᱢᱤᱞ ᱥᱟᱹᱦᱤᱡ ᱟᱭᱟᱜ ᱢᱚᱪᱟ ᱛᱮᱵᱚᱱ ᱟᱸᱡᱚᱢᱟ᱾ ᱤᱧ ᱥᱟᱹᱜᱩᱱ ᱫᱟᱨᱟᱢ ᱮᱭᱟ ᱰᱟᱠᱛᱟᱨ ᱢᱩᱨᱢᱩ ᱜᱚᱢᱠᱮ, ᱚᱱᱟ ᱟᱹᱛᱩ ᱨᱮᱱ ᱜᱮ᱾ ᱜᱚᱢᱠᱮ ᱡᱚᱦᱟᱨ, ᱴᱨᱟᱭᱤᱵᱽ ᱴᱤᱵᱷᱤ ᱨᱮᱱᱟᱜ ᱫᱚᱨᱵᱟᱨ ᱨᱮ ᱥᱟᱹᱜᱩᱱ ᱫᱟᱨᱟᱢ᱾ ᱜᱚᱢᱠᱮ ᱡᱚᱦᱟᱨ ᱜᱮ᱾ ᱡᱚᱦᱟᱨ᱾ ᱟᱹᱞᱤᱧ ᱫᱚ ᱟᱵᱚ ᱱᱚᱣᱟ ᱵᱞᱚᱠ, ᱢᱟᱱᱮ ᱨᱟᱹᱭᱠᱟᱹᱲᱤ ᱟᱹᱛᱩ ᱠᱷᱚᱱ ᱞᱤᱧ, ᱜᱩᱰᱜᱩᱲᱤᱭᱟ ᱜᱨᱟᱢ ᱯᱚᱧᱪᱟᱭᱮᱛ ᱛᱟᱞᱮ ᱫᱚ, ᱟᱹᱛᱩ ᱛᱟᱞᱮ ᱫᱚ ᱨᱟᱹᱭᱠᱟᱹᱲᱤ᱾ ᱛᱚ ᱟᱞᱮ ᱴᱚᱞᱟ ᱠᱷᱚᱱ ᱢᱟᱱᱮ ᱩᱫᱽᱲᱟᱹ ᱪᱟᱞᱟᱜ ᱞᱟᱹᱜᱤᱫ ᱠᱤ ᱜᱩᱰᱜᱩᱲᱤᱭᱟ ᱯᱚᱧᱪᱟᱭᱮᱛ ᱚᱯᱷᱤᱥ ᱪᱟᱞᱟᱜ ᱞᱟᱹᱜᱤᱫ ᱢᱟᱱᱮ ᱦᱚᱨ ᱱᱩᱱᱟᱹᱝ ᱞᱚᱥᱚᱫ ᱟᱠᱟᱱᱟ ᱡᱮ ᱢᱟᱱᱮ ᱞᱟᱹᱭ ᱵᱟᱝ ᱜᱟᱱᱚᱜᱼᱟ, ᱩᱱᱟᱹᱝ ᱞᱚᱥᱚᱫ᱾ ᱛᱚ ᱱᱚᱜᱼᱚᱭ ᱟᱵᱚ ᱱᱟᱦᱟᱜ ᱚᱠᱟ ᱦᱤᱞᱳᱜ ᱱᱟᱦᱟᱜ ᱚᱜᱚᱥᱴ 15, ᱤᱱ ᱦᱤᱞᱳᱜ ᱚᱱᱠᱟ ᱜᱮ ᱴᱚᱞᱟ ᱨᱮ ᱢᱤᱫᱴᱟᱝ ᱟᱵᱚ ᱯᱮᱲᱟ, ᱢᱟᱱᱮ ᱵᱟᱵᱟ ᱦᱚᱲᱤᱡ ᱢᱤᱫᱴᱟᱝ ᱜᱚᱲᱚᱢ ᱜᱤᱫᱽᱨᱟᱹᱭ ᱨᱩᱣᱟᱹᱭᱮᱱᱟ᱾ ᱢᱟᱱᱮ ᱜᱚᱜ ᱠᱟᱛᱮ ᱞᱮ ᱟᱹᱜᱩ ᱠᱟᱫᱮᱭᱟ ᱢᱮᱠᱥᱤᱢᱟᱢ 4 ᱠᱤᱞᱳᱢᱤᱴᱟᱨ ᱜᱟᱱ᱾ ᱮᱸᱰᱮᱱᱟᱜ ᱟᱢᱵᱩᱞᱮᱱᱥ ᱨᱮ ᱫᱮᱡ ᱠᱟᱛᱮ ᱤᱫᱤ ᱦᱩᱭᱮᱱᱟ᱾ ᱢᱟᱱᱮ ᱞᱚᱥᱚᱫ ᱟᱠᱟᱱᱟ ᱫᱚ ᱩᱛᱤ ᱥᱩᱛᱤ᱾ ᱮᱠᱟᱞ ᱜᱚᱢᱠᱮ᱾ ᱟᱞᱮ ᱚᱱᱟ ᱜᱮᱞᱮ ᱠᱷᱚᱡ ᱫᱚ᱾ ᱮᱠᱟᱞ ᱢᱟᱱᱮ ᱜᱚᱢᱠᱮ᱾ ᱦᱚᱨ ᱛᱩᱨᱟᱹᱱᱛ ᱮᱠᱟᱞ ᱜᱚᱢᱠᱮ, ᱡᱟᱦᱟᱸ ᱞᱮᱠᱟ ᱢᱮᱱ ᱜᱟᱱᱚᱜᱼᱟ, ᱱᱚᱣᱟ ᱟᱹᱛᱩ ᱨᱮᱭᱟᱜ ᱡᱟᱦᱟᱸ ᱟᱯᱮ ᱮᱴᱠᱮᱴᱚᱬᱮ ᱯᱮ ᱥᱟᱦᱟᱣ ᱮᱫᱟ ᱥᱮ ᱡᱟᱦᱟᱸ ᱞᱮᱠᱟ ᱮᱴᱠᱮᱴᱚᱬᱮ ᱢᱮᱱᱟᱜ ᱟᱠᱟᱫᱟ, ᱛᱚ ᱢᱮᱱ ᱜᱟᱱᱚᱜᱼᱟ, ᱡᱚᱠᱷᱚᱱ 9 ᱟᱜᱚᱥᱴ ᱦᱤᱞᱳᱜ ᱡᱟᱦᱟᱸ ᱠᱟᱛᱷᱟ ᱦᱤᱡᱩᱜ ᱠᱟᱱᱟ, 9 ᱟᱜᱚᱥᱴ ᱢᱟ ᱜᱚᱴᱟ ᱫᱤᱥᱚᱢ ᱨᱮ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣᱮᱫ ᱠᱟᱱ ᱛᱟᱦᱮᱱᱟ, ᱩᱱ ᱚᱠᱛᱚ ᱧᱮᱞᱚᱜ ᱠᱟᱱ ᱛᱟᱦᱮᱱᱟ ᱡᱮ ᱚᱸᱰᱮ ᱨᱮᱱ ᱜᱮ ᱢᱤᱫᱴᱟᱝ ᱦᱟᱲᱟᱢ ᱦᱚᱲ ᱱᱤᱡᱮᱨ ᱜᱚᱲᱚᱢᱟᱜ ᱡᱤᱣᱤ ᱵᱟᱧᱪᱟᱣ ᱞᱟᱹᱜᱤᱫ ᱛᱮ 4 ᱠᱤᱞᱳᱢᱤᱴᱟᱨ ᱜᱚᱜ ᱠᱟᱛᱮ ᱤᱫᱤ ᱠᱟᱫᱮᱭᱟ᱾ ᱛᱚ ᱢᱮᱱ ᱜᱟᱱᱚᱜᱼᱟ, ᱱᱤᱛᱚᱜ ᱡᱟᱦᱟᱸ ᱛᱤᱱᱟᱹᱜ ᱜᱮ ᱫᱤᱥᱚᱢ ᱨᱮ ᱢᱮᱱ ᱜᱟᱱᱚᱜᱼᱟ, ᱱᱤᱛᱚᱜ ᱯᱷᱩᱨᱜᱟᱹᱞ ᱢᱟᱦᱟ ᱠᱚ ᱢᱟᱱᱟᱣ ᱮᱫᱟ, ᱥᱟᱶ ᱥᱟᱶᱛᱮ ᱱᱚᱣᱟ 75 ᱨᱮᱱᱟᱜ ᱯᱷᱩᱨᱜᱟᱹᱞ ᱢᱟᱦᱟ ᱠᱚ ᱢᱟᱱᱟᱣ ᱠᱮᱫᱟ᱾ ᱢᱮᱱᱠᱷᱟᱱ ᱠᱩᱠᱞᱤ ᱱᱚᱣᱟ ᱨᱟᱠᱟᱵᱚᱜ ᱠᱟᱱᱟ ᱡᱮ ᱟᱹᱫᱤᱵᱟᱹᱥᱤ ᱠᱚ ᱪᱮᱫ ᱱᱤᱛ ᱠᱚ ᱯᱷᱩᱨᱜᱟᱹᱞ ᱫᱤᱥᱚᱢ ᱨᱮ ᱢᱮᱱᱟᱜ ᱟᱠᱟᱫ ᱠᱚᱣᱟ ᱥᱮ ᱱᱤᱡᱮᱨ ᱞᱮᱠᱟᱛᱮ ᱱᱤᱡᱮᱨᱟᱜ ᱡᱤᱣᱤ ᱠᱚ ᱠᱷᱟᱸᱰᱟᱣ ᱫᱟᱲᱮᱭᱟᱜ ᱠᱟᱱᱟ? ᱥᱟᱶᱛᱮ ᱡᱩᱫᱤ ᱜᱚᱢᱠᱮᱧ ᱠᱩᱞᱤ ᱢᱮᱭᱟ ᱡᱮ ᱱᱤᱛᱚᱜ ᱡᱟᱦᱟᱸ ᱞᱮᱠᱟ ᱚᱱᱟ ᱟᱹᱛᱩ ᱨᱮᱭᱟᱜ ᱪᱤᱛᱟᱹᱨ ᱢᱮᱱᱟᱜ ᱟᱠᱟᱫᱟ, ᱛᱚ ᱱᱚᱣᱟ ᱡᱟᱦᱟᱸ ᱦᱚᱨ ᱵᱟᱹᱱᱩᱜ ᱟᱠᱟᱫᱟ, ᱥᱟᱶ ᱥᱟᱶᱛᱮ ᱥᱠᱩᱞ ᱨᱮ ᱜᱤᱫᱽᱨᱟᱹ ᱦᱚᱸ ᱵᱟᱝ ᱠᱚ ᱪᱟᱞᱟᱣ ᱫᱟᱲᱮᱭᱟᱜ ᱠᱟᱱᱟ, ᱛᱚ ᱱᱚᱣᱟ ᱠᱚ ᱤᱫᱤ ᱠᱟᱛᱮ ᱟᱯᱮ ᱯᱨᱚᱥᱟᱥᱚᱱ ᱯᱟᱦᱴᱟ ᱥᱮ ᱚᱸᱰᱮ ᱨᱮᱱ ᱡᱟᱦᱟᱸᱭ ᱮᱢᱯᱤ, ᱮᱢᱮᱞᱮ ᱢᱮᱱᱟᱜ ᱟᱠᱟᱫ ᱠᱚᱣᱟ, ᱱᱚᱣᱟ ᱵᱟᱵᱚᱫ ᱛᱮᱯᱮ ᱞᱟᱹᱭ ᱟᱠᱟᱫ ᱠᱚᱣᱟ ᱥᱮ ᱵᱟᱝ? ᱛᱚ ᱞᱟᱹᱭ ᱞᱮᱠᱟ ᱛᱮᱫᱚ ᱡᱷᱚᱛᱚ ᱜᱮᱞᱮ ᱞᱟᱹᱭ ᱟᱠᱟᱫ ᱠᱚᱣᱟ, ᱢᱟᱱᱮ ᱥᱚᱨᱯᱚᱧᱪ, ᱥᱚᱵᱷᱭᱚ, ᱢᱟᱱᱮ ᱟᱵᱚ ᱛᱤᱱᱟᱹᱜ ᱜᱟᱱ ᱢᱮᱱᱟᱜ ᱠᱚᱣᱟ, ᱡᱤᱞᱟ ᱯᱚᱨᱤᱥᱚᱫ ᱠᱚ, ᱡᱷᱚᱛᱚ ᱠᱚᱜᱮ ᱠᱚ ᱞᱟᱹᱭ ᱟᱠᱟᱱᱟ᱾ ᱮᱱᱛᱮ ᱨᱮᱦᱚᱸ ᱱᱚᱣᱟ ᱱᱟᱦᱟᱜ ᱵᱟᱠᱚ ᱢᱮᱫ ᱞᱩᱛᱩᱨᱟᱜ ᱠᱟᱱᱟ᱾ ᱛᱚ ᱟᱭᱳ ᱛᱟᱠᱚ ᱚᱱᱟ ᱠᱚ ᱟᱹᱲᱤᱥ ᱛᱮ ᱟᱫᱚ ᱱᱤᱛᱚᱜ ᱫᱚ ᱱᱤᱭᱟᱹ ᱨᱮᱦᱚᱸ ᱵᱚᱱ ᱪᱟᱥ ᱞᱮᱠᱷᱟᱱ ᱡᱟᱦᱟᱸ ᱜᱮᱵᱚᱱ ᱤᱨᱟ, ᱟᱫᱚ ᱚᱱᱟ ᱫᱤᱭᱮ ᱛᱮ ᱦᱩᱲᱩ ᱨᱚᱦᱚᱭ ᱫᱚᱞᱮ ᱨᱚᱦᱚᱭᱮᱫᱼᱟ᱾ ᱮᱠᱟᱞ, ᱜᱚᱢᱠᱮ, ᱡᱩᱫᱤ ᱢᱮᱱ ᱜᱟᱱᱚᱜᱼᱟ, ᱱᱤᱛᱚᱜ ᱟᱯᱮ ᱟᱹᱛᱩ ᱨᱮᱭᱟᱜ ᱡᱟᱦᱟᱸ ᱪᱤᱛᱟᱹᱨ ᱢᱮᱱᱟᱜ ᱟᱠᱟᱫᱟ, ᱛᱚ ᱱᱚᱣᱟ ᱪᱤᱛᱟᱹᱨ ᱨᱮ ᱛᱤᱱᱟᱹᱜ ᱜᱟᱱ ᱦᱚᱲ ᱢᱮᱱᱟᱜ ᱟᱠᱟᱫ ᱠᱚᱣᱟ ᱟᱯᱮ ᱟᱹᱛᱩ ᱨᱮ? ᱟᱨ ᱱᱤᱛᱚᱜ ᱡᱟᱦᱟᱸ ᱞᱮᱠᱟ ᱱᱚᱣᱟ ᱪᱤᱛᱟᱹᱨ ᱡᱟᱦᱟᱸ ᱥᱮ ᱱᱚᱣᱟ ᱜᱷᱚᱴᱚᱱ ᱧᱮᱞ ᱧᱟᱢᱚᱜ ᱠᱟᱱᱟ, ᱱᱚᱣᱟ ᱨᱮ ᱛᱤᱱᱟᱹᱜ ᱜᱟᱱ ᱦᱚᱲ ᱱᱚᱣᱟ ᱨᱮᱠᱚ ᱮᱴᱠᱮᱴᱚᱬᱮᱜ ᱠᱟᱱᱟ ᱱᱤᱛᱚᱜ ᱟᱯᱮ ᱟᱹᱛᱩ ᱨᱮᱱ ᱦᱚᱲ? ᱦᱚᱲ ᱫᱚ ᱟᱹᱰᱤ ᱜᱟᱱ ᱜᱮ, ᱟᱞᱮ ᱟᱹᱛᱩ ᱥᱩᱢᱩᱝ ᱫᱚ ᱵᱟᱝᱟ, ᱟᱞᱮ ᱠᱷᱚᱱ ᱟᱨᱦᱚᱸ ᱦᱟᱱᱛᱮ ᱨᱮ ᱯᱮᱭᱟ ᱯᱩᱱᱭᱟ ᱟᱹᱛᱩ ᱢᱮᱱᱟᱜᱼᱟ᱾ ᱢᱟᱱᱮ ᱟᱵᱚ ᱩᱫᱽᱲᱟᱹ ᱪᱟᱞᱟᱜ ᱞᱟᱹᱜᱤᱫ ᱫᱚ ᱟᱞᱮ ᱫᱚ ᱦᱚᱨ ᱜᱮ ᱵᱟᱹᱪᱩᱜ ᱟᱱᱟ, ᱢᱟᱱᱮ ᱯᱩᱨᱟᱹ ᱞᱚᱥᱚᱫ᱾ ᱟᱫᱚ ᱜᱟᱹᱰᱤ ᱛᱮᱦᱚᱸ ᱵᱟᱢ ᱪᱟᱞᱟᱣ ᱫᱟᱲᱮᱭᱟᱜᱼᱟ, ᱥᱮ ᱛᱟᱲᱟᱢ ᱛᱮ ᱪᱟᱞᱟᱣ ᱦᱚᱸ ᱢᱩᱥᱠᱤᱞ ᱠᱟᱱᱟ᱾ ᱮᱠᱟᱞ, ᱥᱟᱹᱨᱤᱜᱮ ᱱᱚᱣᱟ ᱡᱟᱦᱟᱸ ᱞᱮᱠᱟ ᱪᱤᱛᱟᱹᱨ ᱧᱮᱞ ᱧᱟᱢᱚᱜ ᱠᱟᱱᱟ ᱡᱮ ᱢᱤᱫᱴᱟᱝ ᱛᱟᱞᱟ ᱦᱚᱨ ᱨᱮ ᱜᱚᱜᱚ ᱛᱟᱠᱚ ᱦᱩᱲᱩ ᱠᱚ ᱨᱚᱦᱚᱭᱮᱫᱟ, ᱱᱚᱣᱟ ᱨᱮ ᱢᱤᱫᱴᱟᱝ ᱡᱤᱱᱤᱥ ᱧᱮᱞ ᱧᱟᱢᱚᱜ ᱠᱟᱱᱟ ᱡᱮ ᱱᱩᱠᱩ ᱜᱚᱜᱚ ᱛᱟᱠᱚ ᱡᱟᱦᱟᱸ ᱢᱮᱱᱟᱜ ᱠᱟᱜ ᱠᱚᱣᱟ ᱛᱟᱞᱟ ᱦᱚᱨ ᱨᱮ ᱦᱩᱲᱩ ᱠᱚ ᱨᱚᱦᱚᱭᱮᱫᱟ, ᱢᱟᱱᱮ ᱫᱚ ᱱᱚᱣᱟ ᱥᱟᱸᱫᱮᱥ ᱠᱚ ᱮᱢᱚᱜ ᱠᱟᱱᱟ ᱡᱮ ᱟᱞᱮ ᱱᱤᱛ ᱦᱚᱸ ᱵᱤᱠᱟᱥ ᱠᱷᱚᱱᱟᱜ ᱟᱹᱰᱤ ᱥᱟᱺᱜᱤᱧ ᱨᱮ ᱢᱮᱱᱟᱜ ᱠᱟᱜ ᱞᱮᱭᱟ᱾ ᱫᱤᱥᱚᱢ ᱨᱤᱱᱤᱡ ᱢᱮᱱ ᱜᱟᱱᱚᱜᱼᱟ ᱳᱰᱤᱥᱟ ᱯᱚᱱᱚᱛ ᱢᱚᱭᱩᱨᱵᱷᱚᱸᱡᱽ ᱠᱷᱚᱱᱟᱜ ᱜᱮ ᱢᱟᱹᱱᱤᱡ ᱫᱨᱚᱯᱚᱫᱤ ᱢᱩᱨᱢᱩ ᱱᱤᱛᱚᱜ ᱫᱤᱥᱚᱢ ᱨᱤᱱᱤᱡ ᱨᱟᱥᱴᱨᱚᱯᱚᱛᱤ ᱢᱮᱱᱟᱭᱟ, ᱢᱮᱱᱠᱷᱟᱱ ᱳᱰᱤᱥᱟ ᱨᱮᱭᱟᱜ ᱢᱚᱭᱩᱨᱵᱷᱚᱸᱡᱽ ᱜᱮ ᱱᱚᱝᱠᱟᱱ ᱟᱹᱛᱩ ᱨᱮᱭᱟᱜ ᱪᱤᱛᱟᱹᱨ ᱧᱮᱞ ᱠᱟᱛᱮ ᱦᱟᱦᱟᱲᱟ ᱜᱮ ᱵᱩᱡᱷᱟᱹᱜ ᱠᱟᱱᱟ ᱡᱮ ᱱᱤᱛ ᱦᱚᱸ ᱚᱸᱰᱮ ᱨᱮᱱ ᱡᱟᱦᱟᱸ ᱟᱹᱫᱤᱵᱟᱹᱥᱤ ᱥᱟᱱᱛᱟᱲ ᱢᱮᱱᱟᱜ ᱠᱟᱜ ᱠᱚᱣᱟ, ᱱᱤᱛ ᱦᱚᱸ ᱩᱛᱱᱟᱹᱣ ᱨᱮᱭᱟᱜ ᱠᱟᱹᱢᱤ ᱠᱷᱚᱱᱟᱜ ᱟᱹᱰᱤ ᱥᱟᱺᱜᱤᱧ ᱨᱮ ᱢᱮᱱᱟᱜ ᱠᱟᱜ ᱠᱚᱣᱟ᱾ ᱜᱚᱢᱠᱮ, ᱢᱤᱫᱴᱮᱡ ᱠᱩᱠᱞᱤ ᱱᱚᱣᱟᱧ ᱫᱚᱦᱚᱭᱮᱫᱟ ᱡᱮ ᱟᱯᱮ ᱟᱹᱛᱩ ᱨᱮ ᱱᱚᱣᱟ ᱡᱟᱦᱟᱸ ᱪᱤᱛᱟᱹᱨ ᱧᱮᱞ ᱧᱟᱢᱚᱜ ᱠᱟᱱᱟ ᱥᱮ ᱟᱯᱮ ᱢᱤᱫᱴᱟᱝ ᱨᱳᱰ ᱨᱮ ᱤᱱᱠᱟ ᱦᱩᱲᱩ ᱯᱮ ᱨᱚᱦᱚᱭᱮᱫ ᱠᱟᱱᱟ, ᱛᱚ ᱢᱮᱱ ᱜᱟᱱᱚᱜᱼᱟ ᱛᱤᱱᱟᱹᱜ ᱜᱟᱱ ᱩᱛᱱᱟᱹᱣ ᱨᱮᱭᱟᱜ ᱟᱯᱮ ᱠᱟᱹᱢᱤ ᱦᱚᱨᱟ ᱦᱩᱭ ᱠᱟᱱᱟ ᱥᱚᱨᱠᱟᱨ ᱯᱟᱦᱴᱟ ᱠᱷᱚᱱᱟᱜ ᱟᱯᱮ ᱟᱹᱛᱩ ᱠᱚ ᱞᱟᱹᱜᱤᱫ ᱛᱮ ᱜᱚᱢᱠᱮ? ᱛᱚ ᱠᱟᱹᱢᱤ ᱦᱚᱨᱟ ᱠᱚᱫᱚ ᱠᱤᱪᱷᱤ ᱦᱩᱭ ᱞᱮᱱ ᱜᱮ, ᱱᱚᱣᱟ ᱫᱟᱜ ᱢᱟᱲᱟᱝ ᱱᱚᱣᱟ ᱦᱚᱨ ᱫᱚ ᱢᱟᱱᱮ ᱱᱚᱝᱠᱟ ᱦᱟᱥᱟ ᱠᱚ ᱜᱤᱰᱤᱭᱟ, ᱟᱫᱚ ᱢᱩᱨᱩᱢ ᱯᱷᱩᱨᱩᱢ ᱪᱮᱫ ᱦᱚᱸ ᱵᱟᱠᱚ ᱯᱚᱠᱟᱣᱟᱫᱟ᱾ ᱛᱚ ᱢᱟᱲᱟᱝ ᱫᱚ ᱟᱨᱟᱢ ᱥᱮ ᱤᱱᱟᱹ ᱦᱚᱨ ᱛᱮᱜᱮ ᱞᱮ ᱦᱮᱡ ᱥᱮᱱ ᱵᱟᱲᱟ ᱞᱮᱱᱟ᱾ ᱱᱚᱣᱟ ᱴᱷᱤᱠ ᱟᱵᱚ ᱱᱟᱦᱟᱜ ᱡᱟᱹᱯᱩᱫ ᱵᱟᱭ ᱞᱟᱜᱟᱣ ᱮᱱᱟ, ᱡᱟᱹᱯᱩᱫ ᱢᱟᱲᱟᱝ ᱱᱟᱣᱟ ᱦᱟᱥᱟᱭ ᱜᱤᱰᱤ ᱜᱚᱫ ᱠᱟᱫᱟ, ᱢᱩᱨᱩᱢ ᱦᱚᱸ ᱵᱟᱭ ᱜᱤᱰᱤᱭᱟᱫᱟ᱾ ᱤᱱᱟᱹ ᱯᱚᱨᱮ ᱢᱟ ᱱᱚᱜᱼᱚᱭ ᱫᱟᱜ ᱪᱟᱹᱞᱩᱭᱮᱱᱟ, ᱟᱨ ᱢᱟ ᱦᱚᱨ ᱜᱮ ᱵᱟᱹᱪᱩᱜ ᱟᱞᱮ ᱢᱟ᱾ ᱟᱫᱚ ᱡᱩᱫᱤ ᱵᱟ ᱠᱟᱹᱢᱤ ᱦᱮᱡ ᱮᱱᱟ, ᱠᱟᱹᱢᱤ ᱠᱮᱜᱼᱟ ᱠᱚ, ᱛᱚ ᱢᱩᱨᱩᱢ ᱠᱚ ᱜᱤᱰᱤᱭᱟᱜ ᱠᱷᱟᱱ ᱢᱟ ᱱᱟᱯᱟᱭ ᱜᱮ ᱦᱩᱱᱟᱹᱝ ᱞᱮ ᱦᱮᱡ ᱥᱮᱱ ᱠᱚᱜᱼᱟ᱾ ᱮᱠᱟᱞ, ᱮᱠᱟᱞ ᱜᱚᱢᱠᱮ, ᱡᱟᱦᱟᱸ ᱞᱮᱠᱟ ᱩᱱᱤ ᱦᱟᱲᱟᱢ ᱦᱚᱲ ᱡᱟᱦᱟᱸ ᱞᱮᱠᱟ ᱞᱟᱹᱭ ᱠᱮᱜᱼᱟ ᱡᱮ ᱟᱞᱮ ᱟᱛᱳ ᱨᱮ ᱡᱟᱦᱟᱸᱭ ᱡᱩᱫᱤ ᱠᱚ ᱨᱳᱜᱽ ᱟᱡᱟᱨ ᱟᱨ ᱵᱟᱝ ᱦᱟᱢᱟᱞ ᱦᱚᱲᱢᱚ ᱡᱩᱫᱤ ᱠᱚ ᱦᱩᱭ ᱮᱢᱟᱱ ᱞᱮᱱᱠᱷᱟᱱ ᱩᱱᱠᱩ ᱦᱚᱥᱯᱤᱴᱟᱞ ᱛᱮ ᱤᱫᱤ ᱞᱟᱹᱜᱤᱫ ᱛᱮ ᱟᱹᱰᱤ ᱜᱮ ᱠᱩᱨᱩᱢᱩᱴᱩ᱾ ᱟᱫᱚ ᱜᱚᱢᱠᱮ, ᱱᱚᱣᱟ ᱜᱷᱚᱴᱚᱱᱟ ᱡᱟᱦᱟᱸ ᱥᱟᱢᱟᱝ ᱨᱮ ᱥᱚᱫᱚᱨᱚᱜ ᱠᱟᱱᱟ ᱥᱮ ᱟᱯᱮ ᱱᱚᱣᱟ ᱠᱚ ᱤᱫᱤ ᱠᱟᱛᱮ ᱡᱟᱦᱟᱸ ᱞᱮᱠᱟ ᱫᱟᱹᱵᱤ ᱯᱮ ᱫᱚᱦᱚ ᱟᱠᱟᱫᱟ, ᱱᱚᱝᱠᱟᱱ ᱟᱨᱦᱚᱸ ᱛᱤᱱᱟᱹᱜ ᱜᱟᱱ ᱜᱷᱚᱴᱚᱱᱟ ᱦᱩᱭ ᱠᱟᱱᱟ ᱡᱟᱦᱟᱸ ᱫᱚ ᱟᱯᱮ ᱜᱚᱜ ᱜᱚᱜ ᱠᱟᱛᱮ ᱦᱚᱥᱯᱤᱴᱟᱞ ᱦᱟᱹᱵᱤᱡ ᱛᱮᱯᱮ ᱤᱫᱤ ᱟᱠᱟᱫ ᱠᱚᱣᱟ, ᱱᱚᱝᱠᱟᱱᱟᱜ ᱛᱤᱱᱟᱹᱜ ᱜᱟᱱ ᱱᱚᱝᱠᱟᱱᱟᱜ ᱜᱷᱚᱴᱚᱱᱟ ᱦᱩᱭ ᱠᱟᱱᱟ ᱜᱚᱢᱠᱮ ᱟᱯᱮ ᱟᱛᱳ ᱨᱮ? ᱜᱷᱚᱴᱚᱱ ᱫᱚ ᱚᱱᱠᱟ ᱦᱩᱭ ᱵᱟᱲᱟ ᱟᱠᱟᱱ ᱜᱮᱭᱟ, ᱛᱚ ᱩᱱᱟᱹᱝ ᱢᱟ ᱵᱟᱝ ᱩᱭᱦᱟᱹᱨᱚᱜ ᱠᱟᱱᱟ᱾ ᱱᱚᱜᱼᱚᱭ ᱟᱞᱮ ᱱᱤᱭᱟᱹ ᱵᱷᱤᱛᱤᱨ ᱨᱮᱱᱟᱜ ᱜᱮ ᱱᱟᱦᱟᱜ ᱱᱤᱱᱟᱹᱝ ᱫᱚᱞᱤᱧ ᱞᱟᱹᱭᱮᱜᱼᱟ᱾ ᱮᱠᱟᱞ᱾ ᱢᱟᱲᱟᱝ ᱠᱷᱚᱱ ᱢᱟ ᱡᱟᱦᱟᱸ ᱦᱩᱭ ᱟᱠᱟᱱᱟ, ᱦᱩᱭ ᱟᱠᱟᱱᱟ, ᱩᱱᱟᱹᱝ ᱠᱚᱫᱚ ᱱᱟᱦᱟᱜ ᱟᱹᱞᱤᱧ ᱦᱚᱸ ᱵᱟᱹᱞᱤᱧ ᱩᱭᱦᱟᱹᱨᱮᱜᱼᱟ᱾ ᱛᱚ ᱱᱤᱭᱟᱹ ᱵᱷᱤᱛᱤᱨ ᱨᱮᱜᱮ ᱱᱩᱱᱟᱹᱝ ᱦᱩᱭᱮᱱᱟ ᱟᱹᱰᱤ ᱰᱷᱮᱨ᱾ ᱢᱟᱱᱮ ᱩᱱᱤ ᱜᱤᱫᱽᱨᱟᱹ ᱜᱮ ᱨᱩᱣᱟᱹᱭᱮᱱᱟ, ᱛᱚ ᱟᱞᱮ ᱢᱚᱱᱮ ᱠᱚᱨᱚ ᱯᱚᱨᱤᱵᱟᱢ ᱟᱹᱜᱩᱢ ᱪᱟᱞᱟᱜᱼᱟ ᱠᱤ ᱢᱟᱨᱠᱮᱴ ᱮᱢ ᱪᱟᱞᱟᱜᱼᱟ, ᱪᱟᱞᱟᱜ ᱞᱟᱹᱜᱤᱫ ᱦᱚᱨ ᱜᱮ ᱵᱟᱹᱪᱩᱜ ᱩᱛᱟᱹᱨ᱾ ᱮᱠᱟᱞ ᱜᱚᱢᱠᱮ, ᱟᱫᱚ ᱟᱯᱮ ᱡᱚᱠᱷᱚᱱ ᱵᱷᱳᱴ ᱠᱷᱚᱭ ᱞᱟᱹᱜᱤᱫ ᱛᱮ ᱢᱚᱱᱛᱨᱤ ᱠᱚᱠᱚ ᱥᱮᱴᱮᱨᱚᱜ ᱠᱟᱱᱟ, ᱢᱚᱱᱛᱨᱤ ᱠᱚ ᱪᱮᱫ ᱠᱚ ᱞᱟᱹᱭ ᱦᱚᱴᱚ ᱠᱟᱜ ᱠᱟᱱᱟ ᱡᱮ ᱱᱚᱣᱟ ᱦᱚᱨ ᱱᱟᱯᱟᱭ ᱞᱮ ᱵᱮᱱᱟᱣᱟ, ᱥᱮ ᱪᱮᱫ ᱞᱮᱠᱟᱱᱟᱜ ᱠᱟᱛᱷᱟ ᱠᱚ ᱞᱟᱹᱭ ᱦᱚᱴᱚ ᱠᱟᱜ ᱠᱟᱱᱟ? ᱩᱱ ᱚᱠᱛᱚ ᱟᱯᱮᱭᱟᱜ ᱪᱮᱫ ᱠᱚ ᱢᱮᱛᱟ ᱯᱮ ᱠᱟᱱᱟ ᱡᱮ ᱱᱚᱣᱟ ᱦᱚᱨ ᱵᱮᱱᱟᱣ ᱥᱮ ᱟᱯᱮᱭᱟᱜ ᱱᱚᱰᱮ ᱩᱛᱱᱟᱹᱣ ᱨᱮᱭᱟᱜ ᱠᱟᱹᱢᱤ ᱦᱩᱭᱩᱜᱼᱟ, ᱪᱮᱫ ᱠᱚ ᱞᱟᱹᱭ ᱦᱚᱴᱚ ᱠᱟᱜ ᱠᱟᱱᱟ ᱜᱚᱢᱠᱮ? ᱩᱱ ᱚᱠᱛᱚ ᱢᱟ ᱡᱷᱚᱛᱚ ᱜᱮᱠᱚ ᱞᱟᱹᱭᱟ, "ᱦᱩᱸ, ᱵᱮᱱᱟᱣ ᱯᱮᱭᱟᱞᱮ, ᱪᱤᱠᱟᱹ ᱯᱮᱭᱟᱞᱮ", ᱵᱷᱳᱴ ᱠᱚ ᱧᱟᱢ ᱠᱮᱫ ᱠᱷᱟᱱ ᱢᱟ ᱟᱨ ᱢᱟ ᱱᱤᱛᱚᱜ ᱢᱟᱠᱚ ᱫᱩᱲᱩᱵ ᱛᱷᱤᱨ ᱮᱱ, ᱟᱸᱡᱚᱢ ᱜᱮ ᱵᱟᱠᱚ ᱟᱸᱡᱚᱢ᱾ ᱮᱠᱟᱞ᱾ ᱜᱚᱢᱠᱮ, ᱡᱩᱫᱤ ᱢᱮᱱ ᱜᱟᱱᱚᱜᱼᱟ, ᱟᱯᱮ ᱚᱱᱟᱢ ᱞᱟᱹᱭ ᱠᱮᱫ ᱡᱮ ᱯᱮᱭᱟ ᱟᱹᱛᱩ ᱢᱮᱱᱟᱜᱼᱟ, ᱡᱮ ᱱᱚᱣᱟ ᱦᱚᱨ ᱛᱮᱜᱮ ᱠᱚ ᱯᱟᱨᱚᱢᱚᱜ ᱠᱟᱱᱟ, ᱛᱚ ᱱᱚᱰᱮ ᱛᱤᱱᱟᱹᱜ ᱜᱟᱱ ᱦᱚᱲ, ᱢᱟᱱᱮ ᱞᱮᱠᱷᱟ ᱨᱮ ᱛᱤᱱᱟᱹᱜ ᱜᱟᱱ ᱦᱚᱲ ᱢᱮᱱᱟᱜ ᱟᱠᱟᱫ ᱠᱚᱣᱟ? ᱟᱯᱮ ᱯᱮᱭᱟ ᱟᱹᱛᱩ ᱢᱮᱥᱟ ᱠᱟᱛᱮ ᱛᱤᱱᱟᱹᱜ ᱜᱟᱱ ᱦᱚᱲ ᱞᱮᱠᱷᱟ ᱢᱮᱱᱟᱜ ᱟᱠᱟᱫ ᱯᱮᱭᱟ, ᱞᱮᱠᱷᱟ ᱟᱯᱮᱭᱟᱜ? ᱢᱮᱠᱥᱤᱢᱟᱢ ᱞᱮᱠᱷᱟᱛᱮ ᱦᱩᱭᱩᱜᱼᱟ ᱠᱚ ᱦᱟᱡᱟᱨ ᱨᱮ ᱫᱩᱭ, ᱢᱟᱱᱮ ᱦᱟᱡᱟᱨ ᱨᱮ 1500 ᱯᱟᱠᱟ ᱯᱟᱠᱤ ᱦᱚᱲ ᱠᱚ ᱦᱩᱭᱩᱜᱼᱟ᱾ ᱮᱠᱟᱞ, 1000 ᱠᱷᱚᱱ 1500 ᱦᱚᱲ ᱢᱮᱱᱟᱜ ᱟᱠᱟᱫ ᱠᱚᱣᱟ, ᱡᱟᱦᱟᱸ ᱫᱚ ᱱᱚᱝᱠᱟᱱ ᱮᱴᱠᱮᱴᱚᱬᱮ ᱛᱟᱞᱟᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ᱾ ᱥᱟᱶ ᱥᱟᱶ ᱡᱩᱫᱤ ᱢᱮᱱ ᱜᱟᱱᱚᱜᱼᱟ ᱜᱚᱢᱠᱮ, ᱱᱤᱛᱚᱜ ᱡᱟᱦᱟᱸ ᱞᱮᱠᱟᱱᱟᱜ ᱪᱤᱛᱟᱹᱨ ᱧᱮᱞ ᱧᱟᱢᱚᱜ ᱠᱟᱱᱟ ᱥᱮ ᱡᱟᱦᱟᱸ ᱞᱮᱠᱟ ᱜᱚᱜᱚ ᱛᱟᱠᱚ ᱦᱩᱲᱩ ᱠᱚ ᱨᱚᱦᱚᱭ ᱠᱟᱱᱟ ᱠᱚ, ᱟᱫᱚ ᱱᱚᱣᱟ ᱠᱚ ᱧᱮᱞ ᱠᱟᱛᱮ ᱥᱚᱨᱠᱟᱨ ᱯᱟᱦᱴᱟ ᱠᱷᱚᱱᱟᱜ ᱡᱟᱦᱟᱱᱟᱜ ᱯᱟᱹᱣᱲᱤ ᱠᱚ ᱞᱟᱦᱟᱭᱮᱫᱟ ᱥᱮ ᱵᱟᱝ? ᱱᱤᱛ ᱦᱟᱹᱵᱤᱡ ᱛᱮ ᱡᱟᱦᱟᱸ ᱞᱮᱠᱟᱱᱟᱜ ᱠᱚ ᱞᱟᱹᱭ ᱠᱟᱜ ᱯᱮᱭᱟ ᱡᱮ ᱟᱞᱮ ᱱᱚᱣᱟ ᱦᱩᱭ ᱠᱟᱱᱟ ᱥᱮ ᱡᱮ ᱞᱚᱜᱚᱱ ᱜᱮᱞᱮ ᱵᱮᱱᱟᱣᱟ, ᱥᱟᱶ ᱥᱟᱶᱛᱮ ᱡᱩᱫᱤ ᱱᱚᱣᱟ ᱪᱤᱛᱟᱹᱨ ᱧᱮᱞ ᱨᱮᱜᱮ ᱡᱩᱫᱤ ᱢᱮᱱ ᱜᱟᱱᱚᱜᱼᱟ, ᱱᱚᱣᱟ ᱪᱤᱛᱟᱹᱨ ᱢᱟ ᱧᱮᱞᱚᱜ ᱠᱟᱱᱟ ᱡᱮ ᱜᱚᱜᱚ ᱛᱟᱠᱚ ᱦᱩᱲᱩ ᱠᱚ ᱨᱚᱦᱚᱭᱮᱫᱟ, ᱵᱟᱹᱲᱤᱡ ᱦᱚᱨ ᱢᱮᱱᱟᱜ ᱟᱠᱟᱫᱟ, ᱥᱟᱶ ᱥᱟᱶᱛᱮ ᱟᱹᱰᱤᱜᱟᱱ ᱠᱩᱠᱞᱤ ᱦᱚᱸ ᱨᱟᱠᱟᱵᱚᱜ ᱠᱟᱱᱟ ᱩᱱᱠᱩ ᱟᱹᱜᱩᱣᱟᱹᱱ ᱠᱚᱴᱷᱮᱱ, ᱱᱮᱛᱟ ᱠᱚᱴᱷᱮᱱ, ᱡᱮ ᱱᱚᱣᱟ ᱡᱟᱦᱟᱸ ᱦᱚᱨ ᱵᱟᱝ ᱵᱮᱱᱟᱣ ᱠᱟᱱᱟ ᱠᱷᱟᱱ ᱞᱚᱜᱚᱱ ᱞᱚᱜᱚᱱ ᱞᱮ ᱵᱮᱱᱟᱣᱟ᱾ ᱱᱚᱣᱟ ᱤᱫᱤ ᱠᱟᱛᱮ ᱡᱟᱦᱟᱸ ᱞᱮᱠᱟ ᱪᱮᱫ ᱡᱟᱦᱟᱸ ᱞᱮᱠᱟ ᱠᱚ ᱢᱮᱱ ᱟᱠᱟᱫ ᱜᱚᱢᱠᱮ? ᱚᱱᱟ ᱢᱟᱠᱚ ᱢᱮᱱᱮᱫ, "ᱦᱩᱸ, ᱵᱮᱱᱟᱣ ᱟᱯᱮᱭᱟᱞᱮ, ᱵᱮᱱᱟᱣ ᱟᱯᱮᱭᱟᱞᱮ", ᱠᱷᱟᱹᱞᱤ ᱤᱱᱟᱹ ᱜᱮᱠᱚ ᱞᱟᱹᱭᱟ᱾ ᱢᱮᱱᱠᱷᱟᱱ ᱵᱮᱱᱟᱣ ᱵᱟᱠᱚ ᱵᱮᱱᱟᱣ ᱮᱫᱟ᱾ ᱮᱠᱟᱞ, ᱱᱚᱣᱟ ᱡᱟᱦᱟᱸ ᱪᱤᱛᱟᱹᱨ ᱵᱚᱱ ᱧᱮᱞ ᱫᱟᱲᱮᱭᱟᱜ ᱠᱟᱱ ᱜᱮᱭᱟ, ᱥᱟᱹᱨᱤᱜᱮ ᱢᱤᱫᱴᱟᱝ ᱫᱩᱠ ᱨᱮᱭᱟᱜ ᱪᱤᱛᱟᱹᱨ ᱠᱟᱱ ᱜᱮᱭᱟ᱾ ᱪᱮᱫᱟᱜ ᱥᱮ ᱢᱮᱱ ᱜᱟᱱᱚᱜᱼᱟ, ᱱᱚᱣᱟ ᱪᱤᱛᱟᱹᱨ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱜᱚᱜᱚ ᱛᱟᱠᱚ ᱦᱩᱲᱩ ᱠᱚ ᱨᱚᱦᱚᱭᱮᱫᱟ, ᱥᱟᱶᱛᱮ ᱠᱩᱠᱞᱤ ᱱᱚᱣᱟ ᱨᱟᱠᱟᱵᱚᱜ ᱠᱟᱱᱟ ᱡᱮ ᱱᱚᱣᱟ ᱯᱷᱩᱨᱜᱟᱹᱞ ᱫᱤᱥᱚᱢ ᱨᱮ ᱪᱮᱫ ᱟᱹᱫᱤᱵᱟᱹᱥᱤ ᱠᱚᱴᱷᱮᱱ ᱜᱮ ᱩᱛᱱᱟᱹᱣ ᱨᱮᱭᱟᱜ ᱠᱟᱹᱢᱤ ᱵᱟᱝ ᱥᱮᱴᱮᱨᱚᱜ ᱠᱟᱱᱟ? ᱫᱤᱥᱚᱢ ᱨᱮ ᱟᱹᱰᱤ ᱜᱟᱱ ᱠᱟᱹᱢᱤ ᱦᱚᱨᱟ ᱦᱩᱭᱩᱜ ᱠᱟᱱᱟ᱾ ᱛᱮᱦᱮᱧ ᱡᱩᱫᱤ ᱢᱮᱱ ᱜᱟᱱᱚᱜᱼᱟ, ᱳᱰᱤᱥᱟ ᱯᱚᱱᱚᱛ ᱨᱮ ᱱᱤᱛᱚᱜ ᱢᱮᱱ ᱜᱟᱱᱚᱜᱼᱟ ᱡᱮ ᱱᱤᱛᱚᱜ 62 ᱜᱚᱴᱟᱝ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ᱾ ᱡᱩᱫᱤ ᱢᱮᱱ ᱜᱟᱱᱚᱜᱼᱟ, ᱚᱸᱰᱮ ᱱᱤᱛᱚᱜ ᱟᱹᱰᱤ ᱜᱟᱱ, ᱢᱮᱱ ᱜᱟᱱᱚᱜᱼᱟ ᱡᱮ ᱵᱟᱝ, ᱚᱸᱰᱮ ᱟᱹᱰᱤ ᱜᱟᱱ ᱟᱹᱫᱤᱵᱟᱹᱥᱤ ᱢᱮᱱᱟᱜ ᱟᱠᱟᱫ ᱠᱚᱣᱟ᱾ ᱥᱟᱶ ᱥᱟᱶᱛᱮ ᱡᱩᱫᱤ ᱢᱮᱱ ᱜᱟᱱᱚᱜᱼᱟ ᱡᱮ 30 ᱜᱚᱴᱟᱝ ᱦᱚᱱᱚᱛ ᱨᱮ ᱟᱹᱫᱤᱵᱟᱹᱥᱤ ᱢᱮᱱᱟᱜ ᱟᱠᱟᱫ ᱠᱚᱣᱟ, ᱥᱟᱶ ᱥᱟᱶᱛᱮ 314 ᱜᱚᱴᱟᱝ ᱵᱞᱚᱠ ᱨᱮ ᱟᱹᱫᱤᱵᱟᱹᱥᱤ ᱢᱮᱱᱟᱜ ᱟᱠᱟᱫ ᱠᱚᱣᱟ᱾ ᱱᱚᱣᱟ ᱠᱚ ᱵᱞᱚᱠ ᱨᱮᱭᱟᱜ ᱪᱤᱛᱟᱹᱨ ᱦᱚᱸ ᱯᱟᱞᱮ ᱠᱷᱟᱱ ᱱᱚᱝᱠᱟ ᱜᱮ ᱢᱮᱱᱟᱜ ᱟᱠᱟᱫ, ᱪᱮᱫᱟᱜ ᱥᱮ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ, ᱦᱚᱲ ᱡᱟᱜᱽᱨᱩᱠ ᱵᱟᱠᱚ ᱧᱮᱞ ᱧᱟᱢᱚᱜ ᱠᱟᱱᱟ᱾ ᱡᱟᱜᱽᱨᱩᱠ ᱢᱮᱱᱟᱜ ᱟᱠᱟᱫ ᱠᱚᱣᱟ, ᱢᱮᱱᱠᱷᱟᱱ ᱧᱮᱞ ᱧᱟᱢᱚᱜ ᱠᱟᱱᱟ ᱡᱮ ᱥᱚᱨᱠᱟᱨ ᱡᱟᱜᱽᱨᱩᱠ ᱵᱟᱹᱱᱩᱜ ᱟᱠᱟᱫᱮᱭᱟ᱾ ᱛᱚ ᱟᱯᱮ ᱯᱟᱦᱴᱟ ᱠᱷᱚᱱᱟᱜ ᱱᱩᱠᱩ ᱡᱟᱦᱟᱸᱭ ᱱᱤᱛᱚᱜ MLA ᱠᱚ ᱵᱷᱳᱴ ᱮᱢ ᱞᱟᱹᱜᱤᱫ ᱠᱚ ᱦᱤᱡᱩᱜ ᱠᱟᱱᱟ, ᱥᱮ ᱱᱩᱠᱩ ᱟᱯᱮ ᱠᱚ ᱢᱮᱛᱟ ᱠᱚ ᱠᱟᱱᱟ, ᱟᱯᱮ ᱠᱚ ᱢᱮᱛᱟ ᱯᱮ ᱠᱟᱱᱟ ᱡᱮ ᱵᱷᱳᱴ ᱮᱢᱚᱜ ᱯᱮ, ᱟᱯᱮᱭᱟᱜ ᱩᱛᱱᱟᱹᱣ ᱦᱩᱭᱩᱜᱼᱟ, ᱟᱫᱚ ᱠᱷᱟᱱ ᱵᱷᱳᱴ ᱢᱟ ᱪᱟᱵᱟᱜ ᱠᱟᱱᱟ, ᱮᱱᱠᱷᱟᱱ ᱵᱷᱳᱴ ᱯᱮ ᱮᱢᱮᱫ ᱠᱟᱱᱟ, ᱮᱸᱰᱮᱠᱷᱟᱱ ᱚᱱᱟ ᱤᱫᱤ ᱠᱟᱛᱮ ᱟᱯᱮ ᱯᱟᱦᱴᱟ ᱠᱷᱚᱱᱟᱜ ᱱᱤᱛᱚᱜ ᱡᱟᱦᱟᱸ ᱠᱩᱠᱞᱤ ᱫᱚᱦᱚ ᱨᱮᱭᱟᱜ ᱠᱟᱛᱷᱟ ᱦᱤᱡᱩᱜ ᱠᱟᱱᱟ, ᱟᱯᱮ ᱡᱟᱦᱟᱸ ᱞᱮᱠᱟ ᱯᱮ ᱞᱟᱹᱭ ᱟᱠᱟᱫ ᱠᱚᱣᱟ ᱡᱮ ᱟᱞᱮ ᱴᱚᱴᱷᱟ ᱠᱚ ᱧᱮᱞ ᱦᱤᱨᱤ ᱤᱫᱤ ᱢᱟ, ᱢᱮᱱᱠᱷᱟᱱ ᱱᱚᱣᱟ ᱤᱫᱤ ᱠᱟᱛᱮ ᱪᱮᱫ ᱠᱚ ᱞᱟᱹᱭ ᱟᱠᱟᱫ ᱠᱚ ᱜᱚᱢᱠᱮ? ᱦᱚᱸ, ᱟᱠᱚ ᱢᱟᱠᱚ ᱞᱟᱹᱭ ᱫᱚᱠᱚ ᱞᱟᱹᱭ ᱠᱟᱜ, ᱦᱚᱸ ᱪᱟᱞᱟᱜ ᱟᱞᱮ ᱱᱟᱦᱟᱜ, ᱪᱟᱞᱟᱜ ᱜᱮᱠᱚ ᱞᱟᱹᱭᱮᱫ, ᱟᱨ ᱢᱟ ᱚᱱᱠᱟ ᱢᱟ ᱪᱮᱫ ᱦᱚᱸ ᱦᱮᱡ ᱦᱚᱸ ᱵᱟᱠᱚ ᱦᱤᱡᱩᱜ ᱠᱟᱱ᱾ ᱟᱫᱚ ᱟᱞᱮᱭᱟᱜ ᱟᱥᱟ ᱱᱤᱛᱚᱜ ᱟᱞᱮ ᱛᱩᱨᱚᱱᱛᱚ ᱦᱚᱨ ᱵᱮᱱᱟᱜ ᱢᱟ, ᱟᱨ ᱵᱟᱝᱠᱷᱟᱱ ᱫᱚ ᱱᱟᱦᱟᱜ ᱟᱵᱚ ᱢᱚᱭᱩᱨᱵᱷᱚᱸᱡᱽ ᱱᱚᱛᱮ ᱞᱮ ᱵᱚᱸᱫ ᱟᱞᱮ, ᱥᱚᱲᱚᱠ ᱨᱮ ᱥᱤᱫᱷᱟᱹ ᱞᱮ ᱫᱩᱲᱩᱵᱼᱟ᱾ ᱮᱠᱟᱞ ᱢᱮᱱ ᱜᱟᱱᱚᱜᱼᱟ, ᱡᱟᱦᱟᱸ ᱞᱮᱠᱟ ᱱᱩᱠᱩ ᱜᱚᱢᱠᱮ ᱛᱟᱠᱚ ᱡᱟᱦᱟᱸ ᱢᱮᱱᱟᱜ ᱟᱠᱟᱫ ᱠᱚᱣᱟ, ᱱᱚᱣᱟ ᱟᱛᱳ ᱨᱮᱱ ᱡᱟᱦᱟᱸ ᱢᱮᱱᱟᱜ ᱟᱠᱟᱫ ᱠᱚᱣᱟ, ᱱᱩᱠᱩ ᱟᱛᱳ ᱦᱚᱲ ᱠᱚᱣᱟᱜ ᱡᱟᱦᱟᱸ ᱫᱟᱹᱵᱤ ᱢᱮᱱᱟᱜ ᱟᱠᱟᱫᱟ, ᱱᱚᱣᱟ ᱛᱤᱱ ᱠᱚᱛᱮ ᱯᱩᱨᱟᱹᱜᱼᱟ, ᱪᱮᱫ ᱢᱮᱱᱟᱜ ᱟᱠᱟᱫᱟ, ᱱᱚᱣᱟ ᱠᱚ ᱵᱟᱵᱚᱛ ᱛᱮ ᱥᱟᱢᱮᱞᱟᱭ ᱥᱟᱺᱦᱤᱡ ᱵᱚᱱ ᱜᱟᱞᱢᱟᱨᱟᱜᱼᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲᱟ ᱟᱨ ᱱᱚᱣᱟ ᱠᱚ ᱵᱟᱵᱚᱛ ᱛᱮ ᱟᱨᱦᱚᱸ ᱥᱟᱢᱮᱞᱟᱭ ᱥᱟᱺᱦᱤᱡ ᱛᱮ ᱜᱟᱞᱢᱟᱨᱟᱣ ᱦᱩᱭᱩᱜᱼᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱧᱮᱞᱮᱫ ᱠᱟᱱᱟ ᱡᱟᱦᱟᱸ ᱫᱚ ᱴᱨᱟᱭᱤᱵᱽ ᱴᱤᱵᱷᱤ ᱱᱤᱛᱚᱜ ᱩᱲᱤᱥᱥᱟ ᱯᱚᱱᱚᱛ ᱨᱮᱭᱟᱜ ᱡᱟᱦᱟᱸ ᱢᱚᱭᱩᱨᱵᱷᱚᱸᱡᱽ ᱠᱟᱯᱛᱤᱯᱟᱫᱟ ᱵᱞᱚᱠ ᱨᱮᱭᱟᱜ ᱡᱟᱦᱟᱸ ᱫᱚ ᱨᱟᱭᱠᱟᱞᱤ ᱡᱟᱦᱟᱸ ᱟᱹᱛᱩ ᱢᱮᱱᱟᱜ ᱟᱠᱟᱫᱟ, ᱡᱟᱦᱟᱸ ᱟᱹᱛᱩ ᱨᱮᱭᱟᱜ ᱡᱟᱦᱟᱸ ᱪᱤᱛᱟᱹᱨ ᱧᱮᱞ ᱧᱟᱢᱚᱜ ᱠᱟᱱᱟ, ᱚᱱᱟ ᱪᱤᱛᱟᱹᱨ ᱧᱮᱞ ᱠᱟᱛᱮ ᱢᱟ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱠᱩᱠᱞᱤ ᱱᱚᱣᱟ ᱨᱟᱠᱟᱵᱚᱜ ᱠᱟᱱᱟ ᱡᱮ ᱪᱮᱫ ᱱᱤᱛ ᱦᱚᱸ ᱟᱹᱫᱤᱵᱟᱹᱥᱤ ᱴᱚᱴᱷᱟ ᱨᱮ ᱪᱮᱫᱟᱜ ᱩᱛᱱᱟᱹᱣ ᱨᱮᱭᱟᱜ ᱠᱟᱹᱢᱤ ᱦᱚᱨᱟ ᱵᱟᱝ ᱦᱩᱭᱩᱜ ᱠᱟᱱᱟ? ᱟᱨ ᱪᱮᱫᱟᱜ ᱱᱚᱣᱟ ᱟᱹᱛᱩ ᱴᱚᱴᱷᱟ ᱨᱮ ᱞᱟᱹᱜᱤᱫ ᱛᱮ ᱥᱚᱨᱠᱟᱨᱟᱜ ᱢᱮᱫ ᱚᱱᱟ ᱠᱚᱨᱮ ᱵᱟᱭ ᱰᱷᱟᱝᱚᱜ ᱠᱟᱱᱟ? ᱟᱵᱚ ᱱᱚᱣᱟ ᱡᱟᱦᱟᱸ ᱨᱟᱠᱟᱭᱞᱤ ᱡᱟᱦᱟᱸ ᱟᱹᱛᱩ ᱢᱮᱱᱟᱜ ᱟᱠᱟᱫᱟ, ᱱᱚᱣᱟ ᱟᱹᱛᱩ ᱨᱮ ᱡᱟᱦᱟᱸ ᱞᱮᱠᱟᱱᱟᱜ ᱪᱤᱛᱟᱹᱨ ᱧᱮᱞ ᱧᱟᱢᱚᱜ ᱠᱟᱱᱟ, ᱱᱚᱣᱟ ᱠᱚ ᱵᱟᱵᱚᱫ ᱛᱮ ᱥᱟᱢᱤᱞᱟᱭ ᱥᱮᱫ ᱵᱚᱱ ᱜᱟᱞᱢᱟᱨᱟᱜ ᱠᱟᱱᱟ᱾ ᱤᱧ ᱥᱟᱶᱛᱮ ᱱᱤᱛᱚᱜ ᱢᱮᱱᱟᱭ ᱠᱟᱫᱮᱭᱟ ᱚᱱᱟ ᱟᱹᱛᱩ ᱨᱮᱱ ᱜᱮ ᱢᱤᱫ ᱯᱮᱲᱟ, ᱟᱨ ᱱᱚᱣᱟ ᱠᱚ ᱵᱟᱵᱚᱫ ᱛᱮ ᱥᱟᱢᱤᱞᱟᱭ ᱥᱮᱫ ᱛᱮ ᱟᱠᱚ ᱟᱹᱛᱩ ᱨᱮᱭᱟᱜ ᱪᱮᱫ ᱦᱟᱞᱚᱛ ᱢᱮᱱᱟᱜ ᱟᱠᱟᱫᱟ ᱱᱤᱛ, ᱚᱱᱟ ᱠᱚ ᱵᱟᱵᱚᱫ ᱛᱮᱵᱚᱱ ᱜᱟᱞᱢᱟᱨᱟᱜ ᱠᱟᱱᱟ᱾ ᱰᱟᱠᱛᱟᱨ ᱜᱚᱢᱠᱮ, ᱱᱤᱛᱚᱜ ᱫᱚᱦᱲᱟ ᱛᱮᱧ ᱥᱟᱹᱜᱩᱱ ᱫᱟᱨᱟᱢᱮᱭᱟ᱾ ᱢᱮᱱ ᱜᱟᱱᱚᱜᱼᱟ ᱜᱚᱢᱠᱮ, ᱱᱚᱣᱟ ᱟᱹᱛᱩ ᱨᱮᱭᱟᱜ ᱡᱟᱦᱟᱸ ᱪᱤᱛᱟᱹᱨ ᱢᱟ ᱧᱮᱞ ᱧᱟᱢᱚᱜ ᱠᱟᱱ ᱜᱮᱭᱟ, ᱪᱤᱛᱟᱹᱨ ᱨᱮ ᱡᱟᱦᱟᱸ ᱞᱮᱠᱟᱱᱟᱜ ᱠᱩᱠᱞᱤ ᱨᱟᱠᱟᱵᱚᱜ ᱠᱟᱱᱟ, ᱱᱩᱠᱩ ᱜᱚᱜᱚ ᱦᱚᱲ ᱠᱚ ᱱᱩᱱᱟᱹᱜ ᱠᱚ ᱥᱮᱴᱮᱨ ᱠᱟᱱᱟ, ᱥᱮᱴᱮᱨ ᱠᱟᱛᱮ ᱟᱠᱚᱣᱟᱜ ᱫᱟᱹᱵᱤ ᱠᱚ ᱫᱚᱦᱚᱭᱮᱫᱟ ᱡᱮ ᱵᱟᱝ ᱱᱚᱣᱟ ᱟᱹᱛᱩ ᱨᱮ ᱱᱟᱯᱟᱭ ᱥᱟᱺᱦᱤᱡ ᱛᱮ ᱠᱟᱹᱢᱤ ᱦᱩᱭᱩᱜ ᱢᱟ, ᱥᱮ ᱱᱚᱣᱟ ᱡᱟᱦᱟᱸ ᱨᱳᱰ ᱢᱮᱱᱟᱜ ᱟᱠᱟᱫᱟ, ᱱᱚᱣᱟ ᱨᱳᱰ ᱦᱩᱭᱩᱜ ᱢᱟ᱾ ᱛᱮᱦᱮᱧ ᱢᱮᱱ ᱜᱟᱱᱚᱜᱼᱟ ᱡᱮ ᱜᱚᱴᱟ ᱫᱤᱥᱚᱢ ᱨᱮᱜᱮ ᱱᱟᱯᱟᱭ ᱱᱟᱯᱟᱭ ᱨᱳᱰ ᱛᱮᱭᱟᱨᱚᱜ ᱠᱟᱱᱟ, ᱠᱳᱴᱤ ᱠᱳᱴᱤ ᱴᱟᱠᱟ ᱨᱮ ᱨᱳᱰ ᱛᱮᱭᱟᱨᱚᱜ ᱠᱟᱱᱟ, ᱢᱮᱱᱠᱷᱟᱱ ᱱᱚᱝᱠᱟ ᱟᱹᱫᱤᱵᱟᱹᱥᱤ ᱴᱚᱴᱷᱟ ᱠᱚᱨᱮ ᱜᱮ ᱠᱷᱟᱥ ᱠᱟᱨᱛᱮ ᱧᱮᱞᱚᱜ ᱠᱟᱱᱟ ᱡᱮ ᱪᱮᱫᱟᱜ ᱱᱟᱯᱟᱭ ᱥᱟᱺᱦᱤᱡ ᱛᱮ ᱩᱛᱱᱟᱹᱣ ᱟᱨ ᱵᱟᱝ ᱱᱚᱝᱠᱟᱱᱟᱜ ᱰᱟᱦᱟᱨ ᱥᱮ ᱨᱳᱰ ᱱᱚᱣᱟ ᱠᱚ ᱪᱮᱫᱟᱜ ᱵᱟᱭ ᱵᱮᱱᱟᱜ ᱠᱟᱱᱟ? ᱜᱚᱢᱠᱮ, ᱱᱚᱣᱟ ᱠᱚ ᱤᱫᱤ ᱠᱟᱛᱮ ᱟᱯᱮ ᱠᱚ ᱟᱹᱛᱩ ᱨᱮᱭᱟᱜ ᱟᱨᱦᱚᱸ ᱪᱮᱫ ᱪᱮᱫ ᱮᱴᱠᱮᱴᱚᱬᱮ ᱠᱚ ᱢᱮᱱᱟᱜ ᱟᱠᱟᱫᱟ, ᱚᱱᱟ ᱥᱟᱢᱤᱞᱟ ᱥᱟᱺᱦᱤᱡ ᱛᱮ ᱞᱟᱹᱭ ᱞᱮᱢ ᱜᱚᱢᱠᱮ᱾ ᱮᱴᱠᱮᱴᱚᱬᱮ ᱫᱚ ᱢᱟᱱᱮ ᱱᱤᱭᱟᱹ ᱢᱤᱫᱴᱤᱡ ᱥᱚᱲᱚᱠ ᱜᱮ ᱡᱟᱦᱟᱸ ᱵᱚᱱ ᱧᱮᱞᱮᱜᱼᱟ, ᱛᱚ ᱟᱞᱮ ᱴᱚᱞᱟ ᱠᱷᱚᱱ ᱩᱰᱩᱠᱚᱜ ᱞᱟᱹᱜᱤᱫ ᱫᱚ ᱢᱮᱠᱥᱤᱢᱟᱢ ᱥᱚᱲᱚᱠ ᱯᱚᱱᱭᱟ ᱜᱟᱱ ᱢᱮᱱᱟᱜᱼᱟ, ᱡᱷᱚᱛᱚ ᱥᱚᱲᱚᱠ ᱜᱮ ᱱᱤᱝᱠᱟᱹᱱᱟ, ᱢᱟᱱᱮ ᱚᱠᱟ ᱦᱚᱸ ᱵᱮᱥ ᱫᱚ ᱵᱟᱹᱪᱩᱜ ᱟᱱᱟ ᱢᱤᱫᱴᱤᱡ ᱦᱚᱸ᱾ ᱮᱛᱚᱵᱮᱲᱮ ᱱᱚᱝᱠᱟᱱ ᱠᱷᱟᱱ ᱟᱞᱮ ᱡᱟᱦᱟᱸ ᱥᱮᱫ ᱜᱮᱞᱮ ᱪᱟᱞᱟᱜ, ᱱᱚᱛᱮ ᱠᱷᱚᱱ ᱢᱚᱱᱮ ᱠᱚᱨᱚ ᱞᱮ ᱦᱤᱡᱩᱜ ᱠᱟᱱᱟ ᱱᱚᱣᱟ ᱥᱚᱲᱚᱠ ᱛᱮ ᱟᱵᱚ ᱩᱫᱽᱲᱟ ᱥᱮᱫ, ᱚᱱᱛᱮ ᱞᱮ ᱦᱤᱡᱩᱜ ᱠᱟᱱ ᱛᱮᱦᱚᱸ ᱱᱚᱣᱟ ᱥᱚᱲᱚᱠ ᱱᱚᱝᱠᱟ ᱠᱷᱟᱨᱟᱯ᱾ ᱢᱚᱱᱮ ᱠᱚᱨᱚ ᱨᱟᱹᱭᱠᱟᱹᱲᱤ ᱠᱷᱚᱱ ᱟᱞᱮ ᱠᱚᱯᱛᱤᱯᱚᱫᱟ ᱵᱞᱚᱠ ᱞᱮ ᱪᱟᱞᱟᱜᱼᱟ, ᱵᱞᱚᱠ ᱪᱟᱞᱟᱜ ᱞᱟᱹᱜᱤᱫ ᱛᱮᱦᱚᱸ ᱠᱷᱟᱨᱟᱯ ᱜᱮ ᱥᱚᱲᱚᱠ᱾ ᱢᱟᱱᱮ ᱚᱠᱟ ᱥᱮᱫ ᱦᱚᱸ ᱠᱟᱹᱢᱤ ᱜᱮ ᱵᱟᱠᱚ ᱯᱩᱨᱟᱹᱣᱮᱜᱼᱟ᱾ ᱛᱚ ᱤᱞᱮᱠᱥᱚᱱ ᱵᱟᱡᱟᱨ ᱥᱮᱴᱮᱨᱚᱜᱼᱟ, ᱦᱚᱸ ᱞᱟᱹᱭᱟᱠᱚ ᱫᱤᱠᱩ ᱠᱚ ᱪᱷᱟᱹᱛᱤᱠ ᱠᱚᱠᱚ ᱦᱤᱡᱩᱜᱼᱟ, ᱦᱚᱸ ᱚᱢᱠᱮ ᱠᱚᱨ ᱫᱚᱵᱟ ᱥᱚᱢᱠᱮ ᱠᱚᱨ ᱫᱚᱵᱟ, ᱟᱨ ᱡᱷᱚᱛᱚ ᱵᱷᱳᱴ ᱠᱚᱞᱮ ᱮᱢᱟᱫ ᱠᱚᱣᱟ, ᱫᱟᱲᱮᱭᱮᱱ ᱠᱷᱟᱱ ᱠᱚ ᱟᱫᱚ ᱱᱤᱛᱚᱜ ᱫᱚ ᱟᱞᱮᱭᱟᱜ ᱠᱟᱛᱷᱟ ᱫᱚ ᱵᱟᱠᱚ ᱟᱸᱡᱚᱢᱮᱫ᱾ ᱮᱠᱟᱞ᱾ ᱱᱚᱜᱼᱚ ᱱᱚᱣᱟ ᱠᱚᱜᱮ ᱚᱥᱩᱵᱤᱫᱷᱟᱹ ᱨᱮ ᱢᱮᱱᱟᱜ ᱞᱮᱭᱟ᱾ ᱮᱠᱟᱞ, ᱡᱟᱦᱟᱸ ᱞᱮᱠᱟ ᱜᱚᱢᱠᱮ ᱡᱟᱦᱟᱸ ᱞᱮᱠᱟ ᱞᱟᱹᱭᱫᱟ ᱡᱮ ᱱᱚᱝᱠᱟᱱ ᱚᱥᱩᱵᱤᱫᱷᱟ ᱨᱮ ᱢᱮᱱᱟᱜ ᱟᱠᱟᱫ ᱠᱚᱣᱟ, ᱥᱮ ᱥᱟᱶᱛᱮ ᱡᱩᱫᱤ ᱢᱮᱱ ᱜᱟᱱᱚᱜᱼᱟ, ᱛᱮᱦᱮᱧ ᱫᱤᱥᱚᱢ ᱨᱮᱱ ᱢᱟᱹᱱᱤᱡ ᱨᱟᱥᱴᱨᱚᱯᱚᱛᱤ ᱦᱚᱸ ᱚᱱᱟ ᱢᱚᱭᱩᱨᱵᱷᱚᱸᱡᱽ ᱦᱚᱱᱚᱛ ᱨᱮᱱ ᱠᱟᱱ ᱜᱮᱭᱟᱭ᱾ ᱢᱮᱱ ᱜᱟᱱᱚᱜᱼᱟ, ᱛᱮᱦᱮᱧ ᱡᱟᱦᱟᱸ ᱞᱮᱠᱟᱱᱟᱜ ᱪᱤᱛᱟᱹᱨ ᱚᱸᱰᱮ ᱧᱮᱞᱚᱜ ᱠᱟᱱᱟ, ᱡᱮ ᱠᱷᱟᱥ ᱠᱟᱨᱛᱮ ᱡᱩᱫᱤ ᱢᱮᱱ ᱜᱟᱱᱚᱜᱼᱟ ᱡᱮ ᱟᱹᱫᱤᱵᱟᱹᱥᱤ ᱠᱚ ᱱᱤᱛ ᱱᱩᱱᱟᱹᱜ ᱮᱴᱠᱮᱴᱚᱬᱮ ᱛᱟᱞᱟᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ, ᱱᱚᱣᱟ ᱨᱮᱢᱟ ᱟᱹᱰᱤᱜᱟᱱ ᱠᱩᱠᱞᱤ ᱨᱟᱠᱟᱵᱚᱜ ᱠᱟᱱ ᱜᱮᱭᱟ᱾ ᱠᱩᱠᱞᱤ ᱥᱟᱶ ᱥᱟᱶᱛᱮ ᱟᱹᱰᱤᱜᱟᱱ ᱱᱚᱝᱠᱟᱱ ᱦᱚᱸ ᱠᱟᱛᱷᱟ ᱥᱟᱢᱟᱝ ᱨᱮ ᱦᱤᱡᱩᱜ ᱠᱟᱱᱟ᱾ ᱛᱮᱦᱮᱧ ᱡᱩᱫᱤ ᱢᱮᱱ ᱜᱟᱱᱚᱜᱼᱟ ᱡᱮ ᱳᱰᱤᱥᱟ ᱯᱚᱱᱚᱛ ᱨᱮ ᱱᱤᱛᱚᱜ ᱡᱮ ᱢᱮᱱ ᱜᱟᱱᱚᱜᱼᱟ ᱡᱮ 62 ᱜᱚᱴᱟᱝ, 62 ᱜᱚᱴᱟᱝ ᱱᱚᱝᱠᱟᱱ ᱟᱹᱛᱩ, ᱱᱚᱝᱠᱟᱱ ᱡᱟᱹᱛ ᱢᱮᱱᱟᱜ ᱟᱠᱟᱫ ᱠᱚᱣᱟ, ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ᱾ ᱛᱚ ᱱᱩᱠᱩ ᱠᱚ ᱞᱟᱹᱜᱤᱫ ᱛᱮ ᱥᱚᱨᱠᱟᱨ ᱯᱟᱦᱴᱟ ᱠᱷᱚᱱᱟᱜ ᱪᱮᱫᱟᱜ ᱯᱟᱹᱣᱲᱤ ᱵᱟᱝ ᱠᱚ ᱞᱟᱦᱟᱭᱮᱫᱟ? ᱥᱚᱨᱠᱟᱨ ᱯᱟᱦᱴᱟ ᱠᱷᱚᱱ ᱪᱮᱫᱟᱜ ᱯᱟᱹᱣᱲᱤ ᱵᱟᱝ ᱠᱚ ᱞᱟᱦᱟᱭᱮᱫᱟ? ᱱᱚᱣᱟ ᱵᱚᱱ ᱧᱮᱞ ᱠᱮᱜᱼᱟ ᱡᱮ 9 ᱟᱜᱚᱥᱴ ᱦᱤᱞᱳᱜ ᱡᱟᱦᱟᱸ ᱵᱤᱥᱣ ᱟᱹᱫᱤᱵᱟᱹᱥᱤ ᱫᱤᱵᱚᱥ ᱡᱟᱦᱟᱸ ᱯᱟᱨᱚᱢᱮᱱᱟ, ᱚᱱᱟ ᱵᱤᱥᱣ ᱟᱹᱫᱤᱵᱟᱹᱥᱤ ᱫᱤᱵᱚᱥ ᱦᱚᱲ ᱢᱟ ᱟᱹᱰᱤ ᱱᱟᱯᱟᱭ ᱥᱟᱺᱦᱤᱡ ᱠᱚ ᱢᱟᱱᱟᱣ ᱠᱮᱫᱟ, ᱢᱮᱱᱠᱷᱟᱱ ᱱᱚᱣᱟ ᱟᱹᱛᱩ ᱨᱮᱱ ᱢᱤᱫ ᱡᱟᱦᱟᱸᱭ ᱦᱟᱲᱟᱢ ᱦᱚᱲᱮ ᱛᱟᱦᱮᱸ ᱠᱟᱱᱟ, ᱡᱟᱦᱟᱸ ᱫᱚ ᱱᱤᱡᱮᱨ ᱜᱚᱲᱚᱢ ᱛᱮ ᱠᱚᱲᱟᱣᱟᱜ, ᱡᱤᱣᱤ ᱵᱟᱧᱪᱟᱣ ᱞᱟᱹᱜᱤᱫ ᱛᱮ ᱜᱚᱜ ᱠᱟᱛᱮ 4 ᱠᱤᱞᱳᱢᱤᱴᱟᱨ ᱤᱫᱤ ᱠᱮᱫᱮᱭᱟᱭ᱾ ᱱᱚᱣᱟ ᱢᱤᱫᱴᱟᱝ ᱦᱟᱦᱟᱲᱟ ᱜᱷᱚᱴᱚᱱ ᱠᱟᱱᱟ᱾ ᱪᱮᱫᱟᱜ ᱥᱮ ᱢᱮᱱ ᱜᱟᱱᱚᱜᱼᱟ, ᱰᱟᱦᱟᱨ ᱢᱟ ᱵᱟᱹᱲᱤᱡ ᱢᱮᱱᱟᱜ ᱜᱮᱭᱟ, ᱥᱚᱨᱠᱟᱨ ᱱᱚᱣᱟ ᱪᱮᱛᱟᱱ ᱨᱮ ᱪᱮᱫᱟᱜ ᱵᱟᱭ ᱢᱮᱫ ᱞᱩᱛᱩᱨᱟᱜ ᱠᱟᱱᱟ? ᱛᱤᱦᱤᱧ ᱡᱩᱫᱤ ᱢᱮᱱ ᱜᱟᱱᱚᱜᱼᱟ, ᱥᱚᱨᱠᱟᱨᱟᱜ ᱱᱚᱣᱟ ᱠᱟᱹᱢᱤ ᱛᱟᱦᱮᱱ ᱠᱟᱱ ᱛᱟᱭᱟ ᱡᱮ ᱚᱱᱟ ᱠᱚ ᱪᱮᱛᱟᱱ ᱨᱮ ᱪᱤᱠᱟᱹᱛᱮᱧ ᱰᱮᱵᱷᱞᱚᱯ ᱦᱚᱪᱚᱭᱟ᱾ ᱛᱤᱦᱤᱧ ᱡᱩᱫᱤ ᱢᱮᱱ ᱜᱟᱱᱚᱜᱼᱟ, ᱢᱤᱫᱴᱟᱝ ᱥᱟᱫᱷᱟᱨᱚᱱ ᱦᱚᱲ, ᱢᱤᱫᱴᱟᱝ ᱨᱮᱸᱜᱮᱡ ᱱᱟᱪᱟᱨ ᱦᱚᱲ ᱦᱚᱸ ᱴᱮᱠᱥ ᱮ ᱡᱚᱢᱟᱭᱮᱫ ᱠᱟᱱᱟ᱾ ᱛᱤᱦᱤᱧ ᱦᱩᱭᱩᱜ ᱥᱟᱵᱩᱱᱮ ᱠᱤᱨᱤᱧ ᱫᱟᱭ, ᱵᱤᱥᱠᱩᱴ ᱮ ᱠᱤᱨᱤᱧ ᱫᱟᱭ, ᱡᱟᱦᱟᱱᱟᱜ ᱜᱮ ᱠᱤᱨᱤᱧᱮᱫ ᱠᱟᱱᱟ, ᱩᱱᱤ ᱦᱚᱸ ᱚᱱᱟ ᱨᱮᱭᱟᱜ ᱟᱭᱟᱜ ᱦᱤᱸᱥ ᱞᱮᱠᱟᱛᱮ ᱴᱮᱠᱥ ᱮ ᱡᱚᱢᱟᱭᱮᱫ ᱠᱟᱱᱟ᱾ ᱛᱚ ᱴᱮᱠᱥ ᱡᱚᱢᱟ ᱨᱮ ᱡᱩᱫᱤ ᱧᱮᱞ ᱜᱟᱱᱚᱜ ᱠᱟᱱᱟ ᱡᱮ ᱥᱟᱱᱟᱢ ᱦᱚᱲ ᱡᱩᱫᱤ ᱴᱮᱠᱥ ᱠᱚ ᱡᱚᱢᱟᱭᱮᱫ ᱠᱟᱱ ᱠᱷᱟᱱ, ᱚᱱᱟ ᱫᱚ ᱩᱛᱱᱟᱹᱣ ᱞᱟᱹᱜᱤᱫ ᱛᱮ ᱠᱟᱹᱢᱤᱭᱟᱠᱚ ᱥᱚᱨᱠᱟᱨ, ᱢᱮᱱᱠᱷᱟᱱ ᱪᱮᱫᱟᱜ ᱵᱟᱭ ᱧᱮᱞᱚᱜ ᱠᱟᱱᱟ? ᱛᱤᱦᱤᱧ ᱡᱩᱫᱤ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱦᱚᱲ ᱴᱮᱠᱥ ᱠᱚ ᱡᱚᱢᱟᱭᱮᱫᱟ, ᱚᱱᱟ ᱠᱚ ᱴᱮᱠᱥ ᱟᱠᱚ ᱴᱷᱮᱱ ᱜᱮ ᱟᱠᱚᱣᱟᱜ ᱩᱛᱱᱟᱹᱣ ᱞᱟᱹᱜᱤᱫ ᱛᱮ ᱠᱟᱹᱢᱤ ᱦᱩᱭᱩᱜ ᱠᱟᱱᱟ, ᱚᱱᱟ ᱠᱚ ᱠᱟᱹᱢᱤ ᱪᱟᱞᱟᱜ ᱠᱟᱱᱟ᱾ ᱢᱮᱱᱠᱷᱟᱱ ᱪᱮᱫᱟᱜ ᱱᱩᱠᱩᱣᱟᱜ ᱦᱚᱠ ᱨᱮᱭᱟᱜ ᱴᱟᱠᱟ ᱱᱩᱠᱩ ᱴᱷᱮᱱ ᱵᱟᱝ ᱥᱮᱴᱮᱨᱚᱜ ᱠᱟᱱᱟ? ᱡᱟᱦᱟᱸ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱡᱟᱦᱟᱸ ᱞᱮᱠᱟᱱᱟᱜ ᱜᱷᱚᱴᱚᱱ ᱵᱚᱱ ᱧᱮᱞ ᱫᱟᱲᱮᱭᱟᱜ ᱠᱟᱱᱟ, ᱢᱮᱱ ᱜᱟᱱᱚᱜᱼᱟ, ᱱᱚᱝᱠᱟᱱ ᱪᱤᱛᱟᱹᱨ ᱨᱮᱢᱟ ᱟᱹᱰᱤ ᱜᱟᱱ ᱠᱩᱠᱞᱤ ᱨᱟᱠᱟᱵᱚᱜ ᱠᱟᱱ ᱜᱮᱭᱟ᱾ ᱥᱟᱶ ᱥᱟᱶᱛᱮ ᱤᱧ ᱥᱟᱶᱛᱮ ᱡᱟᱦᱟᱸ ᱞᱮᱠᱟ ᱰᱟᱠᱛᱟᱨ ᱜᱚᱢᱠᱮ ᱢᱮᱱᱟᱭ ᱠᱟᱫᱮᱭᱟ, ᱰᱟᱠᱛᱟᱨ ᱜᱚᱢᱠᱮ, ᱡᱩᱫᱤ ᱢᱮᱱ ᱜᱟᱱᱚᱜᱼᱟ, ᱟᱯᱮ ᱟᱛᱩ ᱨᱮ ᱱᱤᱛᱚᱜ ᱡᱟᱦᱟᱸ ᱞᱮᱠᱟ ᱦᱩᱰᱤᱧ ᱦᱩᱰᱤᱧ ᱜᱤᱫᱽᱨᱟᱹ ᱠᱚᱦᱚᱸ ᱢᱮᱱᱟᱜ ᱟᱠᱟᱫ ᱠᱚᱣᱟ, ᱛᱚ ᱱᱩᱠᱩ ᱜᱤᱫᱽᱨᱟᱹ ᱠᱚ ᱥᱠᱩᱞ ᱪᱟᱞᱟᱜ ᱨᱮ ᱪᱮᱫ ᱞᱮᱠᱟᱱᱟᱜ ᱮᱴᱠᱮᱴᱚᱬᱮ ᱦᱩᱭᱩᱜ ᱠᱟᱱ ᱛᱟᱠᱚᱣᱟ ᱜᱚᱢᱠᱮ? ᱜᱚᱢᱠᱮ? ᱦᱚᱸ ᱜᱚᱢᱠᱮ, ᱥᱠᱩᱞ ᱪᱟᱞᱟᱜ ᱫᱚ ᱮᱴᱠᱮᱴᱚᱬᱮ ᱫᱚ ᱟᱫᱚ ᱛᱟᱲᱟᱢ ᱛᱮᱜᱮ, ᱡᱟᱦᱟᱸ ᱡᱮ ᱥᱟᱭᱠᱮᱞ ᱛᱮ ᱠᱟᱹᱴᱤᱡ ᱵᱚᱱ ᱪᱟᱞᱟᱜᱼᱟ ᱥᱮ ᱪᱮᱫ ᱵᱟᱝᱟ, ᱚᱱᱟ ᱫᱚ ᱟᱫᱚ ᱯᱩᱨᱟᱹ ᱛᱟᱲᱟᱢ ᱛᱮᱜᱮ ᱪᱟᱞᱟᱣ ᱫᱚ ᱦᱩᱭᱩᱜ ᱠᱟᱱᱟ᱾ ᱛᱚ ᱚᱱᱟ ᱢᱟ ᱡᱟᱦᱟᱸ ᱱᱚᱣᱟ ᱥᱚᱲᱚᱠ ᱨᱮᱞᱮ ᱮᱴᱠᱮᱴᱚᱬᱮᱜ ᱠᱟᱱᱟ, ᱛᱚ ᱟᱞᱮ ᱴᱚᱞᱟ ᱨᱮᱫᱚ ᱢᱟᱱᱮ ᱰᱷᱮᱠᱚᱡ ᱦᱚᱸ ᱵᱟᱹᱪᱩᱜ ᱟᱱᱟ᱾ ᱟᱞᱮ ᱢᱮᱠᱥᱤᱢᱟᱢ ᱫᱟᱜ ᱟᱹᱜᱩ ᱞᱮ ᱪᱟᱞᱟᱜᱼᱟ, ᱢᱟᱱᱮ ᱦᱟᱯᱷ ᱠᱤᱞᱳᱢᱤᱴᱟᱨ ᱠᱷᱚᱱ ᱰᱷᱮᱨ ᱜᱮ ᱦᱩᱭᱩᱜᱼᱟ, 80 ᱢᱤᱴᱟᱨ ᱜᱟᱱ ᱦᱩᱭᱩᱜᱼᱟ᱾ ᱩᱱᱟᱹᱜ ᱡᱷᱟᱹᱞ ᱨᱮ ᱢᱤᱫᱴᱤᱡ ᱥᱠᱩᱞ ᱰᱷᱮᱠᱚᱡ ᱢᱮᱱᱟᱜᱼᱟ, ᱤᱱᱟᱹ ᱰᱷᱮᱠᱚᱡ ᱠᱷᱚᱱ ᱡᱟᱦᱟᱸ ᱫᱟᱜ ᱠᱚᱫᱚᱞᱮ ᱟᱹᱜᱩ ᱵᱟᱲᱟᱭᱮᱫᱼᱟ᱾ ᱟᱨ ᱵᱟᱝᱠᱷᱟᱱ ᱫᱚ ᱫᱟᱜ ᱫᱚ ᱟᱫᱚ ᱱᱚᱝᱠᱟ ᱜᱮ ᱰᱷᱚᱰᱟ ᱞᱟ ᱠᱟᱛᱮ ᱫᱟᱜ ᱠᱚᱫᱚᱞᱮ ᱡᱚᱢᱮᱜᱼᱟ, ᱤᱱᱟᱹ ᱥᱩᱨ ᱨᱮᱱᱟᱜ ᱫᱚ᱾ ᱟᱫᱚ ᱰᱷᱮᱠᱚᱡ ᱫᱟᱜ ᱫᱚ ᱢᱮᱠᱥᱤᱢᱟᱢ ᱢᱟᱱᱮ 80 ᱢᱤᱴᱟᱨ ᱜᱟᱱ ᱡᱷᱟᱹᱞ ᱪᱟᱞᱟᱣ ᱠᱟᱛᱮ ᱤᱱᱟᱹ ᱰᱷᱮᱠᱚᱡ ᱫᱟᱜ ᱫᱚᱞᱮ ᱟᱹᱜᱩᱭᱮᱫᱼᱟ᱾ ᱮᱠᱟᱞ ᱜᱚᱢᱠᱮ, ᱡᱩᱫᱤ ᱢᱮᱱ ᱜᱟᱱᱚᱜᱼᱟ, ᱱᱚᱣᱟ ᱦᱚᱨ ᱨᱮᱭᱟᱜ ᱡᱩᱫᱤ ᱠᱟᱛᱷᱟ ᱦᱤᱡᱩᱜ ᱠᱟᱱᱟ, ᱛᱚ ᱟᱯᱮ ᱚᱸᱰᱮ ᱠᱷᱚᱱ ᱚᱸᱰᱮ ᱛᱤᱱᱟᱹᱜ ᱫᱤᱱ ᱠᱷᱚᱱ ᱚᱸᱰᱮ ᱜᱮ ᱢᱮᱱᱟᱜ ᱯᱮᱭᱟ ᱜᱚᱢᱠᱮ? ᱟᱯᱮ ᱟᱹᱛᱩ ᱛᱤᱱᱟᱹᱜ ᱥᱮᱫᱟᱭ ᱨᱮᱭᱟᱜ ᱠᱟᱱᱟ? ᱛᱤᱱᱟᱹᱜ ᱠᱷᱚᱱᱟᱜ ᱟᱯᱮ ᱚᱸᱰᱮ ᱜᱮ ᱢᱮᱱᱟᱜ ᱯᱮᱭᱟ ᱜᱚᱢᱠᱮ? ᱥᱮᱫᱟᱭ ᱫᱚ ᱪᱮᱫ ᱪᱚ ᱥᱮᱫᱟᱭ ᱧᱚᱜ ᱜᱮᱭᱟ, ᱟᱹᱞᱤᱧ ᱢᱟ ᱱᱟᱦᱟᱜ ᱵᱟᱵᱟ ᱛᱟᱠᱚ ᱚᱢᱚᱞ ᱠᱷᱚᱱ ᱦᱚᱸ, ᱦᱟᱲᱟᱢᱵᱟ ᱛᱟᱠᱚ ᱚᱢᱚᱞ ᱠᱷᱚᱱ ᱦᱚᱸ ᱪᱮᱫ ᱪᱚ ᱢᱮᱱᱟᱜ ᱜᱮᱭᱟ ᱱᱟᱦᱟᱜ᱾ ᱛᱚ ᱟᱹᱞᱤᱧ ᱱᱤᱛᱚᱜ ᱞᱤᱧ ᱩᱭᱦᱟᱹᱨᱮᱜᱼᱟ, ᱟᱹᱞᱤᱧᱟᱜ ᱩᱭᱦᱟᱹᱨ ᱛᱮᱫᱚ ᱱᱟᱦᱟᱜ ᱦᱟᱲᱟᱢᱵᱟ ᱦᱚᱸᱞᱤᱧ ᱧᱮᱞ ᱛᱤᱭᱳᱜ ᱟᱠᱟᱫᱮᱭᱟ, ᱩᱱᱤ ᱦᱚᱸ ᱞᱟᱹᱭ ᱵᱟᱲᱟᱭᱟ ᱵᱟᱝᱟ ᱱᱚᱰᱮ ᱜᱮ ᱱᱟᱦᱟᱜ ᱟᱠᱚᱣᱟᱜ ᱡᱚᱱᱢᱚ ᱫᱚ᱾ ᱮᱠᱟᱞ, ᱱᱚᱣᱟ ᱡᱟᱦᱟᱸ ᱠᱟᱛᱷᱟ ᱦᱟᱲᱟᱢᱵᱟ ᱛᱟᱠᱚ ᱯᱮ ᱧᱮᱞ ᱠᱟᱜ ᱠᱚᱣᱟ, ᱢᱮᱱ ᱜᱟᱱᱚᱜᱼᱟ, ᱱᱚᱣᱟ ᱟᱹᱛᱩ ᱵᱟᱝ ᱨᱮᱦᱚᱸ 300-400 ᱥᱟᱞ ᱯᱩᱨᱟᱱᱟ, ᱟᱹᱰᱤ ᱢᱟᱨᱟᱝ ᱠᱷᱚᱱ ᱢᱮᱱᱟᱜ ᱟᱠᱟᱫᱟ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱱᱤᱛᱚᱜ 300-400 ᱥᱟᱞ ᱢᱟᱲᱟᱝ ᱠᱷᱚᱱ ᱡᱩᱫᱤ ᱚᱸᱰᱮ ᱢᱮᱱᱟᱜ ᱟᱠᱟᱫ ᱠᱚᱣᱟ ᱠᱚ, ᱮᱸᱰᱮᱠᱷᱟᱱ ᱱᱩᱠᱩ ᱟᱛᱳ ᱨᱮ ᱨᱳᱰ ᱱᱟᱯᱟᱭ ᱥᱟᱺᱦᱤᱡ ᱛᱮ ᱪᱮᱫᱟᱜ ᱵᱟᱭ ᱪᱟᱞᱟᱣ ᱠᱟᱱᱟ? ᱠᱩᱠᱞᱤ ᱱᱚᱣᱟ ᱢᱮᱱᱟᱜ ᱟᱠᱟᱫᱟ᱾ ᱥᱟᱶ ᱥᱟᱶᱛᱮ ᱱᱚᱣᱟ ᱟᱛᱳ ᱨᱮ ᱡᱟᱦᱟᱸ ᱨᱳᱰ ᱵᱮᱱᱟᱣ ᱨᱮᱭᱟᱜ ᱠᱟᱛᱷᱟ ᱡᱩᱫᱤ ᱢᱮᱱᱟᱜ ᱟᱠᱟᱫᱟ, ᱛᱤᱦᱤᱧ ᱡᱩᱫᱤ ᱡᱟᱦᱟᱸ ᱞᱮᱠᱟ ᱵᱚᱱ ᱧᱮᱞᱮᱫ ᱠᱟᱱᱟ, ᱩᱲᱤᱥᱥᱟ ᱯᱚᱱᱚᱛ ᱨᱮᱭᱟᱜ ᱡᱟᱦᱟᱸ ᱥᱚᱨᱠᱟᱨ ᱢᱮᱱᱟᱭ ᱠᱟᱫᱮᱭᱟ, 14-15 ᱥᱟᱞ ᱠᱷᱚᱱ ᱱᱤᱛᱚᱜ ᱢᱮᱱᱟᱭ ᱠᱟᱫᱮᱭᱟ, ᱢᱤᱫᱴᱮᱱ ᱜᱮ ᱥᱚᱨᱠᱟᱨ ᱢᱮᱱᱟᱭ ᱠᱟᱫᱮᱭᱟ, ᱵᱤᱡᱮᱰᱤ ᱢᱮᱱᱟᱭᱟ᱾ ᱮᱱᱛᱮ ᱨᱮᱦᱚᱸ ᱱᱚᱣᱟ ᱠᱟᱛᱷᱟ ᱢᱮᱱ ᱜᱟᱱᱚᱜᱼᱟ, ᱛᱤᱦᱤᱧ ᱡᱩᱫᱤ ᱚᱱᱟ ᱠᱚᱨᱮᱱ ᱟᱹᱜᱩᱣᱟᱹᱱ ᱢᱮᱱᱟᱜ ᱟᱠᱟᱫ ᱠᱚᱣᱟ, ᱥᱮ ᱚᱱᱟ ᱠᱚ ᱟᱹᱜᱩᱣᱟᱹᱱ ᱠᱚᱣᱟᱜ ᱱᱚᱣᱟ ᱫᱟᱭᱤᱛᱛᱚ ᱦᱚᱸ ᱵᱮᱱᱟᱜ ᱠᱟᱱᱟ ᱡᱮ ᱚᱱᱟ ᱠᱚ ᱴᱚᱴᱷᱟ ᱨᱮ ᱪᱮᱠᱟ ᱰᱮᱵᱷᱞᱚᱯ ᱨᱮᱭᱟᱜ ᱠᱟᱹᱢᱤ ᱦᱤᱡᱩᱜᱼᱟ᱾ ᱥᱟᱶ ᱥᱟᱶᱛᱮ ᱡᱟᱦᱟᱸ ᱞᱮᱠᱟ ᱵᱚᱱ ᱧᱮᱞ ᱠᱮᱜᱼᱟ ᱡᱮ ᱢᱤᱫᱴᱟᱝ ᱜᱚᱜᱚ ᱦᱚᱲ ᱡᱟᱦᱟᱸ ᱞᱮᱠᱟᱭ ᱨᱟᱜ ᱠᱮᱫᱟᱭ, ᱡᱟᱦᱟᱸ ᱟᱭᱟᱜ ᱫᱩᱠ ᱨᱮᱭᱟᱜ ᱠᱟᱛᱷᱟ ᱴᱨᱟᱭᱤᱵᱽ ᱴᱤᱵᱷᱤ ᱞᱟᱹᱭᱟᱫ ᱵᱚᱱᱟᱭ, ᱥᱟᱶᱛᱮ ᱴᱨᱟᱭᱤᱵᱽ ᱴᱤᱵᱷᱤ ᱴᱷᱮᱱ ᱱᱚᱣᱟ ᱦᱚᱸ ᱟᱨᱫᱟᱥ ᱠᱟᱱᱟ ᱡᱮ ᱱᱚᱣᱟ ᱡᱟᱛᱮ ᱞᱚᱜᱚᱱ ᱠᱷᱚᱱ ᱞᱚᱜᱚᱱ ᱦᱩᱭᱩᱜ ᱢᱟ᱾ ᱛᱮᱦᱮᱧ ᱴᱨᱟᱭᱤᱵᱽ ᱴᱤᱵᱷᱤ ᱚᱱᱟ ᱠᱚ ᱴᱚᱴᱷᱟ ᱨᱮ ᱪᱟᱞᱟᱜ ᱠᱟᱱᱟ, ᱡᱟᱦᱟᱸ ᱴᱚᱴᱷᱟ ᱨᱮ ᱟᱹᱫᱤᱵᱟᱹᱥᱤ ᱢᱮᱱᱟᱜ ᱟᱠᱟᱫ ᱠᱚᱣᱟ, ᱡᱟᱦᱟᱸ ᱠᱚ ᱴᱚᱴᱷᱟ ᱨᱮ ᱡᱟᱦᱟᱸ ᱩᱛᱱᱟᱹᱣ ᱨᱮᱭᱟᱜ ᱟᱨ ᱵᱟᱝ ᱡᱟᱦᱟᱸ ᱛᱤᱱᱟᱹᱜ ᱮᱴᱠᱮᱴᱚᱬᱮ ᱨᱮᱭᱟᱜ ᱛᱟᱞᱟᱛᱮ ᱡᱤᱭᱚᱱ ᱠᱚ ᱠᱷᱟᱸᱰᱟᱣ ᱮᱫᱟ ᱟᱹᱫᱤᱵᱟᱹᱥᱤ ᱠᱚ, ᱚᱱᱟ ᱠᱚ ᱴᱚᱴᱷᱟ ᱨᱮ ᱴᱨᱟᱭᱤᱵᱽ ᱴᱤᱵᱷᱤ ᱪᱟᱞᱟᱜ ᱠᱟᱱᱟ᱾ ᱢᱮᱱ ᱜᱟᱱᱚᱜᱼᱟ ᱜᱚᱢᱠᱮ, ᱢᱤᱫᱴᱟᱝ ᱵᱟᱵᱟ ᱦᱚᱲ ᱞᱮ ᱧᱮᱞ ᱠᱮᱫᱮᱭᱟ, ᱡᱟᱦᱟᱸ ᱵᱟᱵᱟ ᱦᱚᱲ ᱢᱮᱫ ᱫᱟᱜ ᱡᱚᱨᱚ ᱠᱮᱫᱟᱭ᱾ ᱢᱮᱫ ᱫᱟᱜ ᱡᱚᱨᱚ ᱨᱮᱭᱟᱜ ᱟᱹᱰᱤ ᱢᱟᱨᱟᱝ ᱠᱟᱛᱷᱟ ᱱᱚᱣᱟ ᱦᱩᱭᱩᱜ ᱠᱟᱱᱟ, ᱵᱟᱵᱟ ᱦᱚᱲ ᱫᱚ ᱛᱤᱥ ᱦᱚᱸ ᱵᱟᱠᱚ ᱨᱟᱜᱟ᱾ ᱟᱨ ᱢᱟᱨᱟᱝ ᱫᱩᱠ ᱡᱩᱫᱤ ᱥᱮᱴᱮᱨᱟᱭᱟ, ᱮᱸᱰᱮᱠᱷᱟᱱ ᱜᱮ ᱩᱱᱤᱭᱟᱜ ᱢᱮᱫ ᱠᱷᱚᱱᱟᱜ ᱢᱟᱭᱟᱝ ᱢᱮᱱᱫᱚ ᱱᱚᱣᱟ ᱨᱟᱜ, ᱱᱚᱣᱟ ᱫᱟᱜ ᱩᱰᱩᱠᱚᱜᱼᱟ᱾ ᱚᱱᱟ ᱡᱤᱱᱤᱥ ᱵᱚᱱ ᱵᱟᱲᱟᱭ ᱫᱟᱲᱮᱭᱟᱜ ᱠᱟᱱᱟ, ᱵᱟᱵᱟ ᱦᱚᱲ ᱫᱚ ᱛᱤᱥ ᱦᱚᱸ ᱵᱟᱠᱚ ᱨᱟᱜ ᱦᱚᱫᱟ᱾ ᱢᱮᱱᱠᱷᱟᱱ ᱱᱚᱣᱟ ᱡᱟᱦᱟᱸ ᱜᱷᱚᱴᱚᱱᱟ ᱧᱮᱞ ᱠᱟᱛᱮ ᱢᱤᱫᱴᱟᱝ ᱟᱡ ᱨᱮᱱ ᱡᱟᱦᱟᱸᱭ ᱜᱚᱲᱚᱢ ᱛᱮᱫ ᱠᱚᱲᱟ ᱦᱮᱡ ᱠᱟᱛᱮ 4 ᱠᱤᱞᱳᱢᱤᱴᱟᱨ ᱤᱫᱤ ᱠᱮᱫᱮᱭᱟᱭ, ᱱᱚᱣᱟ ᱢᱤᱫᱴᱟᱝ ᱟᱹᱰᱤ ᱢᱟᱨᱟᱝ ᱠᱟᱛᱷᱟ ᱦᱩᱭᱩᱜ ᱠᱟᱱᱟ᱾ ᱛᱤᱦᱤᱧ ᱩᱱᱤ ᱵᱟᱵᱟ ᱦᱚᱲ ᱨᱟᱜ ᱠᱮᱫᱟᱭ, ᱨᱟᱜ ᱠᱟᱛᱮ ᱟᱵᱚ ᱞᱟᱹᱭᱟᱫ ᱵᱚᱱᱟᱭ᱾ ᱛᱚ ᱱᱚᱣᱟ ᱡᱤᱱᱤᱥ ᱢᱤᱫᱴᱟᱝ ᱠᱩᱠᱞᱤ ᱨᱟᱠᱟᱵᱚᱜ ᱠᱟᱱᱟ ᱡᱮ ᱱᱩᱱ ᱢᱟᱨᱟᱝ ᱫᱩᱠ ᱱᱚᱣᱟ ᱟᱛᱳ ᱨᱮᱱ ᱦᱚᱲ ᱠᱚ ᱥᱟᱦᱟᱣ ᱫᱟ, ᱱᱚᱣᱟ ᱟᱛᱳ ᱨᱮᱱ ᱦᱚᱲ ᱠᱚ ᱵᱟᱧᱪᱟᱣ ᱞᱟᱹᱜᱤᱫ ᱛᱮ ᱪᱮᱫᱟᱜ ᱥᱚᱨᱠᱟᱨ ᱵᱟᱭ ᱥᱮᱴᱮᱨᱚᱜ ᱠᱟᱱᱟ? ᱠᱩᱠᱞᱤ ᱱᱚᱣᱟ ᱴᱨᱟᱭᱤᱵᱽ ᱴᱤᱵᱷᱤ ᱨᱟᱠᱟᱵᱮᱫ ᱠᱟᱱᱟ᱾ ᱜᱚᱢᱠᱮ, ᱢᱮᱱ ᱜᱟᱱᱚᱜᱼᱟ, ᱱᱚᱣᱟ ᱡᱟᱦᱟᱸ ᱮᱴᱠᱮᱴᱚᱬᱮ ᱪᱤᱛᱟᱹᱨ ᱟᱨ ᱧᱮᱞ ᱧᱟᱢᱚᱜ ᱠᱟᱱᱟ, ᱛᱚ ᱱᱚᱣᱟ ᱪᱤᱛᱟᱹᱨ ᱨᱮ ᱱᱚᱣᱟ ᱡᱤᱱᱤᱥ ᱦᱚᱸ ᱢᱤᱫᱴᱮᱱ ᱢᱮᱱᱟᱜ ᱟᱠᱟᱫᱟ ᱡᱮ ᱚᱱᱟ ᱴᱚᱴᱷᱟ ᱨᱮ ᱪᱮᱫ ᱞᱮᱠᱟᱱᱟᱜ ᱟᱨᱦᱚᱸ ᱠᱟᱹᱢᱤ ᱦᱚᱨᱟ ᱠᱚ ᱵᱟᱝ ᱦᱩᱭ ᱠᱟᱱᱟ᱾ ᱥᱟᱶ ᱥᱟᱶᱛᱮ ᱡᱩᱫᱤ ᱩᱱᱤ ᱵᱟᱵᱟ ᱦᱚᱲ ᱡᱟᱦᱟᱸ ᱞᱮᱠᱟᱭ ᱨᱟᱜ ᱠᱮᱫᱟ ᱡᱮ ᱟᱡ ᱨᱮᱱ ᱜᱚᱲᱚᱢ ᱛᱮᱫ ᱠᱚᱲᱟ ᱦᱚᱥᱯᱤᱴᱟᱞ ᱤᱫᱤᱭᱮ ᱠᱟᱱ ᱛᱟᱦᱮᱱᱟ, ᱛᱚ ᱱᱚᱣᱟ ᱢᱮᱱ ᱜᱟᱱᱚᱜᱼᱟ ᱡᱮ ᱱᱚᱝᱠᱟᱱᱟᱜ ᱪᱤᱠᱤᱛᱥᱟ ᱵᱮᱵᱚᱥᱛᱷᱟ ᱱᱟᱯᱟᱭ ᱚᱸᱰᱮ ᱢᱮᱱᱟᱜ ᱟᱠᱟᱫ ᱥᱮ ᱵᱟᱹᱱᱩᱜ ᱟᱠᱟᱫ ᱜᱚᱢᱠᱮ? ᱚᱸᱰᱮ ᱫᱚ ᱟᱫᱚ ᱵᱟᱹᱪᱩᱜ ᱟᱠᱟᱱᱟ ᱚᱱᱟ ᱥᱩᱨ ᱨᱮᱫᱚ᱾ ᱟᱞᱮ ᱫᱚ ᱢᱟᱱᱮ ᱩᱫᱽᱲᱟ ᱟᱨ ᱵᱟᱝᱠᱷᱟᱱ ᱫᱚ ᱠᱚᱯᱛᱤᱯᱚᱫᱟ ᱜᱮ᱾ ᱤᱱᱟᱹ ᱦᱤᱞᱳᱜ ᱦᱚᱸ ᱩᱱᱤ ᱵᱟᱵᱟ ᱦᱚᱲᱮ ᱤᱫᱤ ᱠᱮᱫᱮ ᱫᱚ ᱱᱟᱦᱟᱜ ᱜᱚᱲᱚᱢ ᱛᱮᱫ ᱠᱚᱲᱟ, ᱤᱱᱟᱹ ᱦᱤᱞᱳᱜ ᱦᱚᱸ ᱢᱮᱠᱥᱤᱢᱟᱢ ᱨᱟᱛᱤ 10 ᱵᱟᱡᱮ ᱜᱟᱱ ᱦᱩᱭ ᱜᱚᱫᱚᱜᱼᱟ ᱠᱤ 8-9 ᱵᱟᱡᱮ ᱜᱟᱱ, ᱩᱱᱟᱹᱝ ᱧᱤᱫᱟᱹ ᱱᱚᱣᱟ ᱡᱟᱹᱯᱩᱫ ᱨᱮ᱾ ᱚᱱᱟ ᱦᱚᱸ ᱪᱟᱛᱚᱢ ᱠᱟᱛᱮ ᱜᱚᱜ ᱛᱮ ᱟᱹᱜᱩ ᱠᱟᱛᱮ ᱢᱮᱠᱥᱤᱢᱟᱢ 4 ᱠᱤᱞᱳᱢᱤᱴᱟᱨ ᱨᱮ ᱦᱮᱡ ᱠᱟᱛᱮ ᱚᱸᱰᱮ ᱠᱷᱚᱱ ᱟᱢᱵᱩᱞᱮᱱᱥ ᱨᱮ ᱞᱟᱫᱮ ᱠᱟᱛᱮ ᱪᱟᱞᱟᱣ ᱦᱩᱭᱮᱱ᱾ ᱮᱠᱟᱞ ᱜᱚᱢᱠᱮ, ᱟᱯᱮ ᱴᱷᱮᱱ ᱠᱷᱚᱱ ᱥᱚᱦᱚᱨ ᱵᱟᱡᱟᱨ ᱛᱤᱱᱟᱹᱜ ᱥᱟᱺᱜᱤᱧ ᱠᱤᱞᱳᱢᱤᱴᱟᱨ ᱢᱮᱱᱟᱜ ᱟᱠᱟᱫ ᱜᱚᱢᱠᱮ? ᱟᱞᱮ 10 ᱠᱤᱞᱳᱢᱤᱴᱟᱨ ᱜᱟᱱ ᱦᱩᱭᱩᱜᱼᱟ᱾ ᱮᱠᱟᱞ ᱜᱚᱢᱠᱮ, ᱫᱚ 10 ᱠᱤᱞᱳᱢᱤᱴᱟᱨ ᱡᱩᱫᱤ ᱢᱮᱱ ᱜᱟᱱᱚᱜᱼᱟ, ᱚᱸᱰᱮ ᱟᱯᱮ ᱥᱩᱨ ᱨᱮᱭᱟᱜ ᱢᱟᱨᱟᱝ ᱦᱚᱥᱯᱤᱴᱟᱞ ᱫᱚ ᱚᱠᱟᱴᱟᱜ ᱠᱟᱱ ᱛᱟᱯᱮᱭᱟ? ᱥᱚᱨᱠᱟᱨᱤ ᱦᱟᱥᱯᱟᱛᱟᱞ ᱫᱚ ᱚᱠᱟᱴᱟᱜ ᱠᱟᱱ ᱛᱟᱯᱮᱭᱟ? ᱩᱫᱽᱲᱟ᱾ ᱩᱫᱽᱲᱟ ᱡᱟᱦᱟᱸ ᱠᱟᱱᱟ, ᱩᱫᱽᱲᱟ ᱠᱷᱚᱱ ᱮᱠᱟᱞ 10 ᱠᱤᱞᱳᱢᱤᱴᱟᱨ᱾ ᱩᱫᱽᱲᱟ, ᱢᱟᱱᱮ ᱠᱚᱯᱛᱤᱯᱚᱫᱟ ᱦᱚᱸ ᱤᱱᱟᱹᱝ ᱡᱷᱟᱹᱞ ᱜᱮ ᱛᱟᱞᱮᱭᱟ, ᱩᱫᱽᱲᱟ ᱦᱚᱸ ᱤᱱᱟᱹᱝ ᱡᱷᱟᱹᱞ ᱜᱮ ᱛᱟᱞᱮᱭᱟ᱾ ᱮᱠᱟᱞ᱾ ᱠᱚᱯᱛᱤᱯᱚᱫᱟ ᱵᱞᱚᱠ ᱨᱮᱭᱟᱜ ᱮᱢᱵᱩᱞᱮᱱᱥ ᱠᱚ ᱚᱱᱟ ᱠᱚᱨᱮ ᱥᱮᱴᱮᱨᱚᱜ ᱛᱟᱦᱮᱱᱟ ᱥᱮ ᱵᱟᱝ? ᱟᱨ ᱱᱤᱛᱚᱜ ᱫᱚ ᱯᱟᱨᱟ ᱵᱟᱭ ᱥᱮᱴᱮᱨ ᱫᱟᱲᱮᱭᱟᱜ ᱠᱟᱱᱟ ᱱᱚᱣᱟ ᱡᱟᱹᱯᱩᱫ ᱠᱷᱚᱱ ᱫᱚ᱾ ᱢᱟᱲᱟᱝ ᱫᱚ ᱤᱱᱠᱟᱹ ᱠᱚᱥᱴᱚ ᱢᱚᱥᱴᱚ ᱛᱮ ᱚᱱᱟ ᱠᱷᱟᱞᱚ ᱰᱷᱤᱯᱟᱹ ᱦᱚᱨ ᱨᱮᱦᱚᱸᱭ ᱪᱟᱞᱟᱜ ᱠᱟᱱ ᱛᱟᱦᱮᱸᱫ᱾ ᱢᱟᱱᱮ ᱫᱚ ᱱᱚᱣᱟ ᱦᱩᱭᱩᱜ ᱠᱟᱱᱟ, ᱮᱠᱟᱞ᱾ ᱢᱮᱱᱮ ᱫᱚ ᱦᱩᱭᱩᱜ ᱠᱟᱱᱟ, ᱪᱟᱸᱫᱚ ᱵᱷᱚᱨᱥᱟ ᱛᱮ ᱪᱟᱞᱟᱜ ᱠᱟᱱᱟ ᱢᱮᱰᱤᱠᱮᱞ ᱴᱨᱤᱴᱢᱮᱱᱴ᱾ ᱱᱚᱣᱟ ᱡᱤᱱᱤᱥ ᱱᱚᱣᱟ ᱞᱟᱹᱜᱤᱫ ᱛᱤᱧ ᱢᱮᱱᱫᱟ, ᱡᱟᱦᱟᱸ ᱞᱮᱠᱟ ᱩᱱᱤ ᱦᱟᱲᱟᱢ ᱵᱟ ᱡᱟᱦᱟᱸ ᱞᱮᱠᱟᱭ ᱞᱟᱹᱭ ᱠᱮᱫᱟ ᱡᱮ ᱟᱡ 108 ᱨᱮ ᱯᱷᱳᱱ ᱞᱮᱜᱼᱟᱭ, ᱯᱷᱳᱱ ᱠᱟᱛᱮ ᱮᱢᱵᱩᱞᱮᱱᱥ ᱮ ᱦᱚᱦᱚ ᱟᱫᱮᱭᱟᱭ ᱡᱮ ᱞᱚᱜᱚᱱ ᱦᱤᱡᱩᱜ ᱢᱮ, ᱤᱧ ᱨᱮᱱ ᱜᱚᱲᱚᱢ ᱛᱮ ᱦᱟᱲᱟᱢ ᱛᱤᱦᱤᱧ ᱱᱟᱯᱟᱭ ᱵᱟᱹᱱᱩᱜ ᱠᱮᱫᱟ, ᱩᱱᱤ ᱦᱚᱥᱯᱤᱴᱟᱞ ᱤᱫᱤ ᱦᱩᱭᱩᱜᱼᱟ᱾ ᱢᱮᱱᱠᱷᱟᱱ ᱮᱱᱛᱮ ᱨᱮᱦᱚᱸ ᱵᱟᱠᱚ ᱥᱮᱴᱮᱨ ᱞᱮᱱᱟ ᱮᱢᱵᱩᱞᱮᱱᱥ᱾ ᱛᱤᱦᱤᱧ ᱱᱤᱛᱚᱜ ᱢᱮᱱ ᱜᱟᱱᱚᱜᱼᱟ, ᱥᱚᱨᱠᱟᱨ ᱥᱚᱵ ᱠᱷᱚᱱ ᱢᱟᱨᱟᱝ ᱱᱤᱛᱚᱜ ᱫᱚ ᱮᱰᱩᱠᱮᱥᱚᱱ ᱟᱨ ᱦᱮᱞᱛᱷ ᱥᱤᱥᱴᱮᱢ ᱱᱟᱯᱟᱭᱚᱜ ᱞᱟᱹᱜᱤᱫ ᱛᱮ ᱠᱳᱴᱤ ᱠᱳᱴᱤ ᱴᱟᱠᱟᱭ ᱠᱷᱚᱨᱪᱟᱭᱮᱫ ᱠᱟᱱᱟ᱾ ᱠᱳᱴᱤ ᱠᱳᱴᱤ ᱴᱟᱠᱟ ᱨᱮᱭᱟᱜ ᱯᱚᱨᱛᱚᱱ ᱦᱩᱭᱩᱜ ᱠᱟᱱᱟ᱾ ᱛᱤᱦᱤᱧ ᱡᱩᱫᱤ ᱢᱮᱱ ᱜᱟᱱᱚᱜᱼᱟ, ᱦᱮᱞᱛᱷ ᱠᱟᱨᱰ ᱨᱮᱭᱟᱜ ᱦᱚᱸ ᱡᱟᱦᱟᱸ ᱦᱟᱹᱴᱤᱧ ᱡᱟᱦᱟᱸ ᱪᱟᱞᱟᱜ ᱠᱟᱱᱟ, ᱥᱮ ᱚᱸᱰᱮ ᱦᱟᱹᱯᱟᱹᱴᱤᱧ ᱡᱟᱦᱟᱸ ᱪᱟᱞᱟᱜ ᱠᱟᱱᱟ, ᱛᱚ ᱴᱳᱴᱟᱞ ᱦᱚᱲ ᱴᱷᱮᱱ ᱥᱮᱴᱮᱨᱚᱜ ᱞᱟᱹᱜᱤᱫ ᱛᱮ ᱱᱤᱛᱚᱜ ᱧᱮᱞᱚᱜ ᱠᱟᱱᱟ ᱡᱮ ᱵᱤᱡᱩ ᱡᱚᱱᱚᱛᱟ ᱫᱚᱞ ᱡᱟᱦᱟᱸ ᱞᱮᱠᱟ ᱠᱩᱨᱩᱢᱩᱴᱩᱭᱮᱫᱟᱭ, ᱢᱮᱱ ᱜᱟᱱᱚᱜᱼᱟ ᱛᱤᱦᱤᱧ ᱡᱩᱫᱤ ᱦᱮᱞᱛᱷ ᱠᱟᱨᱰ ᱮᱢ ᱠᱟᱛᱮ ᱦᱚᱸ ᱡᱩᱫᱤ ᱱᱚᱝᱠᱟᱱ ᱵᱮᱵᱚᱥᱛᱷᱟ ᱧᱮᱞᱚᱜᱼᱟ, ᱛᱚ ᱱᱚᱣᱟ ᱨᱮ ᱟᱹᱰᱤ ᱜᱟᱱ ᱠᱩᱠᱞᱤ ᱨᱟᱠᱟᱵᱟ᱾ ᱜᱚᱢᱠᱮ, ᱤᱧ ᱢᱤᱫᱴᱮᱱ ᱠᱩᱠᱞᱤᱧ ᱫᱚᱦᱚᱭᱮᱫᱟ ᱡᱮ ᱦᱮᱞᱛᱷ ᱠᱟᱨᱰ ᱟᱯᱮ ᱯᱮ ᱧᱟᱢ ᱠᱟᱜᱼᱟ ᱥᱮ ᱵᱟᱝ ᱥᱚᱨᱠᱟᱨ ᱯᱟᱦᱴᱟ ᱠᱷᱚᱱᱟᱜ? ᱦᱚᱸ, ᱚᱱᱟ ᱫᱚᱞᱮ ᱧᱟᱢ ᱟᱠᱟᱫ ᱜᱮᱭᱟ᱾ ᱮᱠᱟᱞ, ᱧᱟᱢ ᱢᱟᱯᱮ ᱧᱟᱢ ᱠᱟᱜ, ᱢᱮᱱᱠᱷᱟᱱ ᱛᱤᱠᱪᱷᱟᱹ ᱵᱮᱵᱚᱥᱛᱷᱟ ᱵᱟᱯᱮ ᱧᱟᱢᱮᱫ ᱠᱟᱱᱟ᱾ ᱦᱮᱞᱛᱷ ᱠᱟᱨᱰ ᱯᱮ ᱧᱟᱢ ᱮᱫᱟ, ᱯᱮᱯᱟᱨ ᱨᱮ ᱧᱩᱛᱩᱢ ᱦᱚᱸ ᱦᱤᱡᱩᱜ ᱠᱟᱱᱟ, ᱢᱤᱰᱤᱭᱟ ᱨᱮ ᱧᱩᱛᱩᱢ ᱦᱚᱸ ᱦᱤᱡᱩᱜ ᱠᱟᱱᱟ ᱡᱮ ᱟᱞᱮ ᱯᱷᱟᱞᱱᱟ ᱟᱛᱳ ᱨᱮ ᱦᱮᱞᱛᱷ ᱠᱟᱨᱰ ᱞᱮ ᱟᱹᱠᱷᱨᱤᱧ ᱠᱮᱫᱟ ᱥᱮ ᱦᱮᱞᱛᱷ ᱠᱟᱨᱰ ᱞᱮ ᱮᱢᱟᱜ ᱠᱚᱣᱟ᱾ ᱛᱚ ᱱᱚᱣᱟ ᱵᱮᱱᱟᱣ ᱦᱩᱭᱱᱟ, ᱵᱮᱱᱟᱣ ᱠᱟᱛᱮ ᱱᱤᱛᱚᱜ ᱧᱮᱞᱚᱜ ᱠᱟᱱᱟ ᱡᱮ ᱟᱯᱮ ᱯᱟᱦᱴᱟ ᱠᱷᱚᱱᱟᱜ ᱡᱟᱦᱟᱸ ᱛᱤᱠᱪᱷᱟᱹ ᱨᱮᱭᱟᱜ ᱧᱟᱢ ᱨᱮᱭᱟᱜ ᱡᱟᱦᱟᱸ ᱥᱩᱡᱳᱜᱽ ᱠᱟᱱ ᱛᱟᱯᱮᱭᱟ ᱥᱮ ᱟᱯᱮ ᱦᱚᱠ ᱠᱟᱱ ᱛᱟᱯᱮᱭᱟ, ᱚᱱᱟ ᱵᱟᱯᱮ ᱧᱟᱢ ᱮᱫᱟ᱾ ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ ᱢᱮᱱᱟᱜ ᱠᱟᱫᱟ? ᱟᱹᱞᱤᱧ ᱤᱱᱟᱹ ᱜᱮ ᱯᱟᱨᱟ ᱚᱱᱟ ᱦᱚᱨ ᱨᱮᱜᱮ ᱢᱚᱱᱮ ᱠᱚᱨᱚ ᱟᱞᱮ ᱦᱮᱞᱛᱷ ᱠᱟᱨᱰ ᱠᱚ ᱮᱢᱟᱜ ᱞᱮᱭᱟ, ᱛᱚ ᱟᱞᱮ ᱢᱮᱰᱤᱠᱮᱞ ᱞᱮ ᱥᱮᱴᱮᱨᱚᱜ ᱞᱟᱹᱜᱤᱫ, ᱢᱟᱱᱮ ᱟᱞᱮ ᱥᱮᱴᱮᱨᱚᱜ ᱞᱟᱹᱜᱤᱫ ᱦᱚᱨ ᱜᱮ ᱟᱨ ᱢᱟ ᱵᱟᱹᱱᱩᱜ ᱛᱟᱞᱮ, ᱛᱚ ᱤᱱᱟᱹ ᱮᱢ ᱠᱟᱛᱮ ᱫᱚ ᱟᱫᱚ ᱪᱮᱫ ᱦᱩᱭᱩᱜ ᱠᱟᱱᱟ? ᱮᱠᱟᱞ, ᱱᱚᱣᱟ ᱢᱤᱫᱴᱟᱝ ᱚᱱᱟᱜᱮ ᱢᱤᱫᱴᱟᱝ ᱡᱟᱦᱟᱱᱟᱜ ᱜᱮ ᱚᱥᱩᱵᱤᱫᱷᱟ ᱛᱟᱞᱮ ᱦᱚᱨ ᱨᱮᱜᱮ᱾ ᱮᱠᱟᱞ, ᱮᱢᱵᱩᱞᱮᱱᱥ ᱵᱟᱭ ᱥᱮᱴᱮᱨᱚᱜ ᱠᱟᱱᱟ, ᱢᱟᱱᱮ ᱫᱚ ᱦᱩᱭᱩᱜ ᱠᱟᱱᱟ ᱡᱮ ᱢᱤᱫᱴᱟᱝ ᱦᱚᱲ ᱡᱩᱫᱤ ᱵᱚᱸᱜᱟ ᱛᱟᱞᱟᱜ ᱠᱟᱱᱟ ᱠᱷᱟᱱ, ᱮᱸᱰᱮᱠᱷᱟᱱ ᱥᱚᱨᱠᱟᱨᱟᱜ ᱫᱟᱭ ᱫᱚ ᱵᱟᱝ ᱵᱮᱱᱟᱜ ᱠᱟᱱᱟ, ᱫᱟᱭ ᱫᱚ ᱚᱱᱟ ᱟᱹᱛᱩ ᱨᱮᱱ ᱦᱚᱲ ᱠᱚᱣᱟᱜ ᱜᱮ᱾ ᱱᱚᱣᱟ ᱠᱟᱛᱷᱟ ᱜᱮ ᱦᱤᱡᱩᱜ ᱠᱟᱱᱟ, ᱡᱟᱦᱟᱸ ᱞᱮᱠᱟ ᱜᱚᱢᱠᱮ ᱢᱮᱱ ᱜᱟᱱᱚᱜᱼᱟ, ᱛᱤᱦᱤᱧ ᱡᱩᱫᱤ ᱩᱱᱤ ᱡᱟᱦᱟᱸᱭ ᱜᱚᱲᱚᱢ ᱛᱮ ᱦᱟᱲᱟᱢ, ᱡᱟᱦᱟᱸᱭ ᱫᱚ ᱜᱚᱜ ᱠᱟᱛᱮ ᱤᱫᱤ ᱠᱮᱫᱮᱭᱟ ᱦᱚᱥᱯᱤᱴᱟᱞ ᱛᱮ, ᱛᱤᱦᱤᱧ ᱡᱩᱫᱤ ᱟᱡ ᱡᱩᱫᱤ ᱵᱟᱭ ᱠᱮᱴᱮᱡ ᱵᱟᱭ ᱛᱟᱦᱮᱸ ᱠᱚᱜᱼᱟ ᱥᱮ ᱟᱡ ᱴᱷᱮᱱ ᱩᱱᱟᱹᱜ ᱠᱷᱚᱢᱚᱛᱟ ᱵᱟᱝ ᱛᱟᱦᱮᱸ ᱠᱚᱜᱼᱟ ᱡᱮ ᱩᱱᱤ ᱦᱚᱥᱯᱤᱴᱟᱞ ᱛᱮ ᱪᱤᱠᱟᱹᱧ ᱤᱫᱤᱭᱮᱭᱟ, ᱱᱚᱣᱟ ᱢᱤᱫᱴᱟᱝ ᱠᱟᱛᱷᱟ ᱦᱤᱡᱩᱜ ᱠᱟᱱᱟ᱾ ᱛᱚ ᱮᱸᱰᱮᱠᱷᱟᱱ ᱩᱱᱤ ᱜᱚᱲᱚᱢ ᱛᱮ ᱠᱚᱲᱟᱣᱟᱜ ᱪᱮᱫ ᱚᱵᱚᱥᱛᱷᱟ ᱦᱩᱭ ᱠᱚᱜ ᱛᱟᱭᱟ ᱜᱚᱢᱠᱮ? ᱟᱫᱚ ᱚᱵᱚᱥᱛᱷᱟ ᱫᱚ ᱪᱮᱫ? ᱟᱫᱚ ᱛᱟᱲᱟᱢ ᱠᱮᱭᱟᱭ ᱦᱩᱱᱟᱹᱝ, ᱜᱚᱡ ᱠᱚᱜ ᱠᱚᱪᱚᱭ᱾ ᱟᱫᱚ ᱡᱩᱫᱤ ᱩᱱᱤ ᱜᱚᱲᱚᱢ ᱛᱮᱫ ᱦᱟᱲᱟᱢ ᱦᱚᱸ ᱢᱟᱱᱮ ᱴᱷᱤᱠ ᱵᱟᱭ, ᱦᱚᱯᱚᱱ ᱠᱚᱦᱚᱸ ᱵᱟᱠᱚ ᱛᱟᱦᱮᱸ ᱞᱮᱱ ᱛᱟᱭ ᱠᱷᱟᱱ, ᱛᱚ ᱡᱷᱚᱛᱚ ᱠᱚ ᱛᱟᱦᱮᱸ ᱠᱟᱱᱟ ᱢᱮᱱᱛᱮ ᱥᱮ ᱜᱚᱜ ᱠᱟᱛᱮ ᱟᱹᱜᱩ ᱠᱮᱫᱮᱭᱟᱭ᱾ ᱟᱨ ᱡᱩᱫᱤ ᱵᱟᱠᱚ ᱛᱟᱦᱮᱸ ᱞᱮᱱ ᱠᱷᱟᱱ ᱢᱟ ᱜᱚᱡ ᱠᱚᱜᱼᱟ ᱦᱩᱱᱟᱹᱝ ᱟᱫᱚ᱾ ᱮᱠᱟᱞ, ᱢᱮᱱ ᱫᱚ ᱢᱮᱱ ᱜᱟᱱᱚᱜᱼᱟ, ᱛᱮᱦᱮᱧ ᱢᱤᱫᱴᱟᱝ ᱡᱤᱣᱤ ᱨᱮᱭᱟᱜ ᱠᱳᱱᱳ ᱢᱩᱞᱞᱚ ᱜᱮ ᱵᱟᱹᱱᱩᱜ ᱟᱠᱟᱫᱟ᱾ ᱛᱮᱦᱮᱧ ᱡᱩᱫᱤ ᱱᱚᱝᱠᱟᱱ ᱦᱟᱞᱚᱛ ᱨᱮ ᱡᱩᱫᱤ ᱟᱢ ᱢᱤᱫᱴᱟᱝ ᱦᱚᱲ ᱵᱷᱳᱴ ᱮᱢ ᱮᱢᱟᱭ ᱠᱟᱱᱟ ᱥᱮ ᱢᱤᱫᱴᱟᱝ ᱟᱹᱜᱩᱣᱟᱹᱱ ᱵᱷᱳᱴ ᱮᱢ ᱮᱢᱟᱭ ᱠᱟᱱᱟ, ᱮᱸᱰᱮᱠᱷᱟᱱ ᱚᱱᱟᱨᱮ ᱫᱟᱭᱤᱛᱛᱚ ᱱᱚᱣᱟ ᱵᱮᱱᱟᱜ ᱠᱟᱱᱟ ᱡᱮ ᱥᱚᱨᱠᱟᱨ ᱥᱮ ᱚᱸᱰᱮ ᱨᱮᱱ ᱡᱟᱦᱟᱸ ᱛᱤᱱᱟᱹᱜ ᱟᱹᱜᱩᱣᱟᱹᱱ ᱢᱮᱱᱟᱜ ᱟᱠᱟᱫ ᱠᱚᱣᱟ, ᱩᱱᱠᱩ ᱠᱚᱣᱟᱜ ᱱᱚᱣᱟ ᱫᱟᱭᱤᱛᱛᱚ ᱵᱮᱱᱟᱜ ᱠᱟᱱᱟ ᱡᱮ ᱱᱚᱣᱟ ᱴᱚᱴᱷᱟ ᱨᱮ ᱪᱤᱠᱟᱛᱮ ᱩᱛᱱᱟᱹᱣ ᱨᱮᱭᱟᱜ ᱠᱟᱹᱢᱤ ᱦᱩᱭ ᱦᱚᱪᱚᱭᱟ, ᱥᱮ ᱪᱤᱠᱟᱛᱮ ᱚᱱᱟ ᱦᱚᱨ ᱨᱮ, ᱥᱮ ᱪᱤᱠᱟᱛᱮ ᱦᱚᱨᱮ ᱵᱮᱱᱟᱣᱟ, ᱥᱮ ᱪᱤᱠᱟᱛᱮ ᱚᱸᱰᱮ ᱨᱮᱱ ᱦᱚᱲ ᱠᱚᱣᱟᱜ ᱱᱟᱭᱛᱮ ᱱᱟᱯᱟᱭ ᱦᱩᱭᱩᱜᱼᱟ, ᱱᱚᱣᱟ ᱠᱚᱨᱟᱣ ᱦᱩᱭᱩᱜᱼᱟ ᱥᱮ ᱵᱟᱝ ᱦᱩᱭᱩᱜᱼᱟ, ᱱᱚᱣᱟ ᱠᱚᱨᱟᱣ ᱦᱩᱭᱩᱜ ᱞᱟᱹᱠᱛᱤ ᱠᱟᱱᱟ᱾ ᱪᱮᱫᱟᱜ ᱥᱮ ᱢᱮᱱ ᱜᱟᱱᱚᱜᱼᱟ, ᱱᱚᱣᱟ ᱠᱟᱱᱟ ᱡᱟᱦᱟᱸ ᱞᱮᱠᱟᱱᱟᱜ ᱪᱤᱛᱟᱹᱨ ᱧᱮᱞ ᱧᱟᱢᱚᱜ ᱠᱟᱱᱟ, ᱱᱚᱣᱟ ᱟᱹᱛᱩ ᱨᱮᱭᱟᱜ ᱡᱟᱦᱟᱸ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱱᱚᱣᱟ ᱪᱤᱛᱟᱹᱨ ᱮᱠᱟᱞ ᱜᱮ ᱵᱟᱝ ᱱᱟᱯᱟᱭᱟ᱾ ᱪᱮᱫᱟᱜ ᱥᱮ ᱢᱤᱫᱴᱟᱝ ᱡᱩᱫᱤ ᱱᱚᱝᱠᱟᱱ ᱴᱚᱴᱷᱟ ᱨᱮ ᱡᱩᱫᱤ ᱱᱚᱝᱠᱟᱱ ᱩᱛᱱᱟᱹᱣ ᱨᱮᱭᱟᱜ ᱠᱟᱹᱢᱤ ᱡᱩᱫᱤ ᱵᱟᱝ ᱥᱮᱴᱮᱨᱚᱜᱼᱟ, ᱮᱸᱰᱮᱠᱷᱟᱱ ᱚᱸᱰᱮ ᱨᱮᱱ ᱦᱚᱲ ᱠᱚᱣᱟᱜ ᱰᱮᱵᱷᱞᱚᱯᱢᱮᱱᱴ ᱪᱤᱠᱟᱛᱮ ᱦᱩᱭᱩᱜᱼᱟ? ᱛᱮᱦᱮᱧ ᱢᱮᱱ ᱫᱟᱲᱮᱭᱟᱜ ᱠᱟᱱ ᱜᱮᱭᱟ ᱵᱚᱱ ᱡᱮ ᱚᱱᱟ ᱴᱚᱴᱷᱟ ᱠᱷᱚᱱ ᱜᱮ, ᱢᱚᱭᱩᱨᱵᱷᱚᱸᱡᱽ ᱴᱚᱴᱷᱟ ᱠᱷᱚᱱ ᱜᱮ ᱛᱮᱦᱮᱧ ᱢᱟᱹᱱᱤᱡ ᱫᱨᱳᱯᱚᱫᱤ ᱢᱩᱨᱢᱩ ᱫᱤᱥᱚᱢ ᱨᱮ ᱨᱟᱥᱴᱨᱚᱯᱚᱛᱤ ᱢᱮᱱᱟᱭ ᱠᱟᱫᱮᱭᱟ, ᱨᱟᱥᱴᱨᱚᱯᱚᱛᱤ ᱴᱷᱟᱶ ᱨᱮ ᱫᱩᱲᱩᱵ ᱢᱮᱱᱟᱭ ᱠᱟᱫᱮᱭᱟ᱾ ᱢᱮᱱᱠᱷᱟᱱ ᱱᱩᱠᱩ ᱟᱛᱳ ᱨᱮᱱ ᱦᱚᱲ ᱠᱚᱣᱟᱜ ᱡᱟᱦᱟᱸ ᱩᱛᱱᱟᱹᱣ ᱨᱮᱭᱟᱜ ᱡᱟᱦᱟᱸ ᱠᱟᱛᱷᱟ ᱢᱮᱱᱚᱜᱚᱜ ᱠᱟᱱᱟ, ᱚᱱᱟ ᱫᱚ ᱛᱤᱱᱟᱹᱜ ᱥᱟᱺᱜᱤᱧ ᱨᱮ ᱢᱮᱱᱟᱜ ᱟᱠᱟᱫᱟ? ᱜᱚᱢᱠᱮ, ᱤᱧ ᱟᱢ ᱴᱷᱮᱱ ᱟᱨ ᱢᱤᱫᱴᱮᱱ ᱠᱩᱠᱞᱤᱧ ᱫᱚᱦᱚᱭᱟ, ᱡᱩᱫᱤ ᱱᱚᱣᱟ ᱱᱚᱝᱠᱟᱱᱟᱜ ᱦᱟᱞᱚᱛ ᱟᱯᱮ ᱴᱷᱮᱱ ᱧᱮᱞ ᱧᱟᱢᱚᱜ ᱠᱟᱱᱟ ᱥᱮ ᱟᱯᱮ ᱱᱤᱡᱮᱨᱟᱜ ᱡᱤᱭᱚᱱ ᱯᱮ ᱠᱷᱟᱸᱰᱟᱣᱮᱫ ᱠᱟᱱᱟ ᱠᱷᱟᱱ, ᱮᱱᱠᱷᱟᱱ ᱥᱚᱨᱠᱟᱨ ᱥᱮᱫ ᱪᱮᱫ ᱞᱮᱠᱟᱱᱟᱜ ᱜᱚᱲᱚ ᱯᱮ ᱠᱷᱚᱡᱚᱜ ᱠᱟᱱᱟ? ᱛᱤᱦᱤᱧ ᱟᱯᱮ ᱠᱚ ᱴᱚᱴᱷᱟ ᱨᱮ ᱪᱮᱫ ᱪᱮᱫ ᱨᱮᱭᱟᱜ ᱠᱟᱹᱢᱤ ᱦᱚᱨᱟ ᱨᱮᱭᱟᱜ ᱞᱟᱹᱠᱛᱤ ᱢᱮᱱᱟᱜ ᱟᱠᱟᱫᱟ, ᱚᱱᱟ ᱡᱩᱫᱤ ᱥᱟᱢᱮᱞᱟ ᱥᱮᱫ ᱮᱢ ᱞᱟᱹᱭ ᱠᱮ ᱠᱷᱟᱱ ᱱᱟᱯᱟᱭ ᱠᱚᱜᱼᱟ ᱜᱚᱢᱠᱮ᱾ ᱟᱞᱮ ᱫᱚᱞᱮ ᱠᱷᱚᱡᱚᱜ ᱠᱟᱱᱟ ᱥᱚᱨᱠᱟᱨ ᱴᱷᱮᱱ ᱠᱷᱚᱱ ᱫᱤᱱᱟᱹᱝ ᱛᱚ ᱟᱞᱮ ᱛᱤᱱᱟᱹᱝ ᱦᱚᱨ ᱢᱮᱱᱟᱜᱼᱟ, ᱚᱱᱟ ᱦᱚᱨ ᱵᱮᱥ ᱠᱚ ᱵᱮᱱᱟᱣ ᱟᱞᱮ ᱢᱟ᱾ ᱛᱚ ᱟᱞᱮ ᱴᱚᱞᱟ ᱯᱟᱲᱟ ᱨᱮᱦᱚᱸ ᱢᱟᱱᱮ ᱫᱟᱜ ᱡᱚᱢ ᱞᱟᱹᱜᱤᱫ ᱦᱚᱸ ᱢᱟᱱᱮ ᱰᱷᱮᱠᱚᱡ ᱵᱟᱹᱱᱩᱜ ᱛᱟᱞᱮᱭᱟ᱾ ᱛᱚ ᱰᱷᱮᱠᱚᱡᱟ ᱠᱚ ᱚᱠᱟᱨᱮ? ᱟᱫᱚ ᱦᱚᱨ ᱛᱟᱦᱮᱱ ᱨᱮᱥᱮ, ᱜᱟᱹᱰᱤ ᱦᱤᱡᱩᱜ ᱨᱮᱥᱮ ᱰᱷᱮᱠᱚᱡ ᱦᱚᱸᱠᱚ ᱵᱮᱱᱟᱣ ᱟᱞᱮᱭᱟ᱾ ᱟᱞᱮ ᱤᱱᱟᱹ ᱞᱮ ᱠᱷᱚᱡᱚᱜ ᱠᱟᱱᱟ ᱡᱮ ᱥᱚᱨᱠᱟᱨ ᱴᱷᱮᱱ ᱠᱷᱚᱱ ᱚᱱᱟ ᱥᱚᱲᱚᱠ ᱠᱚ ᱵᱮᱱᱟᱣ ᱟᱞᱮ ᱢᱟ᱾ ᱛᱤᱱᱟᱹᱝ ᱥᱚᱲᱚᱠ ᱢᱮᱱᱟᱜᱼᱟ, ᱛᱟᱨᱟ ᱵᱟᱲᱟ ᱚᱱᱠᱟ ᱜᱮᱠᱚ ᱦᱟᱥᱟ ᱠᱚ ᱩᱵ ᱵᱟᱲᱟ ᱟᱠᱟᱫ ᱛᱮᱠᱚ ᱵᱟᱹᱜᱤ ᱟᱠᱟᱫᱼᱟ, ᱚᱱᱟ ᱠᱚᱠᱚ ᱯᱩᱨᱟᱹᱣ ᱢᱟ᱾ ᱟᱨ ᱰᱷᱮᱠᱚᱡ ᱠᱚ, ᱟᱞᱮ ᱫᱟᱜ ᱠᱚ ᱞᱟᱹᱜᱤᱫ, ᱢᱟᱱᱮ ᱟᱞᱮ ᱴᱚᱞᱟ ᱨᱮᱱᱟᱜ ᱛᱤᱱᱟᱹᱝ ᱥᱚᱢᱚᱥᱥᱟ ᱛᱟᱦᱮᱱᱟ, ᱤᱱᱟᱹ ᱠᱚ ᱥᱚᱨᱠᱟᱨ ᱠᱚ ᱠᱚᱨᱟᱣ ᱟᱞᱮ ᱢᱟ᱾ ᱟᱫᱚ ᱮᱠᱟᱞ ᱥᱟᱹᱨᱤ ᱠᱟᱛᱷᱟ ᱠᱟᱱ ᱜᱮᱭᱟ᱾ ᱡᱩᱫᱤ ᱢᱮᱱ ᱜᱟᱱᱚᱜᱼᱟ, ᱱᱚᱣᱟ ᱨᱮᱱᱟᱜ ᱪᱤᱛᱟᱹᱨ ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱮᱠᱟᱞ ᱡᱟᱦᱟᱸ ᱞᱮᱠᱟᱱᱟᱜ ᱧᱮᱞ ᱫᱟᱲᱮᱭᱟᱜ ᱠᱟᱱᱟ ᱵᱚᱱ, ᱪᱤᱛᱟᱹᱨ ᱡᱟᱦᱟᱸ ᱧᱮᱞ ᱧᱟᱢᱚᱜ ᱠᱟᱱᱟ, ᱪᱤᱛᱟᱹᱨ ᱫᱚ ᱱᱚᱣᱟ ᱨᱮ ᱠᱩᱠᱞᱤ ᱢᱟ ᱟᱹᱰᱤ ᱜᱟᱱ ᱨᱟᱠᱟᱵᱚᱜ ᱠᱟᱱᱟ, ᱪᱮᱫᱟᱜ ᱵᱟᱭ ᱥᱮᱴᱮᱨᱚᱜ ᱠᱟᱱᱟ ᱟᱹᱫᱤᱵᱟᱹᱥᱤ ᱴᱚᱴᱷᱟ ᱨᱮ ᱩᱛᱱᱟᱹᱣ ᱨᱮᱭᱟᱜ ᱠᱟᱹᱢᱤ? ᱪᱮᱫᱟᱜ ᱱᱩᱠᱩ ᱜᱚᱜᱚ ᱦᱚᱲ ᱠᱚ ᱨᱚᱦᱚᱭ ᱠᱚ ᱪᱷᱩᱴᱟᱹᱣ ᱠᱟᱱᱟ ᱚᱛ ᱨᱮ᱾ ᱪᱤᱠᱟᱛᱮ ᱢᱮᱱ ᱜᱟᱱᱚᱜᱼᱟ, ᱢᱤᱫᱴᱟᱝ ᱨᱚᱦᱚᱲ ᱚᱛ ᱨᱮ ᱪᱤᱠᱟ ᱠᱚ ᱪᱷᱩᱴᱟᱹᱣ ᱠᱟᱱᱟ ᱨᱚᱦᱚᱭ᱾ ᱥᱟᱶ ᱥᱟᱶᱛᱮ ᱵᱚᱱ ᱧᱮᱞ ᱫᱟᱲᱮᱭᱟᱜ ᱠᱟᱱ ᱜᱮᱭᱟ, ᱚᱱᱟ ᱡᱟᱦᱟᱸ ᱰᱟᱦᱟᱨ ᱢᱮᱱᱟᱜ ᱠᱟᱫᱟ, ᱚᱱᱟ ᱰᱟᱦᱟᱨ ᱨᱮ ᱡᱟᱦᱟᱸ ᱞᱮᱠᱟᱱᱟᱜ ᱦᱟᱥᱟ ᱧᱮᱞ ᱧᱟᱢᱚᱜ ᱠᱟᱱᱟ, ᱢᱮᱱ ᱜᱟᱱᱚᱜᱼᱟ ᱠᱷᱮᱛ ᱞᱮᱠᱟ᱾ ᱯᱟᱞᱮ ᱠᱷᱟᱱ ᱟᱯᱮ ᱵᱩᱡᱷᱟᱹᱣ ᱠᱟᱱᱟ ᱚᱱᱟ ᱠᱷᱮᱛ ᱠᱟᱱ ᱜᱮᱭᱟ, ᱢᱮᱱᱠᱷᱟᱱ ᱠᱷᱮᱛ ᱫᱚ ᱵᱟᱝ ᱠᱟᱱᱟ, ᱦᱚᱨ ᱠᱟᱱᱟ᱾ ᱟᱨ ᱦᱚᱨ ᱨᱮᱭᱟᱜ ᱡᱟᱦᱟᱸ ᱪᱤᱛᱟᱹᱨ ᱱᱤᱛᱚᱜ ᱧᱮᱞ ᱧᱟᱢᱚᱜ ᱠᱟᱱᱟ, ᱮᱠᱟᱞ ᱟᱹᱰᱤ ᱜᱟᱱ ᱠᱩᱠᱞᱤ ᱨᱟᱠᱟᱵᱚᱜ ᱠᱟᱱᱟ, ᱪᱮᱫᱟᱜ ᱵᱟᱭ ᱥᱮᱴᱮᱨᱚᱜ ᱠᱟᱱᱟᱭ ᱟᱹᱫᱤᱵᱟᱹᱥᱤ ᱴᱚᱴᱷᱟ ᱨᱮ ᱩᱛᱱᱟᱹᱣ ᱨᱮᱭᱟᱜ ᱠᱟᱛᱷᱟ? ᱥᱟᱶᱛᱮ ᱡᱩᱫᱤ ᱢᱮᱱ ᱜᱟᱱᱚᱜᱼᱟ, ᱱᱚᱣᱟ ᱥᱚᱨᱠᱟᱨ ᱱᱚᱣᱟ ᱪᱮᱛᱟᱱ ᱨᱮ ᱮᱠᱟᱞ ᱯᱷᱳᱠᱟᱥ ᱞᱟᱹᱠᱛᱤ ᱠᱟᱱ ᱜᱮᱭᱟ᱾ ᱱᱚᱣᱟ ᱡᱟᱦᱟᱸ ᱩᱛᱱᱟᱹᱣ ᱨᱮᱭᱟᱜ ᱠᱟᱹᱢᱤ ᱨᱮᱭᱟᱜ ᱡᱟᱦᱟᱸ ᱠᱟᱛᱷᱟ ᱢᱮᱱᱚᱜᱚᱜ ᱠᱟᱱᱟ, ᱚᱱᱟ ᱪᱮᱫᱟᱜ ᱵᱟᱭ ᱥᱮᱴᱮᱨᱚᱜ ᱠᱟᱱᱟ ᱟᱹᱫᱤᱵᱟᱹᱥᱤ ᱟᱹᱛᱩ ᱴᱚᱴᱷᱟ ᱨᱮ? ᱱᱚᱣᱟ ᱠᱚ ᱵᱟᱵᱚᱛ ᱛᱮ ᱟᱨᱚ ᱥᱟᱢᱤᱞ ᱥᱮᱫ ᱵᱚᱱ ᱜᱟᱞᱢᱟᱨᱟᱣᱟ᱾ ᱥᱟᱶᱛᱮ ᱟᱨᱚ ᱵᱚᱱ ᱧᱮᱞᱟ ᱡᱮ ᱮᱱᱦᱤᱞᱳᱜ 9 ᱟᱜᱚᱥᱴ ᱦᱤᱞᱳᱜ ᱡᱟᱦᱟᱸ ᱞᱮᱠᱟᱱᱟᱜ ᱦᱩᱞ ᱜᱚᱴᱟ ᱫᱤᱥᱚᱢ ᱨᱮ ᱧᱮᱞᱚᱜ ᱠᱟᱱᱟ ᱵᱤᱥᱥᱚ ᱟᱹᱫᱤᱵᱟᱹᱥᱤ ᱫᱤᱵᱚᱥ ᱨᱮᱭᱟᱜ ᱢᱟᱦᱚᱞ, ᱢᱮᱱᱠᱷᱟᱱ ᱳᱰᱤᱥᱟ ᱯᱚᱱᱚᱛ ᱨᱮᱭᱟᱜ ᱜᱮ ᱢᱤᱫᱴᱟᱝ ᱟᱛᱳ ᱨᱮ ᱢᱤᱫᱴᱟᱝ ᱪᱤᱛᱟᱹᱨ ᱧᱮᱞ ᱧᱟᱢ ᱠᱟᱱᱟ, ᱡᱟᱦᱟᱸ ᱨᱮ ᱟᱹᱫᱤᱵᱟᱹᱥᱤ ᱠᱚ ᱟᱠᱚ ᱱᱤᱡᱮᱨᱟᱜ ᱦᱚᱠ ᱞᱟᱹᱜᱤᱫ ᱛᱮ ᱟᱠᱚ ᱨᱳᱰ ᱨᱮ ᱟᱬᱜᱚ ᱠᱟᱛᱮ ᱟᱠᱚ ᱠᱚ ᱦᱩᱞᱥᱟᱹ ᱟᱠᱟᱫᱼᱟ᱾ ᱥᱟᱶᱛᱮ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ, ᱡᱟᱦᱟᱸ ᱫᱚ ᱠᱟᱹᱯᱛᱤᱯᱟᱫᱟ ᱵᱞᱚᱠ ᱨᱮᱭᱟᱜ ᱨᱟᱭᱠᱟᱞᱤ ᱟᱛᱳ ᱨᱮ ᱡᱟᱦᱟᱸ ᱞᱮᱠᱟᱱᱟᱜ ᱮᱴᱠᱮᱴᱚᱬᱮ ᱪᱤᱛᱟᱹᱨ ᱧᱮᱞ ᱧᱟᱢᱚᱜ ᱠᱟᱱᱟ᱾ ᱢᱮᱱ ᱜᱟᱱᱚᱜᱼᱟ, ᱚᱱᱟ ᱟᱛᱳ ᱨᱮ ᱱᱟᱯᱟᱭ ᱥᱟᱺᱦᱤᱡ ᱛᱮ ᱦᱚᱨ ᱵᱟᱹᱱᱩᱜ ᱠᱟᱜ ᱛᱮ ᱩᱱᱠᱩ ᱪᱤᱠᱤᱛᱥᱟ ᱵᱮᱵᱚᱥᱛᱷᱟ ᱦᱚᱸ ᱱᱟᱯᱟᱭ ᱥᱟᱺᱦᱤᱡ ᱛᱮ ᱵᱟᱝ ᱥᱮᱴᱮᱨᱚᱜ ᱠᱟᱱᱟ᱾ ᱢᱮᱱ ᱜᱟᱱᱚᱜᱼᱟ, ᱱᱚᱰᱮ ᱦᱟᱹᱵᱤᱡ ᱡᱮ ᱟᱠᱚ 108 ᱨᱮ ᱮᱢᱵᱩᱞᱮᱱᱥ ᱨᱮ ᱯᱷᱳᱱ ᱠᱟᱛᱮ ᱦᱚᱸ ᱮᱢᱵᱩᱞᱮᱱᱥ ᱵᱟᱝ ᱥᱮᱴᱮᱨᱚᱜ ᱠᱟᱱᱟ᱾ ᱱᱚᱰᱮ ᱢᱮᱱ ᱜᱟᱱᱚᱜᱼᱟ, ᱥᱚᱨᱠᱟᱨ ᱢᱟ ᱮᱰᱩᱠᱮᱥᱚᱱ ᱟᱨ ᱥᱟᱶ ᱥᱟᱶ ᱪᱤᱠᱤᱛᱥᱟ ᱨᱮᱭᱟᱜ ᱵᱮᱵᱚᱥᱛᱷᱟ ᱨᱮ ᱱᱟᱯᱟᱭ ᱥᱟᱺᱦᱤᱡ ᱛᱮ ᱠᱟᱹᱢᱤᱭᱮᱫᱟᱭ, ᱢᱮᱱᱠᱷᱟᱱ ᱪᱮᱠᱟᱛᱮ ᱱᱚᱣᱟ ᱟᱛᱳ ᱨᱮ ᱵᱟᱝ ᱥᱮᱴᱮᱨᱚᱜ ᱠᱟᱱᱟ ᱮᱢᱵᱩᱞᱮᱱᱥ? ᱟᱹᱰᱤ ᱜᱟᱱ ᱠᱩᱠᱞᱤ ᱢᱮᱱᱟᱜ ᱟᱠᱟᱫᱟ᱾ ᱱᱤᱛᱚᱜ ᱢᱤᱫᱴᱟᱝ ᱯᱷᱩᱴᱮᱡᱽ ᱵᱚᱱ ᱧᱮᱞᱟ᱾ ᱢᱮᱱ ᱜᱟᱱᱚᱜᱼᱟ, ᱱᱚᱣᱟ ᱵᱚᱱ ᱧᱮᱞ ᱠᱮᱜᱼᱟ ᱡᱮ ᱡᱟᱦᱟᱸ ᱫᱚ ᱳᱰᱤᱥᱟ ᱢᱚᱭᱩᱨᱵᱷᱚᱸᱡᱽ ᱨᱮᱭᱟᱜ ᱡᱟᱦᱟᱸ ᱠᱟᱹᱯᱛᱤᱯᱟᱫᱟ ᱵᱞᱚᱠ ᱨᱮᱭᱟᱜ ᱨᱟᱭᱟᱠᱟᱞᱤ ᱟᱛᱳ ᱡᱟᱦᱟᱸ ᱢᱮᱱᱟᱜ ᱟᱠᱟᱫᱟ, ᱚᱱᱟ ᱟᱛᱳ ᱨᱮᱭᱟᱜ ᱡᱟᱦᱟᱸ ᱜᱷᱚᱴᱚᱱ ᱵᱚᱱ ᱧᱮᱞ ᱠᱮᱫᱟ᱾ ᱢᱮᱱᱠᱷᱟᱱ ᱱᱤᱛᱚᱜ ᱢᱤᱫᱴᱟᱝ ᱯᱷᱩᱴᱮᱡᱽ ᱤᱧ ᱩᱫᱩᱜ ᱟᱯᱮᱭᱟ, ᱡᱟᱦᱟᱸ ᱧᱮᱞ ᱠᱟᱛᱮ ᱟᱯᱮ ᱦᱟᱦᱟᱲᱟ ᱯᱮ ᱵᱩᱡᱷᱟᱹᱣᱟ ᱡᱮ ᱱᱟᱦᱟᱜ ᱡᱩᱜᱽ ᱨᱮᱦᱚᱸ ᱱᱚᱝᱠᱟᱱ ᱪᱤᱛᱟᱹᱨ ᱧᱮᱞ ᱧᱟᱢᱚᱜ ᱠᱟᱱᱟ᱾ ᱡᱮ ᱱᱚᱝᱠᱟᱱᱟᱜ ᱪᱤᱛᱟᱹᱨ ᱪᱮᱫ ᱦᱩᱭ ᱫᱟᱲᱮᱭᱟᱜᱼᱟ? ᱢᱤᱫᱴᱟᱝ ᱱᱤᱛᱚᱜ ᱯᱷᱩᱴᱮᱡᱽ ᱵᱚᱱ ᱧᱮᱞᱟ, ᱡᱟᱦᱟᱸ ᱫᱚ ᱳᱰᱤᱥᱟ ᱯᱚᱱᱚᱛ ᱨᱮᱭᱟᱜ ᱠᱟᱞᱟᱦᱟᱱᱰᱤ ᱨᱮᱭᱟᱜ ᱠᱟᱱᱟ, ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱦᱚᱲ ᱵᱚᱸᱜᱟ ᱛᱟᱞᱟ ᱠᱟᱛᱮ ᱦᱚᱸ ᱡᱟᱦᱟᱸ ᱢᱟᱹᱲ ᱜᱷᱟᱹᱴᱤ ᱛᱮ ᱤᱫᱤ ᱠᱚ ᱞᱟᱹᱜᱤᱫ ᱛᱮᱦᱚᱸ ᱦᱚᱨ ᱵᱟᱹᱱᱩᱜ ᱠᱟᱫᱟ᱾ ᱱᱚᱣᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱱᱚᱣᱟ ᱪᱤᱛᱟᱹᱨ ᱧᱮᱞ ᱠᱟᱛᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱟᱵᱚ ᱵᱟ ᱱᱤᱛᱚᱜ ᱚᱱᱟ ᱨᱟᱭᱠᱟᱞᱤ ᱟᱛᱳ ᱨᱮᱭᱟᱜ ᱵᱚᱱ ᱧᱮᱞᱮᱫ ᱠᱟᱱ ᱛᱟᱦᱮᱱᱟ, ᱢᱮᱱᱠᱷᱟᱱ ᱱᱚᱣᱟ ᱵᱚᱱ ᱧᱮᱞ ᱫᱟᱲᱮᱭᱟᱜ ᱠᱟᱱᱟ ᱡᱮ ᱠᱟᱞᱟᱦᱟᱱᱰᱤ ᱨᱮᱭᱟᱜ, ᱳᱰᱤᱥᱟ ᱨᱮᱭᱟᱜ ᱠᱟᱞᱟᱦᱟᱱᱰᱤ ᱨᱮᱭᱟᱜ ᱱᱚᱣᱟ ᱪᱤᱛᱟᱹᱨ ᱟᱵᱚ ᱵᱚᱱ ᱧᱮᱞ ᱫᱟᱲᱮᱭᱟᱜ ᱠᱟᱱᱟ ᱡᱮ ᱢᱤᱫᱴᱟᱝ ᱦᱚᱲ ᱵᱚᱸᱜᱟ ᱛᱟᱞᱟᱣ ᱠᱟᱱᱟᱭ, ᱵᱚᱸᱜᱟ ᱛᱟᱞᱟ ᱠᱟᱛᱮ ᱩᱱᱤ ᱢᱟᱹᱲ ᱜᱷᱟᱹᱴᱤ ᱠᱚ ᱤᱫᱤᱭᱮ ᱠᱟᱱᱟ, ᱩᱱ ᱚᱠᱛᱚ ᱦᱚᱸ ᱚᱸᱰᱮ ᱱᱟᱯᱟᱭ ᱴᱷᱟᱶ ᱵᱟᱹᱱᱩᱜ ᱠᱟᱫᱟ, ᱡᱮ ᱱᱟᱯᱟᱭ ᱦᱚᱨ ᱵᱟᱹᱱᱩᱜ ᱠᱟᱫᱟ ᱚᱸᱰᱮ ᱢᱟᱹᱲ ᱜᱷᱟᱹᱴᱤ ᱛᱮ ᱤᱫᱤ ᱠᱟᱛᱮ᱾ ᱢᱮᱱ ᱜᱟᱱᱚᱜᱼᱟ ᱡᱮ ᱦᱚᱲ ᱵᱚᱸᱜᱟ ᱛᱟᱞᱟ ᱠᱟᱛᱮ ᱦᱚᱸ ᱟᱡ ᱱᱟᱯᱟᱭ ᱥᱟᱺᱦᱤᱡ ᱛᱮ ᱢᱟᱲ ᱜᱷᱟᱹᱴᱤ ᱛᱮᱦᱚᱸ ᱵᱟᱭ ᱥᱮᱴᱮᱨ ᱫᱟᱲᱮᱭᱟᱜ ᱠᱟᱱᱟ᱾ ᱱᱚᱝᱠᱟᱱᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱟᱫᱚ ᱱᱚᱣᱟ ᱠᱚ ᱪᱤᱛᱟᱹᱨ ᱧᱮᱞ ᱠᱟᱛᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ ᱡᱮ ᱱᱚᱣᱟ ᱠᱚ ᱪᱮᱛᱟᱱ ᱨᱮ ᱪᱮᱫᱟᱜ ᱳᱰᱤᱥᱟ ᱜᱚᱵᱷᱚᱨᱱᱢᱮᱱᱴ ᱪᱮᱫᱟᱜ ᱮᱠᱥᱮᱱ ᱵᱟᱭ ᱦᱟᱛᱟᱣ ᱮᱫᱟ? ᱪᱮᱫᱟᱜ, ᱪᱮᱫ ᱠᱷᱟᱹᱛᱤᱨ ᱢᱮᱱᱟᱜ ᱟᱠᱟᱫᱟ? ᱱᱚᱣᱟ ᱵᱚᱱ ᱧᱮᱞ ᱫᱟᱲᱮᱭᱟᱜ ᱠᱟᱱᱟ, ᱡᱟᱦᱟᱸᱭ ᱦᱚᱲ ᱡᱩᱫᱤ ᱵᱚᱸᱜᱟ ᱛᱟᱞᱟᱭᱮᱱᱟᱭ, ᱵᱚᱸᱜᱟ ᱛᱟᱞᱟ ᱠᱟᱛᱮ ᱩᱱᱤ ᱡᱩᱫᱤ ᱢᱟᱨᱜᱷᱟᱹᱴᱤ ᱛᱮ ᱤᱫᱤ ᱨᱮᱭᱟᱜ ᱡᱟᱦᱟᱸ ᱠᱟᱹᱢᱤ ᱦᱚᱨᱟ ᱦᱩᱭᱩᱜ ᱠᱟᱱᱟ, ᱱᱚᱣᱟ ᱱᱩᱱᱟᱹᱜ ᱢᱮᱱ ᱜᱟᱱᱚᱜᱼᱟ, ᱧᱮᱞ ᱠᱟᱛᱮ ᱢᱚᱱᱮ ᱡᱤᱣᱤ ᱠᱚᱱᱟᱜ ᱦᱟᱦᱟᱲᱟ ᱜᱮ ᱵᱩᱡᱷᱟᱹᱜᱼᱟ, ᱢᱚᱱᱮ ᱡᱤᱣᱤ ᱠᱚᱱᱟᱜ ᱟᱹᱰᱤ ᱜᱟᱱ ᱠᱩᱠᱞᱤ ᱦᱚᱸ ᱨᱟᱠᱟᱵᱚᱜᱼᱟ ᱡᱮ ᱪᱮᱫᱟᱜ ᱱᱚᱣᱟ ᱯᱷᱩᱨᱜᱟᱹᱞ ᱫᱤᱥᱚᱢ ᱨᱮ ᱪᱮᱠᱟᱛᱮ ᱱᱚᱝᱠᱟᱱ ᱦᱚᱲ ᱠᱚ ᱛᱤᱦᱤᱧ ᱱᱟᱦᱟᱪᱟᱨ ᱟᱨ ᱵᱟᱝ ᱮᱴᱠᱮᱴᱚᱬᱮ ᱨᱮ ᱢᱮᱱᱟᱜ ᱟᱠᱟᱫ ᱠᱚᱣᱟ᱾ ᱮᱠᱟᱞ ᱱᱚᱣᱟ ᱠᱚ ᱵᱟᱵᱚᱛ ᱛᱮ ᱥᱟᱢᱞᱟᱭ ᱥᱮᱫ ᱵᱚᱱ ᱜᱟᱞᱢᱟᱨᱟᱣ᱾ ᱤᱧ ᱥᱟᱶᱛᱮ ᱚᱱᱟ ᱟᱹᱛᱩ ᱠᱷᱚᱱ ᱜᱮ ᱢᱮᱱᱟᱭ ᱠᱟᱫᱮᱭᱟ ᱰᱟᱠᱛᱟᱨ ᱢᱩᱨᱢᱩ ᱜᱚᱢᱠᱮ᱾ ᱜᱚᱢᱠᱮ, ᱫᱚᱦᱲᱟ ᱛᱮ ᱥᱟᱹᱜᱩᱱ ᱫᱟᱨᱟᱢ᱾ ᱜᱚᱢᱠᱮ, ᱢᱮᱱ ᱜᱟᱱᱚᱜᱼᱟ, ᱱᱚᱜᱼᱚᱭ ᱡᱟᱦᱟᱸ ᱵᱚᱱ ᱪᱤᱛᱟᱹᱨ ᱵᱚᱱ ᱧᱮᱞᱮᱫ ᱠᱟᱱᱟ, ᱟᱯᱮ ᱟᱹᱛᱩ ᱨᱮ ᱡᱟᱦᱟᱸ ᱪᱤᱛᱟᱹᱨ ᱵᱚᱱ ᱧᱮᱞ ᱠᱮᱜᱼᱟ ᱡᱮ ᱢᱤᱫᱴᱟᱝ ᱟᱹᱛᱩ ᱨᱮ ᱵᱟᱝ ᱫᱚ ᱱᱟᱯᱟᱭ ᱦᱚᱨ ᱵᱟᱹᱱᱩᱜ ᱟᱠᱟᱫᱟ᱾ ᱢᱮᱱ ᱜᱟᱱᱚᱜᱼᱟ, ᱱᱚᱣᱟ ᱡᱟᱦᱟᱸ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱠᱟᱞᱟᱦᱟᱱᱰᱤ ᱨᱮᱭᱟᱜ ᱠᱟᱱᱟ, ᱱᱚᱣᱟ ᱠᱟᱞᱟᱦᱟᱱᱰᱤ, ᱳᱰᱤᱥᱟ ᱯᱚᱱᱚᱛ ᱨᱮᱭᱟᱜ ᱠᱟᱞᱟᱦᱟᱱᱰᱤ ᱨᱮᱭᱟᱜ ᱠᱟᱱᱟ, ᱡᱟᱦᱟᱸ ᱨᱮ ᱢᱟᱲᱜᱷᱟᱹᱴᱤ ᱨᱮ ᱤᱫᱤ ᱞᱟᱹᱜᱤᱫ ᱛᱮᱦᱚᱸ ᱱᱟᱯᱟᱭ ᱦᱚᱨ ᱵᱟᱹᱱᱩᱜ ᱟᱠᱟᱫᱟ᱾ ᱢᱮᱱ ᱜᱟᱱᱚᱜᱼᱟ, ᱱᱚᱸᱰᱮ ᱠᱷᱚᱱᱟᱜ ᱩᱱᱟᱹᱜ ᱥᱟᱺᱜᱤᱧ ᱛᱮ ᱫᱚᱦᱚ ᱠᱟᱛᱮ ᱱᱚᱝᱠᱟᱱᱟᱜ ᱪᱤᱛᱟᱹᱨ ᱪᱮᱫᱟᱜ ᱟᱹᱛᱩ ᱴᱚᱴᱷᱟ ᱠᱚᱨᱮ ᱜᱮ ᱰᱮᱵᱷᱞᱚᱯ ᱨᱮᱭᱟᱜ ᱠᱟᱹᱢᱤ ᱵᱟᱝ ᱦᱩᱭ ᱟᱠᱟᱱᱟ? ᱜᱚᱢᱠᱮ, ᱱᱚᱣᱟ ᱠᱚ ᱤᱫᱤ ᱠᱟᱛᱮ ᱟᱢᱟᱜ ᱪᱮᱫ ᱢᱮᱱ? ᱱᱚᱣᱟ ᱠᱚ ᱤᱫᱤ ᱠᱟᱛᱮ ᱟᱹᱞᱤᱧᱟᱜ ᱢᱮᱱ ᱫᱚ, ᱢᱟᱱᱮ, ᱟᱵᱚ ᱢᱟ ᱵᱷᱳᱴ ᱠᱚ ᱠᱚᱭ ᱵᱚᱱᱟ ᱩᱱ ᱡᱚᱦᱚᱜ ᱫᱚ, ᱢᱟᱱᱮ, ᱡᱷᱚᱛᱚ ᱠᱚ ᱦᱤᱡᱩᱜᱼᱟ, ᱛᱤ ᱡᱟᱸᱜᱟ ᱠᱚ ᱥᱟᱵᱚᱜᱼᱟ, "ᱦᱟᱱᱠᱟ ᱟᱞᱮ ᱯᱮ, ᱱᱷᱟᱝᱠᱟ ᱟᱞᱮ ᱯᱮ᱾" ᱱᱤᱛᱚᱜ ᱫᱚ ᱡᱮᱢᱤᱛᱤ ᱟᱠᱚ ᱠᱚ ᱫᱟᱲᱮ ᱞᱮᱱᱠᱷᱟᱱ ᱫᱚ ᱟᱵᱚ ᱫᱚ ᱟᱫᱚ ᱵᱟᱠᱚ ᱯᱨᱚᱪᱟᱨᱮᱫ ᱵᱚᱱᱟ᱾ ᱛᱚ, ᱱᱚᱣᱟ ᱟᱹᱞᱤᱧᱟᱜ ᱢᱮᱱ, ᱥᱚᱨᱠᱟᱨ ᱠᱚ ᱪᱮᱫᱟᱜ ᱵᱟᱠᱚ ᱯᱨᱚᱪᱟᱨᱮᱫ ᱵᱚᱱᱟ? ᱛᱚ, ᱚᱱᱟ ᱟᱹᱞᱤᱧᱟᱜ ᱢᱮᱱ ᱟᱹᱰᱤᱜᱟᱱ ᱦᱩᱭᱩᱜ ᱠᱟᱱᱟ ᱫᱚ, ᱢᱟᱱᱮ, ᱡᱷᱚᱛᱚ ᱫᱤᱥᱚᱢ ᱦᱚᱲ ᱛᱮᱦᱚᱸ ᱠᱚ, ᱢᱟᱱᱮ, ᱠᱚ ᱞᱟᱹᱭ ᱢᱟ ᱠᱤ, ᱢᱟᱱᱮ, ᱟᱞᱮ ᱡᱮ ᱚᱥᱩᱵᱤᱫᱷᱟ ᱨᱮ ᱢᱮᱱᱟᱜ ᱞᱮᱭᱟ, ᱛᱚ, ᱱᱚᱣᱟ ᱱᱟᱦᱟᱜ ᱵᱚᱱ ᱧᱮᱞᱮᱜᱼᱟ ᱡᱟᱦᱟᱸ, ᱩᱱᱠᱩ ᱡᱮ ᱚᱥᱩᱵᱤᱫᱷᱟ ᱨᱮ ᱢᱮᱱᱟᱜ ᱠᱚᱣᱟ, ᱛᱚ, ᱡᱷᱚᱛᱚ ᱠᱚᱛᱮ ᱜᱮ ᱡᱮᱢᱤᱛᱤ ᱟᱵᱚ ᱵᱚᱱ ᱥᱩᱵᱤᱫᱷᱟ ᱞᱮᱠᱟ ᱵᱚᱱ ᱪᱟᱦᱟᱣᱟ᱾ ᱮᱠᱟᱞ᱾ ᱥᱚᱨᱠᱟᱨ ᱪᱮᱫᱟᱜ ᱟᱵᱚᱣᱟᱜ ᱮᱠᱟᱞ ᱜᱚᱢᱠᱮ, ᱞᱟᱹᱭ ᱢᱮ ᱜᱚᱢᱠᱮ᱾ ᱥᱚᱨᱠᱟᱨ ᱪᱮᱫᱟᱜ, ᱚᱱᱟᱜᱮ ᱟᱹᱞᱤᱧ ᱢᱮᱱᱮᱫ, ᱪᱮᱫᱟᱜ ᱟᱵᱚᱣᱟᱜ ᱠᱟᱛᱷᱟ ᱵᱟᱭ ᱟᱸᱡᱚᱢᱮᱫᱼᱟ? ᱛᱚ, ᱡᱷᱚᱛᱚ ᱠᱚᱛᱮ, ᱢᱟᱱᱮ, ᱫᱤᱥᱚᱢ ᱦᱚᱲ ᱠᱚᱦᱚᱸ ᱠᱚ ᱧᱮᱞᱮᱫᱼᱟ, ᱛᱚ, ᱡᱷᱚᱛᱚ ᱠᱚᱵᱚᱱ ᱧᱮᱞᱟ ᱡᱮ, ᱢᱟᱱᱮ, ᱪᱮᱫᱟᱜ ᱟᱞᱮ ᱱᱩᱱᱟᱹᱝ ᱚᱥᱩᱵᱤᱫᱷᱟ ᱨᱮᱞᱮ ᱛᱟᱦᱮᱱ ᱠᱟᱱᱟ᱾ ᱛᱚ, ᱥᱚᱨᱠᱟᱨ ᱴᱷᱮᱱ ᱟᱹᱞᱤᱧ ᱞᱤᱧ ᱱᱮᱦᱚᱨᱚᱜ ᱠᱟᱱᱟ, ᱟᱞᱮ ᱱᱩᱱᱟᱹᱝ ᱪᱮᱫᱟᱜ ᱞᱮ ᱚᱥᱩᱵᱤᱫᱷᱟᱜ ᱠᱟᱱᱟ, ᱛᱚ, ᱟᱞᱮ ᱥᱩᱵᱤᱫᱷᱟ ᱟᱞᱮ ᱯᱮ᱾ ᱮᱠᱟᱞ ᱜᱚᱢᱠᱮ, ᱡᱩᱫᱤ ᱢᱮᱱ ᱜᱟᱱᱚᱜᱼᱟ, ᱢᱤᱫᱴᱟᱝ ᱦᱚᱲ ᱡᱩᱫᱤ ᱵᱚᱸᱜᱟ ᱛᱟᱞᱟᱜ ᱠᱟᱱᱟ, ᱵᱚᱸᱜᱟ ᱛᱟᱞᱟ ᱪᱟᱞᱟᱣ ᱠᱟᱛᱮ ᱦᱚᱸ ᱡᱩᱫᱤ ᱢᱮᱱ ᱜᱟᱱᱚᱜᱼᱟ, ᱛᱮᱦᱮᱧ ᱵᱮᱝᱜᱚᱞ ᱯᱚᱱᱚᱛ ᱨᱮᱭᱟᱜ ᱜᱟᱞᱢᱟᱨᱟᱣ ᱦᱩᱭᱩᱜ ᱟᱨ ᱵᱟᱝ ᱡᱷᱟᱲᱠᱷᱚᱸᱰ ᱯᱚᱱᱚᱛ ᱨᱮᱭᱟᱜ ᱦᱚᱸ ᱜᱟᱞᱢᱟᱨᱟᱣ ᱦᱩᱭᱩᱜ, ᱟᱹᱰᱤᱜᱟᱱ ᱴᱚᱴᱷᱟ ᱨᱮ ᱧᱮᱞᱚᱜ ᱠᱟᱱᱟ ᱡᱮ ᱱᱚᱝᱠᱟᱱ ᱦᱚᱨ ᱨᱮᱭᱟᱜ ᱥᱚᱢᱚᱥᱥᱟ ᱫᱚ ᱵᱟᱹᱱᱩᱜ ᱟᱠᱟᱫᱟ, ᱚᱸᱰᱮ ᱫᱚ ᱫᱟᱜ ᱧᱩ ᱟᱨ ᱵᱟᱝ ᱮᱴᱟᱜ ᱨᱮᱭᱟᱜ ᱡᱟᱦᱟᱸ ᱮᱴᱠᱮᱴᱚᱬᱮ ᱠᱚ ᱢᱮᱱᱟᱜ ᱟᱠᱟᱫᱟ᱾ ᱢᱮᱱᱠᱷᱟᱱ ᱱᱚᱣᱟ ᱡᱟᱦᱟᱸ ᱪᱤᱛᱟᱹᱨ ᱧᱮᱞᱚᱜ ᱠᱟᱱᱟ, ᱱᱚᱣᱟ ᱪᱤᱛᱟᱹᱨ ᱧᱮᱞ ᱠᱟᱛᱮ ᱢᱟ ᱟᱹᱰᱤᱜᱟᱱ ᱠᱩᱠᱞᱤ ᱨᱟᱠᱟᱵᱚᱜ ᱠᱟᱱᱟ ᱡᱮ ᱢᱤᱫᱴᱮᱱ ᱦᱚᱲ ᱡᱩᱫᱤ ᱵᱚᱸᱜᱟ ᱛᱟᱞᱟᱜ ᱠᱟᱱᱟᱭ, ᱵᱚᱸᱜᱟ ᱛᱟᱞᱟ ᱠᱟᱛᱮ ᱦᱚᱸ ᱡᱩᱫᱤ ᱩᱱᱤ ᱢᱟᱲᱜᱷᱟᱹᱴᱤ ᱛᱮ ᱤᱫᱤ ᱨᱮᱭᱟᱜ ᱟᱨ ᱵᱟᱝ ᱱᱟᱯᱟᱭ ᱦᱚᱨ ᱵᱟᱹᱱᱩᱜ ᱟᱠᱟᱫᱟ, ᱱᱚᱝᱠᱟ ᱫᱟᱜ ᱟᱹᱛᱩᱜ ᱠᱟᱱᱟ, ᱛᱚ ᱱᱚᱣᱟ ᱨᱮ ᱟᱹᱰᱤᱜᱟᱱ ᱠᱩᱠᱞᱤ ᱨᱟᱠᱟᱵᱚᱜ ᱠᱟᱱᱟ ᱡᱮ ᱟᱹᱛᱩ ᱴᱚᱴᱷᱟ, ᱳᱰᱤᱥᱟ ᱯᱚᱱᱚᱛ ᱨᱮᱭᱟᱜ ᱟᱹᱛᱩ ᱴᱚᱴᱷᱟ ᱨᱮ ᱱᱚᱝᱠᱟᱱ ᱪᱤᱛᱟᱹᱨ ᱨᱟᱠᱟᱵᱚᱜ ᱠᱟᱱᱟ, ᱮᱸᱰᱮᱠᱷᱟᱱ ᱢᱮᱱ ᱜᱟᱱᱚᱜᱼᱟ ᱛᱤᱦᱤᱧ ᱫᱤᱥᱚᱢ ᱚᱠᱟ ᱴᱷᱮᱡ ᱯᱷᱩᱨᱜᱟᱹᱞ ᱨᱮᱭᱟᱜ ᱡᱟᱦᱟᱸ ᱠᱟᱛᱷᱟ ᱞᱟᱹᱭᱚᱜ ᱠᱟᱱᱟ, ᱛᱚ ᱱᱚᱝᱠᱟᱱ ᱪᱤᱛᱟᱹᱨ ᱧᱮᱞ ᱠᱟᱛᱮ ᱯᱷᱩᱨᱜᱟᱹᱞ ᱨᱮᱭᱟᱜ ᱠᱟᱛᱷᱟ ᱵᱟᱝ ᱦᱤᱡᱩᱜ᱾ ᱛᱤᱦᱤᱧ ᱡᱩᱫᱤ ᱢᱤᱫᱴᱟᱝ ᱦᱚᱲ ᱡᱩᱫᱤ ᱵᱚᱸᱜᱟ ᱛᱟᱞᱟᱣ ᱠᱟᱱᱟ, ᱵᱚᱸᱜᱟ ᱛᱟᱞᱟ ᱠᱟᱛᱮ ᱡᱩᱫᱤ ᱩᱱᱤ ᱢᱟᱲᱜᱷᱟᱹᱴᱤ ᱤᱫᱤ ᱨᱮᱭᱟᱜ ᱢᱤᱫᱴᱟᱝ ᱱᱟᱯᱟᱭ ᱦᱚᱨ ᱵᱟᱹᱱᱩᱜ ᱠᱟᱫᱟ, ᱮᱸᱰᱮᱠᱷᱟᱱ ᱫᱚ ᱟᱹᱰᱤᱜᱟᱱ ᱠᱩᱠᱞᱤ ᱨᱟᱠᱟᱵᱚᱜ ᱠᱟᱱᱟ᱾ ᱜᱚᱢᱠᱮ, ᱱᱚᱣᱟ ᱠᱚ ᱤᱫᱤ ᱠᱟᱛᱮ ᱟᱢᱟᱜ ᱪᱮᱫ ᱢᱮᱱ ᱡᱮ ᱢᱤᱫᱴᱟᱝ ᱦᱚᱲ ᱡᱩᱫᱤ ᱱᱟᱯᱟᱭ ᱟᱡ ᱡᱤᱣᱮᱫ ᱛᱟᱦᱮᱸ ᱠᱟᱛᱮ ᱱᱟᱯᱟᱭ ᱦᱚᱨ ᱥᱮ ᱱᱟᱯᱟᱭ ᱴᱷᱟᱶ ᱵᱟᱭ ᱧᱟᱢ ᱫᱟᱭ, ᱛᱤᱦᱤᱧ ᱡᱩᱫᱤ ᱱᱩᱭ ᱵᱚᱸᱜᱟ ᱛᱟᱞᱟᱣ ᱠᱟᱱᱟ, ᱱᱩᱭ ᱵᱚᱸᱜᱟ ᱛᱟᱞᱟ ᱠᱟᱛᱮ ᱦᱚᱸ ᱧᱮᱞᱚᱜ ᱠᱟᱱᱟ ᱡᱮ ᱱᱟᱯᱟᱭ ᱦᱚᱨ ᱵᱟᱹᱱᱩᱜ ᱠᱟᱫᱟ ᱢᱟᱲᱜᱷᱟᱹᱴᱤ ᱨᱮ ᱤᱫᱤ ᱠᱚ ᱞᱟᱹᱜᱤᱫ ᱛᱮ, ᱛᱚ ᱱᱚᱣᱟ ᱠᱚᱨᱮ ᱦᱚᱸ ᱠᱩᱠᱞᱤ ᱨᱟᱠᱟᱵᱚᱜ ᱠᱟᱱᱟ᱾ ᱠᱷᱟᱥ ᱠᱟᱨᱠᱮ ᱱᱚᱣᱟ ᱫᱚ ᱥᱚᱦᱚᱨ ᱵᱟᱡᱟᱨ ᱨᱮᱭᱟᱜ ᱪᱤᱛᱟᱹᱨ ᱫᱚ ᱵᱟᱝ ᱠᱟᱱᱟ, ᱱᱚᱣᱟ ᱫᱚ ᱟᱹᱛᱩ ᱴᱚᱴᱷᱟ ᱨᱮᱭᱟᱜ ᱠᱟᱱᱟ᱾ ᱛᱚ ᱟᱹᱛᱩ ᱴᱚᱴᱷᱟ ᱨᱮ ᱰᱮᱵᱷᱞᱚᱯ ᱨᱮᱭᱟᱜ ᱠᱟᱹᱢᱤ ᱪᱮᱫᱟᱜ ᱵᱟᱭ ᱥᱮᱴᱮᱨᱚᱜ ᱠᱟᱱᱟ? ᱥᱚᱨᱠᱟᱨ ᱢᱟ ᱢᱮᱱᱮᱫ ᱠᱟᱱᱟ ᱡᱮ ᱟᱹᱛᱩ ᱴᱚᱴᱷᱟ ᱨᱮ ᱩᱛᱱᱟᱹᱣ ᱨᱮᱭᱟᱜ ᱠᱟᱹᱢᱤ ᱦᱩᱭᱩᱜᱼᱟ, ᱩᱛᱱᱟᱹᱣ ᱥᱮᱴᱮᱨᱚᱜᱼᱟ, ᱚᱸᱰᱮ ᱨᱮᱱ ᱦᱚᱲ ᱠᱚ ᱢᱟᱲᱟᱝ ᱥᱮᱫ ᱠᱚ ᱞᱟᱦᱟᱜᱼᱟ᱾ ᱢᱮᱱᱠᱷᱟᱱ ᱱᱚᱣᱟ ᱪᱤᱛᱟᱹᱨ ᱧᱮᱞ ᱠᱟᱛᱮ ᱢᱟ ᱰᱮᱵᱷᱞᱚᱯ ᱨᱮᱭᱟᱜ ᱠᱟᱹᱢᱤ ᱨᱮᱭᱟᱜ ᱡᱟᱦᱟᱸ ᱪᱤᱛᱟᱹᱨ ᱜᱮ ᱵᱟᱝ ᱧᱮᱞ ᱧᱟᱢᱚᱜ ᱠᱟᱱᱟ᱾ ᱜᱚᱢᱠᱮ, ᱱᱚᱣᱟ ᱤᱫᱤ ᱠᱟᱛᱮ ᱟᱵᱮᱱᱟᱜ ᱪᱮᱫ ᱢᱮᱱ, ᱪᱮᱫ ᱩᱭᱦᱟᱹᱨ ᱢᱮᱱᱟᱜ ᱟᱠᱟᱫᱟ ᱜᱚᱢᱠᱮ, ᱡᱮ ᱱᱚᱣᱟ ᱠᱚ ᱪᱤᱛᱟᱹᱨ ᱧᱮᱞ ᱠᱟᱛᱮ ᱥᱚᱨᱠᱟᱨ ᱪᱮᱫᱟᱜ ᱮᱠᱥᱮᱱ ᱵᱟᱭ ᱦᱟᱛᱟᱣ ᱮᱫᱟ ᱜᱚᱢᱠᱮ? ᱟᱹᱞᱤᱧ ᱫᱚ ᱱᱟᱦᱟᱜ ᱪᱮᱫ ᱞᱤᱧ ᱢᱮᱱᱟ, ᱟᱹᱞᱤᱧ ᱫᱚ ᱥᱚᱨᱠᱟᱨ ᱪᱮᱫᱟᱜ ᱵᱟᱭ ᱦᱟᱛᱟᱣᱮᱫᱼᱟ? ᱛᱚ ᱯᱟᱞᱮ ᱥᱚᱨᱠᱟᱨ ᱫᱚᱭ ᱢᱮᱱᱮᱫ ᱜᱮᱭᱟ, ᱟᱵᱚ ᱱᱚᱰᱮᱱᱟᱜ ᱡᱟᱦᱟᱸ ᱢᱮᱱᱟᱜ ᱠᱚᱣᱟ ᱱᱩᱠᱩ ᱱᱮᱛᱟ ᱢᱚᱱᱛᱨᱤ ᱠᱚ ᱛᱤᱱᱟᱹᱝ ᱜᱟᱱ, ᱤᱱᱠᱩ ᱠᱚᱜᱮ ᱯᱟᱞᱮᱫ ᱠᱚ ᱦᱮᱨ ᱯᱷᱮᱨᱮᱜᱼᱟ, ᱴᱟᱠᱟ ᱯᱩᱭᱥᱟᱹ ᱠᱚ ᱡᱚᱢ ᱠᱟᱛᱮ, ᱵᱤᱞ ᱯᱩᱭᱥᱟᱹ ᱠᱚ ᱩᱴᱷᱟᱹᱣ ᱵᱟᱲᱟ ᱠᱟᱛᱮ ᱯᱟᱞᱮᱫ ᱵᱟᱠᱚ ᱠᱟᱹᱢᱤ ᱠᱟᱱᱟ᱾ ᱟᱫᱚ ᱮᱠᱟᱞ, ᱱᱚᱣᱟ ᱡᱟᱦᱟᱸ ᱠᱟᱛᱷᱟ ᱵᱮᱱ ᱢᱮᱱ ᱠᱮᱜᱼᱟ ᱡᱮ ᱯᱚᱭᱥᱟ ᱩᱴᱷᱟᱹᱣ ᱠᱟᱛᱮ, ᱯᱚᱭᱥᱟ ᱨᱮᱭᱟᱜ ᱠᱟᱛᱷᱟ ᱦᱤᱡᱩᱜ ᱠᱟᱱᱟ᱾ ᱛᱤᱦᱤᱧ ᱡᱩᱫᱤ ᱥᱚᱨᱠᱟᱨᱟᱜ ᱯᱷᱟᱱᱰ ᱨᱮ ᱡᱩᱫᱤ ᱯᱚᱭᱥᱟ ᱦᱤᱡᱩᱜ ᱠᱟᱱᱟ ᱥᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱟᱜ ᱠᱚᱣᱟ, ᱨᱮᱸᱜᱮᱡ ᱱᱟᱪᱟᱨ ᱦᱚᱲ ᱢᱮᱱᱟᱜ ᱠᱟᱜ ᱠᱚᱣᱟ, ᱩᱱᱠᱩ ᱦᱚᱸ ᱴᱮᱠᱥ ᱠᱚ ᱡᱚᱢᱟᱭᱮᱫᱟ, ᱥᱟᱵᱚᱱ ᱠᱚ ᱠᱤᱨᱤᱧ ᱮᱫᱟ, ᱮᱱᱛᱮ ᱨᱮᱦᱚᱸ ᱴᱮᱠᱥ ᱮᱢᱟ ᱦᱩᱭᱩᱜ ᱠᱟᱱ ᱛᱟᱠᱚᱣᱟ, ᱪᱟᱣᱞᱮ ᱠᱚ ᱠᱤᱨᱤᱧ ᱮᱫᱟ ᱠᱚ, ᱮᱱᱛᱮ ᱨᱮᱦᱚᱸ ᱴᱮᱠᱥ ᱮᱢᱟ ᱦᱩᱭᱩᱜ ᱠᱟᱱ ᱛᱟᱠᱚᱣᱟ᱾ ᱛᱤᱦᱤᱧ ᱡᱩᱫᱤ ᱢᱤᱫᱴᱟᱝ ᱢᱟᱹᱪᱤᱥ ᱡᱩᱫᱤ ᱠᱤᱨᱤᱧ ᱞᱮᱠᱷᱟᱱ, ᱢᱤᱫᱴᱟᱝ ᱢᱟᱹᱪᱤᱥ ᱠᱤᱨᱤᱧ ᱞᱮᱠᱷᱟᱱ ᱦᱚᱸ ᱴᱮᱠᱥ ᱡᱚᱢᱟ ᱦᱩᱭᱩᱜ ᱠᱟᱱ ᱛᱟᱠᱚᱣᱟ, ᱴᱮᱠᱥ ᱠᱚ ᱡᱚᱢᱟᱭᱮᱫ ᱠᱟᱱᱟ ᱯᱟᱵᱽᱞᱤᱠ᱾ ᱛᱚ ᱱᱚᱣᱟ ᱨᱮ ᱢᱮᱱ ᱜᱟᱱᱚᱜᱼᱟ, ᱛᱤᱦᱤᱧ ᱡᱩᱫᱤ ᱢᱤᱫᱴᱟᱝ ᱢᱟᱹᱪᱤᱥ ᱠᱤᱨᱤᱧ ᱨᱮᱦᱚᱸ ᱡᱩᱫᱤ ᱚᱱᱟᱨᱮ ᱴᱮᱠᱥ ᱮ ᱡᱚᱢᱟᱭᱮᱫ ᱠᱟᱱᱟ, ᱛᱚ ᱮᱸᱰᱮᱠᱷᱟᱱ ᱚᱱᱟ ᱨᱮᱭᱟᱜ ᱴᱮᱠᱥ ᱨᱮᱭᱟᱜ ᱠᱟᱹᱣᱰᱤ ᱩᱱᱠᱩ ᱴᱷᱮᱱ ᱥᱮᱴᱮᱨᱚᱜ ᱞᱟᱹᱠᱛᱤ ᱠᱟᱱ ᱜᱮᱭᱟ᱾ ᱛᱤᱦᱤᱧ ᱡᱩᱫᱤ ᱱᱚᱜᱼᱚ ᱱᱚᱝᱠᱟᱱᱟᱜ ᱪᱤᱛᱟᱹᱨ, ᱠᱟᱞᱟᱦᱟᱱᱰᱤ ᱨᱮᱭᱟᱜ ᱡᱟᱦᱟᱸ ᱪᱤᱛᱟᱹᱨ ᱥᱟᱢᱟᱝ ᱨᱮ ᱥᱚᱫᱚᱨᱚᱜ ᱠᱟᱱᱟ, ᱱᱚᱣᱟ ᱪᱤᱛᱟᱹᱨ ᱧᱮᱞ ᱠᱟᱛᱮ ᱢᱟ ᱟᱹᱰᱤᱜᱟᱱ ᱠᱩᱠᱞᱤ ᱢᱟ ᱨᱟᱠᱟᱵᱚᱜ ᱠᱟᱱ ᱜᱮᱭᱟ᱾ ᱥᱟᱶ ᱥᱟᱶᱛᱮ ᱡᱩᱫᱤ ᱢᱮᱱ ᱜᱟᱱᱚᱜᱼᱟ, ᱡᱩᱫᱤ ᱨᱩᱨᱟᱞ ᱴᱚᱴᱷᱟ ᱨᱮ, ᱢᱮᱱᱫᱚ ᱟᱹᱛᱩ ᱴᱚᱴᱷᱟ ᱨᱮ ᱡᱩᱫᱤ ᱱᱚᱝᱠᱟᱱᱟᱜ ᱰᱮᱵᱷᱞᱚᱯ ᱨᱮᱭᱟᱜ ᱡᱩᱫᱤ ᱠᱟᱹᱢᱤ ᱦᱚᱨᱟ ᱵᱟᱭ ᱦᱩᱭᱩᱜ ᱠᱟᱱᱟ ᱥᱮ ᱠᱟᱹᱢᱤ ᱦᱩᱭᱩᱜ ᱞᱟᱹᱠᱛᱤ ᱠᱟᱱᱟ, ᱛᱚ ᱱᱚᱣᱟ ᱠᱚᱨᱮ ᱢᱚᱱᱛᱨᱤ ᱠᱚᱣᱟᱜ ᱟᱹᱰᱤᱜᱟᱱ ᱮᱴᱠᱮᱴᱚᱬᱮ ᱨᱮᱭᱟᱜ ᱡᱟᱦᱟᱸ ᱱᱤᱛᱚᱜ ᱜᱷᱚᱴᱚᱱᱟ ᱧᱮᱞᱚᱜ ᱠᱟᱱᱟ, ᱚᱱᱟ ᱠᱚ ᱪᱮᱛᱟᱱ ᱨᱮ ᱮᱠᱟᱞ ᱢᱮᱫ ᱞᱩᱛᱩᱨ ᱦᱩᱭᱩᱜ ᱞᱟᱹᱠᱛᱤ ᱠᱟᱱ ᱜᱮᱭᱟ᱾ ᱟᱯᱮ ᱟᱹᱛᱩ ᱨᱮᱭᱟᱜ ᱡᱩᱫᱤ ᱠᱟᱛᱷᱟ ᱦᱤᱡᱩᱜ ᱠᱟᱱᱟ, ᱟᱯᱮ ᱟᱹᱛᱩ ᱨᱮᱦᱚᱸ ᱱᱚᱣᱟ ᱡᱟᱦᱟᱸ ᱰᱟᱦᱟᱨ ᱵᱟᱹᱱᱩᱜ ᱟᱠᱟᱫᱟ, ᱛᱚ ᱰᱟᱦᱟᱨ ᱵᱟᱝ ᱠᱟᱛᱮ ᱢᱚᱱᱛᱨᱤ ᱠᱚ ᱞᱟᱹᱭᱫᱟ ᱡᱮ ᱱᱚᱣᱟ ᱦᱚᱨ ᱞᱮ ᱵᱮᱱᱟᱣ ᱠᱟᱛᱟ ᱯᱮᱭᱟ, ᱢᱮᱱᱠᱷᱟᱱ ᱱᱤᱛᱚᱜ ᱡᱟᱦᱟᱸ ᱞᱮᱠᱟ ᱜᱚᱢᱠᱮ ᱱᱚᱣᱟ ᱦᱚᱨ ᱵᱟᱹᱱᱩᱜ ᱟᱠᱟᱫᱟ, ᱮᱸᱰᱮᱠᱷᱟᱱ ᱟᱯᱮ ᱯᱟᱦᱴᱟ ᱠᱷᱚᱱᱟᱜ ᱪᱮᱫ ᱞᱮᱠᱟ ᱮᱠᱥᱮᱱ ᱯᱮ ᱦᱟᱛᱟᱣ ᱠᱟᱫᱟ ᱱᱩᱠᱩ ᱢᱟᱨᱟᱝ ᱟᱹᱢᱟᱹᱞᱤᱭᱟᱹ ᱡᱟᱦᱟᱸᱭ ᱢᱮᱱᱟᱜ ᱟᱠᱟᱫ ᱠᱚᱣᱟ ᱱᱩᱠᱩ ᱴᱷᱮᱱ ᱠᱷᱚᱱ ᱠᱟᱹᱢᱤ ᱦᱟᱛᱟᱣ ᱞᱟᱹᱜᱤᱫ ᱛᱮ ᱜᱚᱢᱠᱮ? ᱛᱚ ᱱᱟᱦᱟᱜ ᱱᱤᱭᱟᱹ ᱫᱷᱟᱣ ᱢᱟ ᱱᱚᱜᱼᱚᱭ ᱡᱟᱦᱟᱸ ᱱᱟᱦᱟᱜ ᱵᱚᱱ ᱩᱴᱷᱟᱹᱣ ᱵᱟᱲᱟ ᱠᱮᱜᱼᱟ ᱱᱚᱣᱟ ᱢᱤᱰᱤᱭᱟ ᱯᱷᱤᱰᱤᱭᱟ ᱵᱟᱞᱟ, ᱮᱱᱠᱷᱟᱱ ᱤᱱᱟᱹ ᱯᱚᱨᱮ ᱱᱟᱦᱟᱜ ᱠᱚ ᱢᱮᱱ ᱦᱚᱪᱚ ᱟᱠᱟᱜᱼᱟ ᱵᱟᱨᱥᱤᱧ ᱯᱮ ᱢᱟᱦᱟ ᱵᱷᱤᱛᱤᱨ ᱨᱮ ᱡᱟᱦᱟᱱᱟᱜ ᱞᱮ ᱡᱚᱲᱟᱣᱟ ᱱᱟᱦᱟᱜ᱾ ᱛᱚ ᱚᱱᱟ ᱜᱮ ᱱᱟᱦᱟᱜ ᱪᱮᱫ ᱡᱚᱲᱟᱣ ᱞᱮᱜᱮ ᱠᱚ, ᱪᱮᱫ ᱠᱚ ᱡᱚᱲᱟᱣ ᱟᱞᱮ ᱠᱟᱱᱟ᱾ ᱮᱠᱟᱞ ᱜᱚᱢᱠᱮ, ᱤᱱᱟᱹ ᱯᱚᱨᱮ ᱡᱟᱦᱟᱱᱟᱜ ᱦᱩᱭᱩᱜᱼᱟ ᱟᱫᱚ᱾ ᱮᱠᱟᱞ ᱜᱚᱢᱠᱮ, ᱱᱚᱣᱟ ᱡᱟᱦᱟᱸ ᱪᱤᱛᱟᱹᱨ ᱧᱮᱞ ᱧᱟᱢᱚᱜ ᱠᱟᱱᱟ, ᱪᱤᱛᱟᱹᱨ ᱨᱮ ᱦᱚᱨ ᱵᱟᱹᱱᱩᱜ ᱠᱟᱫᱟ, ᱦᱚᱨ ᱵᱟᱝᱛᱮ ᱟᱯᱮ ᱠᱚᱣᱟᱜ ᱦᱚᱸ ᱮᱴᱠᱮᱴᱚᱬᱮ ᱟᱹᱰᱤ ᱦᱩᱭᱩᱜ ᱠᱟᱱᱟ᱾ ᱛᱚ ᱮᱴᱠᱮᱴᱚᱬᱮ ᱥᱟᱶ ᱥᱟᱶᱛᱮ ᱛᱚ ᱟᱹᱢᱟᱹᱞᱤᱭᱟᱹ ᱫᱚ ᱱᱚᱰᱮ ᱠᱷᱚᱱ ᱡᱚᱠᱷᱚᱱ ᱮᱴᱠᱮᱴᱚᱬᱮ ᱦᱩᱭᱩᱜᱼᱟ, ᱮᱸᱰᱮᱠᱷᱟᱱ ᱜᱮ ᱟᱯᱮ ᱩᱱᱠᱩ ᱟᱹᱢᱟᱹᱞᱤᱭᱟᱹ ᱠᱚ ᱴᱷᱮᱱ ᱯᱮ ᱧᱟᱯᱟᱢ ᱠᱟᱱᱟ ᱥᱮ ᱵᱟᱝ, ᱥᱮ ᱚᱸᱰᱮ ᱨᱮᱱ ᱮᱢᱯᱤ ᱮᱢᱮᱞᱮ ᱴᱷᱮᱱ ᱯᱮ ᱧᱟᱯᱟᱢ ᱠᱟᱱᱟ ᱥᱮ ᱵᱟᱝ ᱜᱚᱢᱠᱮ, ᱱᱚᱣᱟ ᱠᱚ ᱤᱫᱤ ᱠᱟᱛᱮ? ᱛᱚ ᱩᱱᱟᱹᱝ ᱫᱷᱟᱹᱵᱤᱡ ᱛᱮᱢᱟ ᱱᱟᱦᱟᱜ ᱟᱹᱣᱨᱤ ᱞᱮ ᱪᱟᱞᱟᱜᱼᱟ, ᱛᱚ ᱪᱟᱞᱟᱜ ᱜᱮ ᱱᱟᱦᱟᱜ ᱞᱮ ᱟᱥᱟ ᱟᱠᱟᱜᱼᱟ᱾ ᱱᱤᱭᱟᱹ ᱵᱷᱤᱛᱨᱤ ᱟᱵᱚ ᱱᱚᱣᱟ ᱮᱢᱮᱞᱮ ᱠᱚ ᱴᱷᱮᱱ ᱱᱟᱦᱟᱜ ᱪᱟᱞᱟᱜ ᱱᱟᱦᱟᱜ ᱞᱮ ᱟᱥᱟ ᱟᱠᱟᱜᱼᱟ᱾ ᱫᱚᱦᱚ ᱠᱟᱜ ᱞᱮ ᱜᱟᱯᱟ ᱢᱮᱭᱟᱝ ᱵᱷᱤᱛᱤᱨ ᱨᱮᱜᱮ ᱱᱟᱦᱟᱜ ᱚᱱᱟ ᱠᱟᱹᱢᱤ ᱦᱩᱭᱩᱜᱼᱟ᱾ ᱡᱩᱫᱤ ᱵᱟᱠᱚ ᱦᱤᱡᱩᱜ ᱠᱟᱱᱟ, ᱛᱚ ᱟᱵᱚ ᱱᱚᱣᱟ ᱴᱚᱞᱟ ᱠᱚᱨᱮ ᱛᱤᱱᱟᱹᱝ ᱱᱟᱦᱟᱜ ᱟᱵᱚ ᱢᱮᱱᱟᱭᱟ ᱥᱚᱨᱯᱚᱸᱪ, ᱯᱤᱮᱥ ᱠᱚ, ᱩᱱᱠᱩ ᱠᱚ ᱱᱟᱦᱟᱜ ᱣᱟᱨᱰ ᱢᱮᱢᱵᱟᱨ ᱠᱚ, ᱩᱱᱠᱩ ᱠᱚᱞᱮ ᱞᱟᱹᱭ ᱵᱟᱲᱟ ᱟᱠᱟᱫ ᱠᱚᱛᱮ ᱱᱤᱭᱟᱹ ᱵᱟᱨᱥᱤᱧ ᱯᱮ ᱢᱟᱦᱟ ᱵᱷᱤᱛᱤᱨ ᱱᱟᱦᱟᱜ ᱠᱚ ᱡᱚᱲᱟᱣᱟ, ᱟᱨ ᱵᱟᱝᱠᱷᱟᱱ ᱫᱚ ᱱᱟᱦᱟᱜ ᱠᱚᱯᱤᱯᱚᱫᱟ ᱵᱞᱚᱠ ᱜᱮᱞᱮ ᱜᱷᱮᱨᱩᱭᱟ᱾ ᱟᱫᱚ ᱛᱚ ᱚᱸᱰᱮ ᱵᱟᱝᱠᱷᱟᱱ ᱢᱤᱫ ᱫᱷᱟᱣ ᱞᱮ ᱪᱟᱞᱟᱜᱼᱟ, ᱚᱸᱰᱮ ᱞᱮ ᱵᱩᱡᱷᱟᱹᱣᱟ᱾ ᱮᱠᱟᱞ ᱜᱚᱢᱠᱮ, ᱡᱩᱫᱤ ᱢᱮᱱ ᱜᱟᱱᱚᱜᱼᱟ, ᱱᱚᱣᱟ ᱠᱚ ᱠᱚᱯᱴᱤᱯᱟᱲᱟ ᱨᱮᱭᱟᱜ ᱡᱟᱦᱟᱸ ᱜᱷᱚᱴᱚᱱᱟ ᱢᱮᱱᱟᱜ ᱟᱠᱟᱫᱟ, ᱥᱟᱶᱛᱮ ᱱᱚᱣᱟ ᱡᱟᱦᱟᱸ ᱠᱟᱞᱟᱦᱟᱱᱰᱤ ᱨᱮᱭᱟᱜ ᱜᱷᱚᱴᱚᱱᱟ ᱢᱮᱱᱟᱜ ᱟᱠᱟᱫᱟ, ᱛᱚ ᱱᱚᱣᱟ ᱠᱚᱨᱮ ᱫᱚ ᱢᱤᱫᱴᱟᱝ ᱵᱤᱠᱟᱥ ᱨᱮᱭᱟᱜ ᱚᱵᱷᱟᱵᱽ ᱧᱮᱞ ᱧᱟᱢᱚᱜ ᱠᱟᱱᱟ᱾ ᱚᱵᱷᱟᱵᱽ ᱫᱚ ᱱᱚᱣᱟ ᱧᱮᱞ ᱧᱟᱢᱚᱜ ᱠᱟᱱᱟ, ᱛᱤᱦᱤᱧ ᱡᱩᱫᱤ ᱢᱮᱱ ᱜᱟᱱᱚᱜᱼᱟ, ᱱᱚᱣᱟ ᱠᱚ ᱴᱚᱴᱷᱟ ᱨᱮ ᱦᱚᱲ, ᱡᱮᱢᱚᱱ ᱟᱢᱮᱢ ᱢᱮᱱ ᱠᱮᱭᱟ ᱜᱚᱢᱠᱮ ᱡᱮ ᱩᱱᱠᱩ ᱩᱱᱤ ᱴᱷᱮᱱ ᱞᱮ ᱧᱟᱯᱟᱢᱟ, ᱛᱤᱦᱤᱧ ᱡᱩᱫᱤ ᱢᱤᱫᱴᱟᱝ ᱵᱷᱳᱴ ᱦᱤᱡᱩᱜ ᱠᱟᱱᱟ, ᱵᱷᱳᱴ ᱨᱮ ᱟᱯᱮ ᱴᱷᱮᱱ ᱠᱚ ᱡᱚᱠᱷᱚᱱ ᱱᱮᱛᱟ ᱢᱚᱱᱛᱨᱤ ᱠᱚ ᱥᱮᱴᱮᱨᱚᱜ ᱠᱟᱱᱟ, ᱥᱮᱴᱮᱨ ᱠᱟᱛᱮ ᱟᱯᱮ ᱵᱷᱳᱴ ᱮᱢ ᱦᱚᱪᱚ ᱞᱟᱹᱜᱤᱫ ᱛᱮ ᱟᱠᱚ ᱠᱚ ᱞᱟᱹᱭᱮᱫ ᱠᱟᱱᱟ ᱡᱮ ᱵᱷᱳᱴ ᱮᱢᱟ ᱞᱮᱯᱮ, ᱮᱸᱰᱮᱠᱷᱟᱱ ᱟᱯᱮᱭᱟᱜ ᱴᱚᱴᱷᱟ ᱨᱮ ᱩᱛᱱᱟᱹᱣ ᱨᱮᱭᱟᱜ ᱠᱟᱹᱢᱤ ᱦᱩᱭᱩᱜᱼᱟ᱾ ᱢᱮᱱᱠᱷᱟᱱ ᱟᱯᱮ ᱱᱩᱭ ᱫᱷᱟᱹᱵᱤᱡ ᱛᱮ ᱟᱯᱮᱭᱟᱜ ᱡᱳᱜᱟᱡᱳᱜᱽ ᱪᱮᱫᱟᱜ ᱵᱟᱯᱮ ᱫᱚᱦᱚ ᱠᱟᱜᱼᱟ? ᱢᱤᱫᱴᱟᱝ ᱡᱩᱫᱤ ᱮᱢᱮᱞᱮ ᱢᱮᱱᱟᱭᱟ, ᱮᱸᱰᱮᱠᱷᱟᱱ ᱟᱯᱮᱭᱟᱜ ᱩᱛᱱᱟᱹᱣ ᱞᱟᱹᱜᱤᱫ ᱛᱮ ᱩᱱᱤ ᱮᱢᱮᱞᱮ ᱢᱮᱱᱟᱭᱟ, ᱟᱡ ᱢᱚᱛᱚ ᱫᱚ ᱮᱢᱮᱞᱮ ᱫᱚ ᱵᱟᱝ ᱵᱮᱱᱟᱣ ᱠᱟᱱᱟᱭ᱾ ᱛᱤᱦᱤᱧ ᱡᱩᱫᱤ ᱚᱱᱟ ᱴᱚᱴᱷᱟ ᱨᱮ ᱮᱢᱯᱤ ᱢᱮᱱᱟᱭᱟ, ᱮᱢᱯᱤ ᱦᱚᱸ ᱟᱡ ᱢᱚᱛᱚ ᱛᱮᱫᱚ ᱮᱢᱯᱤ ᱫᱚ ᱵᱟᱭ ᱵᱮᱱᱟᱣ ᱠᱟᱱᱟᱭ᱾ ᱢᱮᱱ ᱜᱟᱱᱚᱜᱼᱟ, ᱛᱤᱦᱤᱧ ᱡᱩᱫᱤ ᱮᱢᱮᱞᱮ ᱚᱱᱟ ᱴᱚᱴᱷᱟ ᱨᱮ ᱟᱯᱮᱭᱟᱜ ᱵᱟᱭ ᱟᱸᱡᱚᱢᱮᱫ ᱛᱟᱯᱮᱭᱟ, ᱥᱮ ᱮᱢᱮᱞᱮ ᱟᱯᱮᱭᱟᱜ ᱡᱟᱦᱟᱸ ᱩᱛᱱᱟᱹᱣ ᱨᱮᱭᱟᱜ ᱠᱟᱹᱢᱤ ᱵᱟᱵᱚᱫ ᱛᱮ ᱵᱟᱭ ᱰᱤᱥᱠᱟᱥᱮᱫ ᱠᱟᱱᱟ, ᱱᱚᱣᱟ ᱤᱫᱤ ᱠᱟᱛᱮ ᱟᱯᱮ ᱟᱣᱟᱡᱽ ᱯᱮ ᱨᱟᱠᱟᱵ ᱫᱟᱲᱮᱭᱟᱜᱼᱟ᱾ ᱱᱚᱣᱟ ᱤᱫᱤ ᱠᱟᱛᱮ ᱟᱡ ᱪᱮᱫᱟᱜ ᱵᱟᱭ ᱟᱸᱡᱚᱢᱟ, ᱚᱱᱟ ᱨᱮᱭᱟᱜ ᱞᱤᱠᱷᱤᱛ ᱨᱩᱯ ᱛᱮ ᱟᱯᱮ ᱯᱮ ᱮᱢ ᱫᱟᱲᱮᱭᱟᱜᱼᱟ᱾ ᱮᱸᱰᱮᱠᱷᱟᱱ ᱜᱚᱢᱠᱮ, ᱟᱯᱮ ᱯᱟᱦᱴᱟ ᱠᱷᱚᱱᱟᱜ ᱱᱚᱝᱠᱟᱱᱟᱜ ᱵᱟᱝ ᱯᱟᱹᱣᱲᱤ ᱞᱟᱦᱟᱣ ᱠᱟᱱᱟ ᱡᱮ ᱱᱚᱣᱟ ᱠᱚ ᱪᱮᱛᱟᱱ ᱨᱮ ᱡᱟᱛᱮ ᱞᱚᱜᱚᱱ ᱡᱟᱦᱟᱱᱟᱜ ᱠᱟᱹᱢᱤ ᱦᱩᱭᱩᱜ, ᱚᱱᱟ ᱠᱚ ᱟᱯᱮ ᱯᱟᱦᱴᱟ ᱠᱷᱚᱱ ᱡᱟᱦᱟᱱᱟᱜ ᱯᱟᱹᱣᱲᱤ ᱵᱟᱯᱮ ᱞᱟᱦᱟᱣ ᱠᱟᱜᱼᱟ? ᱦᱳᱭ, ᱱᱚᱜᱼᱚᱭ ᱱᱟᱜ ᱛᱮᱦᱮᱧ ᱢᱤᱫᱴᱟᱝ ᱚᱞ ᱚᱯᱚᱞ ᱦᱩᱭ ᱟᱠᱟᱱᱟ, ᱢᱤᱫᱴᱟᱝ ᱫᱚᱨᱠᱷᱟᱥᱛᱚ ᱜᱮ᱾ ᱛᱚ ᱚᱱᱟ ᱛᱮᱦᱮᱧ ᱠᱤ ᱜᱟᱯᱟ ᱵᱷᱤᱛᱤᱨ ᱨᱮ ᱱᱟᱜ ᱤᱫᱤ ᱦᱚᱴᱚ ᱞᱟᱹᱜᱤᱫ᱾ ᱟᱪᱪᱷᱟ᱾ ᱚᱱᱟ ᱤᱫᱤ ᱦᱚᱴᱚ ᱠᱟᱛᱮ ᱛᱟᱨᱯᱚᱨᱮ ᱡᱟᱦᱟᱱᱟᱜ ᱥᱴᱮᱯ ᱧᱮᱞ ᱦᱩᱭᱩᱜᱼᱟ ᱟᱫᱚ᱾ ᱮᱠᱟᱞ, ᱟᱹᱰᱤ ᱱᱟᱯᱟᱭ ᱠᱟᱛᱷᱟ ᱢᱮᱱ ᱜᱟᱱᱚᱜᱼᱟ ᱜᱚᱢᱠᱮ᱾ ᱱᱚᱣᱟ ᱡᱟᱦᱟᱸ ᱪᱤᱛᱟᱹᱨ ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ, ᱠᱷᱟᱥ ᱠᱟᱨᱛᱮ ᱡᱩᱫᱤ ᱢᱮᱱ ᱜᱟᱱᱚᱜᱼᱟ, ᱱᱚᱝᱠᱟᱱ ᱪᱤᱛᱟᱹᱨ ᱡᱩᱫᱤ ᱠᱷᱟᱥ ᱠᱟᱨᱛᱮ ᱟᱹᱫᱤᱵᱟᱹᱥᱤ ᱴᱚᱴᱷᱟ ᱨᱮ ᱡᱩᱫᱤ ᱧᱮᱞ ᱧᱟᱢᱚᱜ ᱠᱟᱱᱟ, ᱥᱮ ᱛᱤᱦᱤᱧ ᱡᱩᱫᱤ ᱫᱤᱥᱚᱢ ᱯᱷᱩᱨᱜᱟᱹᱞ ᱨᱮᱭᱟᱜ ᱠᱟᱛᱷᱟ ᱡᱩᱫᱤ ᱢᱮᱱ ᱜᱟᱱᱚᱜ ᱠᱟᱱᱟ ᱡᱮ ᱫᱤᱥᱚᱢ ᱯᱷᱩᱨᱜᱟᱹᱞ ᱟᱠᱟᱱᱟ, ᱛᱤᱦᱤᱧ ᱥᱟᱱᱟᱢ ᱦᱚᱲ ᱨᱟᱹᱥᱠᱟᱹ ᱨᱮ ᱢᱮᱱᱟᱜ ᱟᱠᱟᱫ ᱠᱚᱣᱟ ᱠᱷᱟᱱ, ᱮᱱᱠᱷᱟᱱ ᱱᱚᱣᱟ ᱴᱨᱟᱭᱤᱵᱽ ᱴᱤᱵᱷᱤ ᱩᱫᱩᱜ ᱮᱫ ᱠᱟᱱᱟ ᱡᱮ ᱱᱚᱣᱟ ᱠᱚ ᱴᱚᱴᱷᱟ ᱨᱮ ᱱᱤᱛ ᱦᱚᱸ ᱢᱮᱱ ᱜᱟᱱᱚᱜᱼᱟ, ᱱᱤᱛ ᱦᱟᱹᱵᱤᱡ ᱛᱮ ᱩᱛᱱᱟᱹᱣ ᱨᱮᱭᱟᱜ ᱠᱟᱹᱢᱤ ᱵᱟᱝ ᱥᱮᱴᱮᱨ ᱟᱠᱟᱱᱟ᱾ ᱩᱛᱱᱟᱹᱣ ᱨᱮᱭᱟᱜ ᱠᱟᱹᱢᱤ ᱦᱩᱭ ᱞᱟᱹᱜᱤᱫ ᱛᱮ ᱠᱟᱱᱟ᱾ ᱛᱤᱦᱤᱧ ᱡᱩᱫᱤ ᱢᱤᱫᱴᱟᱝ ᱡᱤᱣᱮᱫ ᱦᱚᱲ ᱢᱤᱫᱴᱟᱝ ᱛᱟᱲᱟᱢ ᱞᱟᱹᱜᱤᱫ ᱛᱮ ᱱᱟᱯᱟᱭ ᱦᱚᱨ ᱵᱟᱭ ᱧᱟᱢ ᱮᱫᱟ, ᱛᱤᱦᱤᱧ ᱥᱮ ᱱᱟᱯᱟᱭ ᱧᱩ ᱞᱟᱹᱜᱤᱫ ᱛᱮ ᱫᱟᱜ ᱵᱟᱭ ᱧᱟᱢ ᱮᱫᱟ, ᱮᱸᱰᱮᱠᱷᱟᱱ ᱟᱠᱚᱣᱟᱜ ᱟᱲᱟᱝ ᱢᱟᱠᱚ, ᱟᱠᱚ ᱢᱟᱠᱚ ᱨᱚᱲᱮᱫ ᱠᱟᱱ ᱜᱮᱭᱟ, ᱢᱮᱱᱠᱷᱟᱱ ᱚᱱᱟ ᱱᱤᱛᱚᱜ ᱧᱮᱞᱚᱜ ᱠᱟᱱᱟ ᱡᱮ ᱢᱚᱱᱛᱨᱤ ᱦᱟᱹᱵᱤᱡ ᱛᱮ ᱵᱟᱝ ᱥᱮᱴᱮᱨᱚᱜ ᱠᱟᱱᱟ᱾ ᱢᱚᱱᱛᱨᱤ ᱦᱟᱹᱵᱤᱡ ᱛᱮ ᱵᱟᱝ ᱥᱮᱴᱮᱨᱚᱜ ᱠᱟᱱ ᱠᱷᱟᱹᱛᱤᱨ ᱛᱮ ᱱᱤᱛᱚᱜ ᱧᱮᱞᱚᱜ ᱠᱟᱱᱟ ᱡᱮ ᱡᱟᱦᱟᱸ ᱛᱤᱱᱟᱹᱜ ᱜᱮ ᱚᱱᱟ ᱠᱚᱨᱮᱱ ᱡᱟᱦᱟᱸ ᱛᱤᱱᱟᱹᱜ ᱜᱮ ᱜᱨᱟᱢ ᱥᱮᱵᱚᱠ ᱢᱮᱱᱟᱜ ᱟᱠᱟᱫ ᱠᱚᱣᱟ ᱥᱮ ᱡᱟᱦᱟᱸ ᱛᱤᱱᱟᱹᱜ ᱜᱨᱟᱢ ᱯᱨᱚᱫᱷᱟᱱ ᱢᱮᱱᱟᱜ ᱟᱠᱟᱫ ᱠᱚᱣᱟ, ᱩᱱᱠᱩ ᱠᱚ ᱦᱚᱛᱮᱡ ᱛᱮᱦᱚᱸ ᱱᱩᱠᱩ ᱢᱚᱱᱛᱨᱤ ᱴᱷᱮᱱ ᱠᱟᱛᱷᱟ ᱥᱮᱴᱮᱨ ᱦᱚᱪᱚ ᱨᱮᱭᱟᱜ ᱢᱤᱫᱴᱟᱝ ᱯᱟᱹᱣᱲᱤ ᱢᱮᱱᱟᱜ ᱟᱠᱟᱫᱟ, ᱚᱱᱟ ᱯᱟᱹᱣᱲᱤ ᱞᱟᱦᱟᱭ ᱞᱟᱹᱠᱛᱤ ᱠᱟᱱ ᱜᱮᱭᱟ᱾ ᱥᱮ ᱠᱷᱟᱥ ᱠᱟᱨᱛᱮ ᱡᱩᱫᱤ ᱢᱮᱱ ᱜᱟᱱᱚᱜᱼᱟ, ᱟᱯᱮ ᱟᱛᱳ ᱨᱮᱱ ᱢᱟᱹᱡᱷᱤ ᱦᱟᱲᱟᱢ ᱡᱟᱦᱟᱸᱭ ᱢᱮᱱᱟᱭ ᱠᱟᱫᱮᱭᱟ ᱜᱚᱢᱠᱮ, ᱛᱚ ᱢᱟᱹᱡᱷᱤ ᱦᱟᱲᱟᱢ ᱯᱟᱦᱴᱟ ᱠᱷᱚᱱᱟᱜ ᱦᱚᱸ ᱡᱟᱦᱟᱸ ᱱᱚᱣᱟ ᱡᱟᱦᱟᱸ ᱛᱤᱱᱟᱹᱜ ᱜᱮ ᱯᱨᱚᱫᱷᱟᱱ ᱢᱮᱱᱟᱜ ᱟᱠᱟᱫ ᱠᱚᱣᱟ, ᱱᱩᱠᱩ ᱴᱷᱮᱱ ᱧᱟᱯᱟᱢᱚᱜ ᱨᱮᱭᱟᱜ ᱠᱟᱹᱢᱤ ᱦᱚᱨᱟ ᱦᱩᱭ ᱠᱟᱱᱟ ᱥᱮ ᱵᱟᱝ ᱦᱩᱭ ᱠᱟᱱᱟ ᱜᱚᱢᱠᱮ? ᱚᱱᱟ ᱠᱚᱢᱟ ᱱᱟᱜ ᱵᱟᱭ ᱦᱩᱭᱩᱜ ᱠᱟᱱᱟ᱾ ᱛᱚ ᱴᱚᱞᱟ ᱠᱚᱨᱮᱱ ᱢᱟ ᱢᱮᱱᱟᱜ ᱠᱚᱜᱮᱭᱟ, ᱛᱚ ᱡᱷᱚᱛᱚ ᱠᱚ ᱛᱩᱞᱩᱡ ᱛᱮᱜᱮ ᱢᱮᱱ ᱫᱚ ᱦᱩᱭᱩᱜ ᱠᱟᱱ ᱛᱟᱦᱮᱸᱫ᱾ ᱛᱚ ᱩᱱᱟᱹᱝ ᱫᱷᱟᱹᱵᱤᱡ ᱫᱚ ᱱᱟᱜ ᱱᱚᱝᱠᱟ ᱟᱵᱚ ᱡᱮ ᱫᱩᱲᱩᱵ ᱢᱤᱫ ᱠᱟᱛᱮ ᱱᱚᱝᱠᱟ ᱱᱚᱝᱠᱟ ᱜᱟᱞᱢᱟᱨᱟᱣ ᱠᱤ ᱢᱤᱫᱩᱱ ᱢᱤᱫᱴᱟᱝ ᱚᱱᱠᱟ ᱢᱤᱫᱩᱱ ᱠᱚᱫᱚ ᱵᱟᱭ ᱫᱚᱦᱚ ᱟᱠᱟᱱᱟ᱾ ᱛᱚ ᱱᱚᱣᱟ ᱢᱟ ᱡᱟᱹᱯᱩᱫ ᱨᱮ ᱟᱫᱚ ᱢᱤᱫᱩᱱ ᱢᱟ ᱮᱸᱰᱮ ᱜᱮ ᱵᱟᱹᱫ, ᱢᱟᱱᱮ ᱚᱱᱟ ᱥᱚᱲᱚᱠ ᱨᱮᱜᱮ ᱞᱮ ᱢᱤᱫᱩᱱᱚᱜ ᱠᱟᱱ ᱫᱤᱱ ᱜᱮ ᱟᱞᱮ ᱢᱟ ᱟᱫᱚ᱾ ᱡᱟᱦᱟᱸ ᱚᱱᱟ ᱡᱟᱹᱯᱩᱫ ᱨᱮᱦᱚᱸ ᱞᱮ ᱦᱚᱦᱚ ᱠᱚᱣᱟ ᱡᱚᱛᱚ, ᱦᱚᱸ ᱠᱚᱨᱮ ᱫᱚ ᱵᱟ, ᱠᱚᱨᱮ ᱫᱚ ᱵᱟ᱾ ᱤᱱᱟᱹ ᱜᱮᱠᱚ ᱞᱟᱹᱭᱟ᱾ ᱮᱠᱟᱞ ᱟᱹᱰᱤ ᱱᱟᱯᱟᱭ, ᱡᱟᱦᱟᱸ ᱢᱤᱫᱩᱱ ᱨᱮᱭᱟᱜ ᱠᱟᱛᱷᱟ ᱦᱤᱡᱩᱜ ᱠᱟᱱᱟ, ᱱᱚᱣᱟ ᱢᱤᱫᱩᱱ ᱫᱚ ᱮᱠᱟᱞ ᱦᱩᱭᱩᱜ ᱞᱟᱹᱠᱛᱤ ᱠᱟᱱ ᱜᱮᱭᱟ᱾ ᱢᱤᱫᱩᱱ ᱦᱩᱭᱩᱜ ᱨᱮᱭᱟᱜ ᱠᱟᱛᱷᱟ ᱱᱚᱣᱟ ᱦᱩᱭᱩᱜ ᱠᱟᱱᱟ ᱡᱮ ᱚᱱᱟ ᱠᱚ ᱴᱚᱴᱷᱟ ᱨᱮ ᱪᱤᱠᱟᱛᱮ ᱩᱛᱱᱟᱹᱣ ᱦᱩᱭᱩᱜᱼᱟ᱾ ᱛᱤᱦᱤᱧ ᱡᱩᱫᱤ ᱢᱮᱱ ᱜᱟᱱᱚᱜᱼᱟ ᱢᱤᱫᱴᱮᱱ ᱴᱚᱴᱷᱟ ᱨᱮ ᱩᱛᱱᱟᱹᱣ ᱵᱟᱹᱱᱩᱜ ᱠᱟᱫᱟ, ᱮᱸᱰᱮᱠᱷᱟᱱ ᱚᱠᱚᱭ ᱦᱚᱲᱤᱧ ᱥᱟᱵᱮᱭᱟ? ᱢᱮᱱ ᱜᱟᱱᱚᱜᱼᱟ ᱥᱚᱵ ᱠᱷᱚᱱ ᱢᱟᱨᱟᱝ ᱫᱚ ᱦᱩᱭᱩᱜ ᱠᱟᱱᱟ ᱡᱮ ᱚᱱᱟ ᱴᱚᱴᱷᱟ ᱨᱮᱱ ᱡᱟᱦᱟᱸᱭ ᱡᱟᱦᱟᱸᱭ ᱜᱨᱟᱢ ᱯᱨᱚᱫᱷᱟᱱ ᱢᱮᱱᱟᱭ ᱠᱟᱫᱮᱭᱟ, ᱥᱟᱶᱛᱮ ᱚᱱᱟ ᱠᱚᱨᱮᱱ ᱡᱟᱦᱟᱸ ᱛᱤᱱᱟᱹᱜ ᱜᱮ ᱟᱹᱜᱩᱣᱟᱹᱱ ᱢᱮᱱᱟᱜ ᱠᱟᱜ ᱠᱚᱣᱟ, ᱩᱱᱠᱩ ᱥᱟᱵ ᱞᱟᱹᱠᱛᱤ ᱠᱟᱱ ᱜᱮᱭᱟ᱾ ᱱᱤᱡᱮᱨᱟᱜ ᱡᱟᱦᱟᱸ ᱫᱩᱠ ᱢᱮᱱᱟᱜ ᱠᱟᱫᱟ, ᱚᱱᱟ ᱠᱚ ᱩᱱᱠᱩ ᱴᱷᱮᱱ ᱥᱚᱫᱚᱨ ᱦᱩᱭᱩᱜᱼᱟ᱾ ᱮᱸᱰᱮᱠᱷᱟᱱ ᱜᱮ ᱚᱱᱟ ᱴᱚᱴᱷᱟ ᱨᱮᱭᱟᱜ ᱡᱟᱦᱟᱸ ᱮᱴᱠᱮᱴᱚᱬᱮ ᱢᱮᱱᱟᱜ ᱠᱟᱫᱟ, ᱚᱱᱟ ᱥᱚᱞᱦᱮᱜᱼᱟ᱾ ᱥᱟᱶ ᱥᱟᱶᱛᱮ ᱢᱮᱱ ᱜᱟᱱᱚᱜᱼᱟ, ᱱᱚᱣᱟ ᱴᱚᱴᱷᱟ ᱨᱮᱭᱟᱜ ᱡᱟᱦᱟᱸ ᱩᱛᱱᱟᱹᱣ ᱨᱮᱭᱟᱜ ᱠᱟᱛᱷᱟ ᱡᱩᱫᱤ ᱦᱤᱡᱩᱜ ᱠᱟᱱᱟ ᱠᱷᱟᱱ ᱫᱚ ᱮᱠᱟᱞ ᱥᱚᱨᱠᱟᱨᱟᱜ ᱦᱚᱸ ᱱᱚᱣᱟ ᱨᱮ ᱫᱟᱭᱤᱛᱛᱚ ᱵᱮᱱᱟᱜ ᱠᱟᱱᱟ᱾ ᱱᱚᱣᱟ ᱜᱟᱞᱚᱪ ᱫᱚ ᱱᱤᱛᱚᱜ ᱛᱚᱸᱜᱮ ᱨᱮᱜᱮ ᱛᱟᱦᱮᱱᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜ ᱵᱚᱱ ᱜᱟᱞᱢᱟᱨᱟᱜ ᱠᱟᱱᱟ ᱩᱲᱤᱥᱥᱟ ᱯᱚᱱᱚᱛ ᱨᱮᱭᱟᱜ ᱡᱟᱦᱟᱸ ᱢᱚᱭᱩᱨᱵᱷᱚᱸᱡᱽ ᱢᱮᱱᱟᱜ ᱠᱟᱫᱟ, ᱠᱚᱯᱛᱤᱯᱟᱛᱟ ᱵᱞᱚᱠ ᱨᱮᱭᱟᱜ ᱡᱟᱦᱟᱸ ᱫᱚ ᱨᱟᱭᱠᱟᱞᱤ ᱟᱹᱛᱩ ᱢᱮᱱᱟᱜ ᱠᱟᱫᱟ, ᱡᱟᱦᱟᱸ ᱨᱮ ᱱᱟᱯᱟᱭ ᱦᱚᱨ ᱵᱟᱹᱱᱩᱜ ᱟᱠᱟᱫ ᱛᱮ ᱛᱤᱦᱤᱧ ᱩᱱᱠᱩ ᱦᱚᱲ ᱠᱚᱣᱟᱜ ᱮᱴᱠᱮᱴᱚᱬᱮ ᱧᱮᱞ ᱧᱟᱢᱚᱜ ᱠᱟᱱᱟ᱾ ᱛᱤᱦᱤᱧ ᱴᱨᱟᱭᱤᱵᱽ ᱴᱤᱵᱷᱤ ᱚᱱᱟ ᱴᱚᱴᱷᱟ ᱨᱮ ᱥᱮᱴᱮᱨ ᱠᱟᱱᱟᱭ, ᱚᱱᱟ ᱟᱹᱛᱩ ᱨᱮ ᱥᱮᱴᱮᱨ ᱠᱟᱱᱟᱭ᱾ ᱟᱹᱛᱩ ᱨᱮ ᱥᱮᱴᱮᱨ ᱠᱟᱛᱮ ᱩᱱᱠᱩ ᱦᱚᱲ ᱥᱟᱞᱟᱜ ᱮ ᱧᱟᱯᱟᱢ ᱮᱱᱟᱭ, ᱧᱟᱯᱟᱢ ᱠᱟᱛᱮ ᱩᱱᱠᱩᱣᱟᱜ ᱮᱴᱠᱮᱴᱚᱬᱮ ᱵᱟᱵᱚᱫ ᱛᱮ ᱠᱩᱞᱤ ᱠᱩᱠᱞᱤ ᱫᱚᱦᱚ ᱠᱮᱫᱟᱭ᱾ ᱤᱱᱟᱹ ᱛᱟᱭᱚᱢ ᱩᱱᱠᱩ ᱟᱹᱛᱩ ᱨᱮᱱ ᱦᱚᱲ ᱴᱨᱟᱭᱤᱵᱽ ᱴᱤᱵᱷᱤ ᱨᱮ ᱱᱤᱡᱮᱨᱟᱜ ᱚᱱᱛᱚᱨ ᱢᱚᱱᱮ ᱨᱮᱭᱟᱜ ᱡᱟᱦᱟᱸ ᱠᱟᱛᱷᱟ ᱢᱮᱱᱟᱜ ᱠᱟᱫᱟ, ᱚᱱᱟ ᱠᱚ ᱞᱟᱹᱭ ᱠᱮᱫᱟ᱾ ᱡᱮ ᱥᱟᱶ ᱥᱟᱶᱛᱮ ᱩᱱᱠᱩ ᱦᱚᱲ ᱛᱤᱦᱤᱧ ᱴᱨᱟᱭᱤᱵᱽ ᱴᱤᱵᱷᱤ ᱱᱤᱡᱮᱨᱟᱜ ᱠᱟᱛᱷᱟ ᱞᱟᱹᱭ ᱚᱠᱛᱚ ᱨᱮ ᱟᱠᱚ ᱱᱤᱡᱮᱨᱟᱜ ᱢᱮᱫ ᱫᱟᱜ ᱵᱟᱝ ᱠᱚ ᱥᱟᱢᱵᱲᱟᱣ ᱫᱟᱲᱮᱭᱟᱫᱟ᱾ ᱱᱚᱣᱟ ᱜᱷᱚᱴᱚᱱ ᱵᱚᱱ ᱧᱮᱞ ᱠᱮᱜᱼᱟ᱾ ᱱᱚᱝᱠᱟᱱ ᱢᱮᱱᱟᱜ ᱟᱠᱟᱫᱟ, ᱛᱤᱦᱤᱧ ᱟᱛᱳ ᱴᱚᱴᱷᱟ ᱨᱮ ᱥᱮᱴᱮᱨᱚᱜ ᱠᱟᱱᱟ ᱴᱨᱟᱭᱤᱵᱽ ᱴᱤᱵᱷᱤ, ᱡᱟᱦᱟᱸ ᱠᱚ ᱴᱚᱴᱷᱟ ᱨᱮᱜᱮ ᱱᱚᱝᱠᱟᱱ ᱮᱴᱠᱮᱴᱚᱬᱮ ᱦᱩᱭᱩᱜ ᱠᱟᱱᱟ ᱥᱮ ᱱᱚᱝᱠᱟᱱ ᱱᱟᱦᱟᱪᱟᱨ ᱦᱩᱭᱩᱜ ᱠᱟᱱᱟ, ᱚᱱᱟ ᱠᱚ ᱥᱟᱱᱟᱢ ᱟᱯᱮ ᱠᱚ ᱛᱟᱞᱟᱛᱮ ᱥᱚᱫᱚᱨᱮᱫ ᱠᱟᱱᱟᱭ᱾ ᱥᱟᱶ ᱥᱟᱶᱛᱮ ᱤᱧ ᱚᱱᱟ ᱟᱛᱳ ᱨᱮᱱ ᱜᱮ ᱱᱤᱛᱚᱜ ᱤᱧ ᱥᱟᱶᱛᱮ ᱜᱚᱢᱠᱮ ᱡᱚᱯᱲᱟᱣ ᱢᱮᱱᱟᱭ ᱠᱟᱫᱮᱭᱟ, ᱰᱟᱠᱛᱟᱨ ᱢᱩᱨᱢᱩ ᱜᱚᱢᱠᱮ, ᱟᱨ ᱱᱚᱣᱟ ᱠᱚ ᱵᱟᱵᱚᱫ ᱛᱮᱜᱮ ᱥᱟᱢᱞᱟᱭ ᱥᱮᱫ ᱛᱮ ᱪᱟᱨᱪᱟ ᱦᱩᱭᱩᱜ ᱠᱟᱱᱟ ᱡᱮ ᱪᱮᱫ ᱪᱮᱫ ᱟᱛᱳ ᱠᱚᱨᱮ ᱱᱤᱛᱚᱜ ᱩᱛᱱᱟᱹᱣ ᱨᱮᱭᱟᱜ ᱠᱟᱹᱢᱤ ᱦᱚᱨᱟ ᱟᱠᱚ ᱟᱛᱳ ᱨᱮ ᱵᱟᱝ ᱦᱩᱭ ᱠᱟᱱᱟ, ᱪᱮᱫ ᱞᱮᱠᱟᱱᱟᱜ ᱮᱴᱠᱮᱴᱚᱬᱮ ᱦᱩᱭᱩᱜ ᱠᱟᱱᱟ᱾ ᱜᱚᱢᱠᱮ, ᱡᱩᱫᱤ ᱢᱮᱱ ᱜᱟᱱᱚᱜᱼᱟ, ᱛᱤᱦᱤᱧ ᱡᱩᱫᱤ ᱟᱯᱮ ᱟᱛᱳ ᱨᱮᱭᱟᱜ ᱩᱛᱱᱟᱹᱣ ᱨᱮᱭᱟᱜ ᱠᱟᱹᱢᱤ ᱦᱚᱨᱟ ᱵᱟᱝ ᱧᱮᱞ ᱧᱟᱢᱚᱜ ᱠᱟᱱᱟ, ᱛᱤᱦᱤᱧ ᱜᱚᱜᱚ ᱛᱟᱠᱚ ᱡᱟᱦᱟᱸ ᱞᱮᱠᱟ ᱦᱩᱲᱩ ᱠᱚ ᱨᱚᱦᱚᱭᱮᱫᱟ ᱛᱟᱞᱟ ᱨᱳᱰ ᱨᱮ, ᱢᱮᱱ ᱜᱟᱱᱚᱜᱼᱟ, ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱢᱟ ᱠᱟᱱ ᱜᱮᱭᱟ᱾ ᱥᱟᱶ ᱥᱟᱶᱛᱮ ᱡᱩᱫᱤ ᱟᱨ ᱢᱤᱫᱴᱟᱝ ᱠᱟᱛᱷᱟ ᱢᱮᱱᱟᱜ ᱠᱟᱫᱟ ᱡᱮ ᱟᱯᱮ ᱟᱛᱳ ᱨᱮᱭᱟᱜ ᱡᱟᱦᱟᱸ ᱥᱤᱠᱪᱷᱟ ᱵᱮᱵᱚᱥᱛᱷᱟ ᱢᱮᱱᱟᱜ ᱠᱟᱫᱟ, ᱪᱮᱫ ᱞᱮᱠᱟ ᱢᱮᱱᱟᱜ ᱠᱟᱫᱟ, ᱥᱠᱩᱞ ᱠᱚᱨᱮ ᱢᱟᱪᱮᱫ ᱠᱚᱠᱚ ᱦᱤᱡᱩᱜ ᱠᱟᱱᱟ ᱥᱮ ᱵᱟᱝ ᱠᱚ ᱦᱤᱡᱩᱜ ᱠᱟᱱᱟ, ᱥᱮ ᱪᱮᱫ ᱞᱮᱠᱟ ᱯᱟᱲᱦᱟᱣ ᱠᱚ ᱪᱮᱫ ᱞᱮᱠᱟ ᱪᱟᱞᱟᱜ ᱠᱟᱱ ᱛᱟᱯᱮᱭᱟ, ᱥᱠᱩᱞ ᱠᱚᱨᱮ ᱯᱟᱹᱴᱷᱩᱣᱟᱹ ᱠᱚᱣᱟᱜ ᱪᱟᱞᱟᱣ ᱨᱮᱭᱟᱜ ᱛᱤᱱᱟᱹᱜ ᱤᱱᱴᱟᱨᱮᱥᱴ ᱢᱮᱱᱟᱜ ᱠᱟᱫᱟ ᱜᱚᱢᱠᱮ? ᱛᱚ ᱥᱠᱩᱞ ᱠᱚᱫᱚ ᱢᱤᱫᱴᱟᱝ ᱢᱮᱱᱟᱜᱼᱟ ᱱᱟᱦᱟᱜ, ᱛᱚ ᱚᱱᱟ ᱦᱚᱸ ᱥᱠᱩᱞ ᱠᱟᱱᱟ ᱡᱮ, ᱟᱨ ᱟᱞᱮ ᱦᱤᱞ ᱫᱚ ᱢᱤᱫᱴᱟᱝ ᱣᱟᱨᱰ ᱠᱟᱱᱟ, ᱢᱟᱱᱮ ᱟᱞᱮ ᱦᱤᱞ ᱨᱮ ᱚᱝᱜᱚᱱᱵᱟᱲᱤ ᱫᱚ ᱢᱤᱫᱴᱤᱡ ᱦᱚᱸ ᱵᱟᱹᱪᱩᱜ ᱟᱱᱟ᱾ ᱛᱚ ᱟᱨ ᱟᱥᱟ ᱫᱤᱫᱤ ᱦᱚᱸ ᱵᱟᱹᱱᱩᱜ ᱠᱚᱣᱟ, ᱮᱴᱟᱜ ᱣᱟᱨᱰ ᱨᱤᱱ ᱟᱥᱟ ᱠᱚ ᱦᱮᱡ ᱠᱟᱛᱮ ᱟᱞᱮ ᱴᱷᱮᱱ ᱠᱚ ᱠᱟᱹᱢᱤ ᱠᱟᱱᱟ, ᱟᱨ ᱚᱝᱜᱚᱱᱵᱟᱲᱤ ᱦᱚᱸ ᱮᱴᱟᱜ ᱤᱭᱟᱹ ᱛᱮᱠᱚ ᱪᱟᱞᱟᱜ ᱠᱟᱱᱟ ᱜᱤᱫᱽᱨᱟᱹ ᱠᱚᱫᱚ᱾ ᱮᱠᱟᱞ ᱚᱱᱟ ᱟᱞᱮ ᱦᱤᱞ ᱚᱝᱜᱚᱱᱵᱟᱲᱤ ᱜᱮ ᱵᱟᱹᱪᱩᱜ ᱟᱱᱟ᱾ ᱮᱠᱟᱞ ᱟᱝᱜᱟᱱᱵᱟᱲᱤ ᱨᱮ ᱡᱩᱫᱤ ᱠᱟᱛᱷᱟ ᱦᱤᱡᱩᱜ ᱠᱟᱱᱟ, ᱟᱝᱜᱟᱱᱵᱟᱲᱤ ᱨᱮ ᱟᱯᱮ ᱟᱛᱳ ᱨᱮᱱ ᱜᱚᱜᱚ ᱛᱟᱠᱚ ᱢᱮᱱᱟᱜ ᱟᱠᱟᱫ ᱠᱚᱣᱟ ᱥᱮ ᱵᱟᱝ? ᱱᱤᱛ ᱦᱟᱹᱵᱤᱡ ᱛᱮ ᱟᱯᱮ ᱟᱛᱳ ᱨᱮᱭᱟᱜ ᱥᱮ ᱟᱯᱮ ᱚᱱᱟ ᱴᱚᱴᱷᱟ ᱨᱮᱭᱟᱜ ᱛᱤᱱᱟᱹᱜ ᱜᱟᱱ ᱯᱟᱨᱥᱮᱱᱴᱮᱡᱽ ᱢᱮᱱᱟᱜ ᱠᱟᱜ ᱠᱚᱣᱟ ᱜᱚᱜᱚ ᱦᱚᱲ ᱡᱟᱦᱟᱸ ᱯᱟᱲᱦᱟᱜ ᱠᱚ ᱵᱟᱲᱟᱭᱟ ᱥᱮ ᱵᱟᱠᱚ ᱯᱟᱲᱦᱟᱜ ᱠᱚ ᱵᱟᱲᱟᱭᱟ? ᱱᱚᱣᱟ ᱵᱟᱵᱚᱫ ᱛᱮ ᱠᱟᱹᱴᱤᱡ ᱮᱢ ᱞᱟᱹᱭ ᱞᱮᱠᱷᱟᱱ ᱟᱹᱰᱤ ᱱᱟᱯᱟᱭ ᱠᱚᱜᱼᱟ ᱜᱚᱢᱠᱮ᱾ ᱛᱚ ᱯᱟᱲᱦᱟᱜ ᱦᱚᱲ ᱠᱚᱫᱚ ᱜᱚᱜᱚ ᱛᱟᱠᱚ ᱠᱚᱫᱚ ᱠᱷᱩᱵ ᱠᱚᱢ ᱧᱚᱜ ᱜᱮᱭᱟ ᱠᱚ᱾ ᱪᱮᱫ ᱠᱟᱨᱚᱱ ᱢᱮᱱᱟᱜ ᱠᱟᱫᱟ, ᱪᱮᱫᱟᱜ? ᱟᱨ ᱢᱟᱲᱟᱝ ᱠᱷᱚᱱ ᱱᱚᱝᱠᱟ ᱥᱠᱩᱞ ᱠᱚᱜᱮ ᱵᱟᱹᱱᱩᱜ ᱤᱠᱟᱹᱛᱮ ᱵᱟᱠᱚ ᱯᱟᱲᱦᱟᱣ ᱵᱟᱲᱟ ᱟᱠᱟᱱᱟ ᱛᱚ᱾ ᱮᱠᱟᱞ᱾ ᱥᱠᱩᱞ ᱠᱚ ᱵᱟᱹᱱᱩᱜ, ᱱᱚᱝᱠᱟ ᱟᱞᱮ ᱢᱟ ᱥᱮᱫ ᱮᱢ ᱪᱟᱞᱟᱜᱼᱟ ᱥᱟᱺᱜᱤᱧ ᱧᱚᱜ, ᱞᱚᱥᱚᱫ᱾ ᱤᱱᱠᱟᱹ ᱫᱤᱛᱮ ᱯᱟᱞᱮ ᱯᱟᱲᱦᱟᱣ ᱠᱚ ᱵᱟᱭ ᱦᱩᱭ ᱟᱠᱟᱱᱟ, ᱜᱚᱜᱚ ᱛᱟᱠᱚ ᱠᱚᱦᱚᱸ ᱩᱱᱟᱹᱝ ᱫᱚ ᱢᱟᱱᱮ ᱚᱫᱷᱤᱠᱟ ᱫᱚ ᱵᱟᱠᱚ ᱯᱟᱲᱦᱟᱣ ᱟᱠᱟᱱᱟ, ᱠᱚᱢ ᱥᱚᱢ ᱜᱮᱠᱚ ᱯᱟᱲᱦᱟᱣ ᱵᱟᱲᱟ ᱟᱠᱟᱱᱟ᱾ ᱮᱠᱟᱞ, ᱡᱟᱦᱟᱸ ᱞᱮᱠᱟ ᱜᱚᱢᱠᱮ ᱞᱟᱹᱭᱫᱟ ᱡᱮ ᱜᱚᱜᱚ ᱛᱟᱠᱚ ᱵᱟᱠᱚ ᱯᱟᱲᱦᱟᱣ ᱠᱟᱱᱟ, ᱮᱸᱰᱮᱠᱷᱟᱱ ᱢᱮᱱ ᱜᱟᱱᱚᱜᱼᱟ, ᱠᱩᱠᱞᱤ ᱨᱟᱠᱟᱵᱚᱜ ᱠᱟᱱᱟ ᱡᱮ ᱛᱮᱦᱮᱧ ᱫᱤᱥᱚᱢ ᱨᱮ ᱱᱟᱯᱟᱭ ᱴᱷᱟᱶ ᱨᱮ ᱥᱮᱴᱮᱨᱚᱜ ᱞᱟᱹᱜᱤᱫ ᱛᱮ ᱪᱮᱫᱟᱜ ᱜᱚᱜᱚ ᱦᱚᱲ ᱠᱚ, ᱟᱹᱫᱤᱵᱟᱹᱥᱤ ᱨᱮᱱ ᱜᱚᱜᱚ ᱦᱚᱲ ᱠᱚ ᱢᱟᱲᱟᱝ ᱥᱮᱫ ᱵᱟᱝ ᱠᱚ ᱞᱟᱦᱟᱜ ᱠᱟᱱᱟ? ᱛᱮᱦᱮᱧ ᱢᱟᱹᱱᱤᱡ ᱫᱨᱳᱯᱚᱫᱤ ᱢᱩᱨᱢᱩ ᱛᱮᱦᱮᱧ ᱫᱤᱥᱚᱢ ᱨᱤᱱᱤᱡ, ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱛᱮᱭᱟᱨ ᱠᱟᱱᱟ᱾ ᱛᱮᱦᱮᱧ ᱟᱡ ᱡᱟᱦᱟᱸ ᱞᱮᱠᱟ ᱡᱤᱭᱚᱱ ᱨᱮ ᱟᱡ ᱠᱩᱨᱩᱢᱩᱴᱩ ᱠᱟᱛᱮ, ᱟᱡ ᱡᱟᱦᱟᱸ ᱞᱮᱠᱟᱭ ᱯᱟᱲᱦᱟᱣ ᱠᱟᱛᱮ ᱢᱟᱲᱟᱝ ᱥᱮᱫ ᱞᱟᱦᱟᱣ ᱠᱟᱱᱟᱭ, ᱚᱱᱠᱟ ᱜᱮ ᱟᱨᱦᱚᱸ ᱜᱚᱜᱚ ᱦᱚᱲ ᱢᱮᱱᱟᱜ ᱠᱟᱜ ᱠᱚᱣᱟ ᱡᱟᱦᱟᱸ ᱱᱚᱣᱟ ᱜᱨᱟᱣᱩᱱᱰ ᱡᱤᱨᱳ ᱨᱮᱭᱟᱜ ᱡᱟᱦᱟᱸ ᱡᱩᱫᱤ ᱨᱤᱯᱳᱨᱴ ᱧᱮᱞ ᱞᱮᱠᱷᱟᱱ ᱚᱸᱰᱮ ᱱᱟᱯᱟᱭ ᱥᱟᱺᱦᱤᱡ ᱛᱮ ᱯᱟᱲᱦᱟᱣ ᱵᱟᱝ ᱦᱩᱭᱩᱜ ᱠᱟᱱᱟ᱾ ᱪᱮᱫ ᱞᱟᱹᱜᱤᱫ ᱛᱮ ᱯᱟᱲᱦᱟᱣ ᱵᱟᱝ ᱦᱩᱭᱩᱜ ᱠᱟᱱᱟ ᱜᱚᱢᱠᱮ ᱱᱟᱯᱟᱭ ᱥᱟᱺᱦᱤᱡ ᱛᱮ? ᱚᱸᱰᱮ ᱨᱮᱱ ᱪᱮᱫ ᱢᱟᱪᱮᱫ ᱠᱚᱣᱟᱜ ᱮᱴᱠᱮᱴᱚᱬᱮ ᱢᱮᱱᱟᱜ ᱠᱟᱫᱟ ᱥᱮ ᱟᱨ ᱪᱮᱫ ᱮᱴᱠᱮᱴᱚᱬᱮ ᱢᱮᱱᱟᱜ ᱠᱟᱫᱟ ᱜᱚᱢᱠᱮ? ᱛᱚ ᱢᱟᱪᱮᱫ ᱠᱚᱢᱟ ᱚᱱᱟ ᱟᱞᱮ ᱢᱤᱫᱴᱟᱝ ᱥᱠᱩᱞ ᱢᱮᱱᱟᱜᱼᱟ ᱡᱮ ᱚᱱᱟ ᱴᱚᱞᱟ ᱥᱮ ᱠᱟᱹᱴᱤᱡ ᱥᱟᱦᱟ ᱧᱚᱜ ᱨᱮᱜᱮ, ᱚᱱᱟ ᱫᱚ ᱢᱟᱱᱮ ᱥᱮᱬᱟ ᱜᱤᱫᱽᱨᱟᱹ ᱠᱚ ᱟᱵᱚ ᱱᱩᱠᱩ ᱱᱟᱦᱟᱜ ᱢᱟᱱᱮ ᱮᱢ ᱥᱠᱩᱞ ᱞᱮᱠᱟ ᱵᱟᱜᱚ ᱧᱚᱜ ᱢᱮᱱᱟᱜᱼᱟ ᱚᱱᱟ ᱫᱚ ᱱᱟᱦᱟᱜ᱾ ᱢᱟᱱᱮ ᱱᱩᱠᱩ 5 ᱵᱚᱨᱥᱚ ᱠᱷᱚᱱ ᱪᱮᱛᱟᱱ ᱜᱤᱫᱽᱨᱟᱹ ᱠᱚ ᱯᱟᱲᱦᱟᱣᱮᱫ ᱠᱚᱫᱚ᱾ ᱱᱚᱣᱟ ᱚᱝᱜᱚᱱᱵᱟᱲᱤ ᱠᱚᱫᱚ ᱟᱞᱮ ᱫᱚ ᱮᱴᱟᱜ ᱠᱷᱚᱱ ᱠᱚ ᱯᱟᱲᱦᱟᱜ ᱠᱟᱱᱟ, ᱢᱟᱱᱮ ᱮᱴᱟᱜ ᱣᱟᱨᱰ ᱨᱮ ᱯᱟᱲᱦᱟᱣ ᱠᱟᱛᱮ ᱚᱱᱟ ᱥᱠᱩᱞ ᱨᱮᱫᱚ ᱠᱚ ᱯᱟᱲᱦᱟᱜ ᱠᱟᱱᱟ᱾ ᱛᱚ ᱚᱸᱰᱮᱱᱟᱜ ᱥᱠᱩᱞ ᱫᱚ ᱱᱤᱛᱚᱜ ᱫᱚ ᱱᱟᱦᱟᱜ ᱢᱤᱫᱴᱟᱝ ᱢᱮᱱᱟᱜᱼᱟ, ᱴᱷᱤᱠ ᱜᱮ ᱪᱟᱹᱞᱩ ᱟᱠᱟᱱᱟ᱾ ᱮᱠᱟᱞ, ᱟᱨ ᱦᱟᱭ ᱥᱠᱩᱞ ᱛᱤᱱᱟᱹᱜ ᱥᱟᱺᱜᱤᱧ ᱨᱮ ᱢᱮᱱᱟᱜ ᱟᱠᱟᱫᱟ ᱜᱚᱢᱠᱮ? ᱟᱯᱮ ᱟᱹᱛᱩ ᱠᱷᱚᱱᱟᱜ ᱦᱟᱭ ᱥᱠᱩᱞ ᱛᱤᱱᱟᱹᱜ ᱥᱟᱺᱜᱤᱧ ᱨᱮ ᱢᱮᱱᱟᱜ ᱟᱠᱟᱫᱟ? ᱟᱞᱮ ᱟᱹᱛᱩ ᱠᱷᱚᱱ ᱢᱮᱠᱥᱤᱢᱟᱢ 2 ᱠᱤᱞᱳᱢᱤᱴᱟᱨ ᱜᱟᱱ ᱡᱷᱟᱹᱞ ᱨᱮ ᱢᱮᱱᱟᱜᱼᱟ᱾ ᱛᱚ ᱮᱢ ᱥᱠᱩᱞ ᱠᱚᱦᱚᱸ ᱚᱱᱛᱮ ᱨᱮᱦᱚᱸ ᱢᱟᱱᱮ ᱵᱮᱥ ᱵᱮᱥ ᱥᱠᱩᱞ ᱜᱮ ᱢᱮᱱᱟᱜᱼᱟ, ᱟᱫᱚ ᱡᱤᱵᱟ ᱥᱤᱵᱟ ᱞᱟᱹᱜᱤᱫ ᱨᱳᱰ ᱜᱮ ᱵᱟᱹᱪᱩᱜᱼᱟ᱾ ᱮᱠᱟᱞ᱾ ᱟᱨ ᱦᱚᱨ ᱛᱮᱜᱮ ᱡᱟᱦᱟᱸ ᱡᱤᱵᱟ ᱥᱤᱵᱟ ᱫᱚ᱾ ᱮᱠᱟᱞ, ᱮᱠᱟᱞ ᱜᱚᱢᱠᱮ, ᱡᱟᱦᱟᱸ ᱞᱮᱠᱟ ᱵᱮᱱ ᱞᱟᱹᱭᱫᱟ, ᱮᱠᱟᱞ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱞᱮᱠᱟ ᱟᱵᱮᱱ ᱵᱮᱱ ᱞᱟᱹᱭᱫᱟ ᱡᱮ ᱡᱟᱦᱟᱸ ᱞᱮᱠᱟᱱᱟᱜ ᱮᱴᱠᱮᱴᱚᱬᱮ ᱦᱩᱭ ᱠᱟᱱᱟ ᱥᱮ ᱡᱟᱦᱟᱸ ᱛᱤᱱᱟᱹᱜ ᱞᱮᱠᱟᱱᱟᱜ ᱮᱴᱠᱮᱴᱚᱬᱮ ᱟᱯᱮ ᱯᱮ ᱥᱟᱦᱟᱣᱮᱫ ᱠᱟᱱᱟ, ᱱᱚᱣᱟ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱟᱠᱟᱫᱟ, ᱚᱱᱟ ᱴᱨᱟᱭᱤᱵᱽ ᱴᱤᱵᱷᱤ ᱨᱮ ᱟᱞᱮ ᱡᱷᱟᱞᱠᱟᱣ ᱨᱟᱠᱟᱵ ᱠᱟᱫᱟᱞᱮ ᱫᱤᱥᱚᱢ ᱨᱮᱱ ᱦᱚᱲ ᱠᱚ ᱞᱟᱹᱜᱤᱫ ᱛᱮ, ᱡᱮ ᱱᱚᱝᱠᱟᱱᱟᱜ ᱴᱚᱴᱷᱟ ᱨᱮ ᱛᱮᱦᱮᱧ ᱟᱹᱫᱤᱵᱟᱹᱥᱤ ᱠᱚ ᱱᱩᱱᱟᱹᱜ ᱱᱤᱛᱚᱜ ᱮᱴᱠᱮᱴᱚᱬᱮ ᱨᱮ ᱢᱮᱱᱟᱜ ᱟᱠᱟᱫ ᱠᱚᱣᱟ, ᱡᱟᱦᱟᱸᱭ ᱠᱚᱣᱟᱜ ᱡᱟᱦᱟᱸ ᱨᱮ ᱢᱮᱱ ᱜᱟᱱᱚᱜᱼᱟ ᱟᱠᱚᱣᱟᱜ ᱟᱲᱟᱝ ᱛᱮ ᱱᱤᱛᱚᱜ ᱫᱤᱥᱚᱢ ᱨᱮᱱ ᱦᱚᱲ ᱵᱟᱝ ᱠᱚ ᱞᱟᱹᱭ ᱫᱟᱲᱮᱭᱟᱠᱚ ᱠᱟᱱᱟ᱾ ᱢᱮᱱᱠᱷᱟᱱ ᱴᱨᱟᱭᱤᱵᱽ ᱴᱤᱵᱷᱤ ᱦᱚᱛᱮᱡ ᱛᱮ ᱱᱩᱠᱩ ᱟᱹᱛᱩ ᱨᱮᱭᱟᱜ ᱡᱟᱦᱟᱸ ᱮᱴᱠᱮᱴᱚᱬᱮ ᱢᱮᱱᱟᱜ ᱟᱠᱟᱫᱟ, ᱚᱱᱟ ᱫᱤᱥᱚᱢ ᱛᱟᱞᱟᱨᱮ ᱥᱚᱫᱚᱨᱚᱜ ᱠᱟᱱᱟ ᱥᱮ ᱫᱤᱥᱚᱢ ᱨᱮᱱ ᱦᱚᱲ ᱠᱚ ᱧᱮᱞ ᱫᱟᱲᱮᱭᱟᱜ ᱠᱟᱱᱟ᱾ ᱴᱨᱟᱭᱤᱵᱽ ᱴᱤᱵᱷᱤ ᱱᱚᱣᱟ ᱜᱮ ᱱᱮᱦᱚᱨᱚᱜ ᱠᱟᱱᱟ ᱡᱮ ᱱᱚᱣᱟ ᱟᱹᱛᱩ ᱨᱮᱭᱟᱜ ᱡᱟᱦᱟᱸ ᱮᱴᱠᱮᱴᱚᱬᱮ ᱢᱮᱱᱟᱜ ᱟᱠᱟᱫᱟ ᱥᱮ ᱡᱟᱦᱟᱸ ᱮᱴᱠᱮᱴᱚᱬᱮ ᱟᱠᱚ ᱠᱚ ᱥᱟᱦᱟᱣᱮᱫ ᱠᱟᱱᱟ, ᱚᱱᱟ ᱞᱚᱜᱚᱱ ᱠᱷᱚᱱ ᱞᱚᱜᱚᱱ ᱥᱚᱞᱦᱮ ᱢᱟ, ᱟᱨ ᱵᱟᱠᱷᱟᱱ ᱱᱩᱠᱩ ᱠᱚᱣᱟᱜ ᱡᱟᱦᱟᱸ ᱞᱮᱠᱟ ᱰᱚᱠᱴᱚᱨ ᱜᱚᱢᱠᱮ ᱞᱟᱹᱭ ᱠᱮᱜᱼᱟ ᱡᱮ ᱡᱟᱦᱟᱸ ᱞᱮᱠᱟ ᱮᱴᱠᱮᱴᱚᱬᱮ ᱟᱠᱚ ᱠᱚ ᱥᱟᱦᱟᱣᱮᱫ ᱠᱟᱱᱟ, ᱱᱚᱣᱟ ᱠᱚ ᱞᱟᱹᱜᱤᱫ ᱛᱮ ᱫᱟᱨᱟᱭ ᱠᱟᱱ ᱫᱤᱱ ᱨᱮ ᱢᱟᱨᱟᱝ ᱦᱩᱞᱥᱟᱹᱭ ᱦᱚᱸᱠᱚ ᱠᱚᱨᱟᱣ ᱫᱟᱲᱮᱭᱟᱜᱼᱟ᱾ ᱮᱸᱰᱮᱠᱷᱟᱱ ᱦᱩᱞᱥᱟᱹᱭ ᱵᱟᱝ ᱠᱟᱛᱮ ᱱᱩᱠᱩ ᱟᱹᱛᱩ ᱦᱚᱲ ᱠᱚᱣᱟᱜ ᱡᱟᱦᱟᱸ ᱮᱴᱠᱮᱴᱚᱬᱮ ᱢᱮᱱᱟᱜ ᱟᱠᱟᱫᱟ, ᱚᱱᱟ ᱥᱚᱞᱦᱮ ᱞᱮᱱᱠᱷᱟᱱ ᱜᱮ ᱱᱟᱯᱟᱭᱚᱜᱼᱟ᱾ ᱰᱟᱠᱛᱟᱨ ᱢᱩᱨᱢᱩ ᱜᱚᱢᱠᱮ, ᱛᱮᱦᱮᱧᱟᱜ ᱱᱚᱣᱟ ᱫᱚᱨᱵᱟᱨ ᱨᱮ ᱥᱮᱞᱮᱫᱚᱜ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱡᱚᱦᱟᱨ ᱜᱚᱢᱠᱮ᱾ ᱡᱚᱦᱟᱨ᱾ ᱡᱚᱦᱟᱨ᱾ ᱮᱠᱟᱞ ᱰᱟᱠᱛᱟᱨ ᱢᱩᱨᱢᱩ ᱜᱚᱢᱠᱮ ᱡᱟᱦᱟᱸ ᱞᱮᱠᱟ ᱞᱟᱹᱭ ᱠᱮᱜᱼᱟ, ᱢᱮᱱᱠᱷᱟᱱ ᱱᱚᱣᱟ ᱟᱹᱛᱩ ᱴᱚᱴᱷᱟ ᱨᱮᱭᱟᱜ ᱡᱟᱦᱟᱸ ᱩᱛᱱᱟᱹᱣ ᱨᱮᱭᱟᱜ ᱠᱟᱹᱢᱤ ᱨᱮᱭᱟᱜ ᱡᱟᱦᱟᱸ ᱠᱟᱛᱷᱟ ᱦᱤᱡᱩᱜ ᱠᱟᱱᱟ, ᱢᱮᱱᱠᱷᱟᱱ ᱚᱱᱟ ᱫᱚ ᱵᱟᱝ ᱧᱮᱞ ᱧᱟᱢᱚᱜ ᱠᱟᱱᱟ᱾ ᱪᱮᱫᱟᱜ ᱵᱟᱝ ᱧᱮᱞ ᱧᱟᱢᱚᱜ ᱠᱟᱱᱟ, ᱪᱮᱫ ᱞᱟᱹᱜᱤᱫ ᱵᱟᱝ ᱧᱮᱞ ᱧᱟᱢᱚᱜ ᱠᱟᱱᱟ, ᱚᱱᱟ ᱠᱚ ᱥᱟᱱᱟᱢ ᱠᱷᱚᱵᱚᱨ ᱟᱯᱮ ᱠᱚ ᱛᱟᱞᱟᱨᱮ ᱥᱚᱫᱚᱨᱮᱫ ᱠᱟᱱᱟ᱾ ᱛᱤᱦᱤᱧ ᱢᱮᱱ ᱜᱟᱱᱚᱜᱼᱟ, ᱫᱤᱥᱚᱢ ᱯᱷᱩᱨᱜᱟᱹᱞ ᱮᱱᱟ, ᱫᱤᱥᱚᱢ ᱯᱷᱩᱨᱜᱟᱹᱞ ᱠᱟᱛᱮ ᱥᱟᱱᱟᱢ ᱦᱚᱲ ᱱᱤᱡᱮᱨ ᱞᱮᱠᱟᱛᱮ ᱡᱤᱣᱤ ᱠᱚ ᱠᱷᱟᱸᱰᱟᱣᱮᱫ ᱠᱟᱱᱟ, ᱢᱮᱱᱠᱷᱟᱱ ᱟᱹᱫᱤᱵᱟᱹᱥᱤ ᱴᱚᱴᱷᱟ ᱨᱮᱜᱮ ᱱᱚᱝᱠᱟᱱ ᱪᱤᱛᱟᱹᱨ ᱪᱮᱫᱟᱜ ᱧᱮᱞ ᱧᱟᱢᱚᱜ ᱠᱟᱱᱟ? ᱟᱨ ᱡᱟᱦᱟᱸ ᱠᱚ ᱴᱚᱴᱷᱟ ᱨᱮ ᱱᱚᱝᱠᱟᱱ ᱪᱤᱛᱟᱹᱨ ᱧᱮᱞ ᱧᱟᱢᱚᱜ ᱠᱟᱱᱟ ᱥᱮ ᱱᱚᱝᱠᱟᱱᱟᱜ ᱮᱴᱠᱮᱴᱚᱬᱮ ᱠᱚ ᱢᱮᱱᱟᱜ ᱟᱠᱟᱫᱟ, ᱚᱱᱟ ᱠᱚ ᱥᱟᱱᱟᱢ ᱠᱷᱚᱵᱚᱨ ᱟᱯᱮ ᱠᱚ ᱛᱟᱞᱟ ᱛᱮᱞᱮ ᱥᱚᱫᱚᱨᱟ ᱱᱚᱣᱟ ᱴᱨᱟᱭᱤᱵᱽ ᱴᱤᱵᱷᱤ ᱦᱚᱛᱮ ᱛᱮ᱾ ᱢᱟ ᱛᱚᱵᱮ ᱱᱚᱰᱮ ᱜᱤᱧ ᱛᱷᱩᱠᱩᱢᱮᱫ ᱠᱟᱱᱟ ᱫᱚᱨᱵᱟᱨ᱾ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱡᱚᱦᱟᱨ᱾